ᱪᱚᱞᱚ, ᱥᱟᱱᱟᱢ ᱠᱚ ᱫᱚᱦᱲᱟ ᱛᱮ ᱥᱟᱹᱜᱩᱱ ᱫᱟᱨᱟᱢ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱠᱟᱴᱟᱣ ᱠᱟᱛᱮ ᱫᱚᱦᱲᱟ ᱵᱚ ᱡᱚᱭᱮᱱ ᱠᱮᱭᱟ, ᱚᱱᱟ ᱞᱟᱹᱜᱤᱫ ᱟᱹᱰᱤ ᱟᱹᱰᱤ ᱥᱟᱹᱜᱩᱱ ᱫᱟᱨᱟᱢ, ᱥᱟᱹᱜᱩᱱ ᱡᱚᱦᱟᱨ᱾ ᱟᱨ ᱡᱟᱦᱟᱸ ᱠᱟᱹᱢᱤ ᱠᱟᱱᱟ, ᱚᱠᱟ ᱞᱮᱠᱟ ᱵᱚᱱ ᱠᱟᱹᱢᱤᱭᱟ, ᱚᱱᱟ ᱨᱮᱵᱚᱱ ᱫᱷᱮᱭᱟᱱᱟ᱾ ᱡᱮᱛᱮ ᱦᱚᱲᱟᱜ ᱜᱮᱵᱚᱱ ᱟᱸᱡᱚᱢ ᱠᱮᱜᱼᱟ, ᱟᱹᱰᱤ ᱱᱟᱯᱟᱭ ᱡᱤᱱᱤᱥ᱾ ᱟᱨ ᱱᱤᱛᱚᱜ ᱫᱚ ᱦᱩᱭᱩᱜ ᱠᱟᱱᱟ ᱥᱚᱨᱠᱟᱨ ᱴᱷᱮᱱ ᱢᱟᱝ ᱫᱚᱦᱚ ᱨᱮᱱᱟᱜ᱾ ᱟᱨ ᱚᱱᱟ ᱢᱟᱝ ᱚᱠᱟ ᱞᱮᱠᱟ ᱵᱚᱱ ᱫᱚᱦᱚᱭᱟ, ᱚᱱᱟ ᱡᱤᱱᱤᱥ ᱵᱟᱰᱟᱭ ᱨᱮᱱᱟᱜ ᱫᱚᱨᱠᱟᱨ ᱠᱟᱱᱟ, ᱛᱟᱠᱤ ᱮᱱᱟᱝ ᱡᱟᱦᱟᱸ ᱜᱚᱢᱠᱮ ᱛᱟᱹᱠᱤᱱ ᱠᱤᱱ ᱢᱮᱱ ᱠᱮᱫ ᱠᱤ ᱪᱤᱠᱟ ᱵᱚᱱ ᱧᱟᱢᱟ, ᱱᱩᱱᱟᱹᱜ ᱠᱚᱢ ᱥᱚᱢᱚᱭ ᱨᱮ ᱪᱤᱠᱟ ᱵᱚᱱ ᱧᱟᱢᱟ? ᱟᱵᱚᱣᱟᱜ ᱠᱳᱰ ᱢᱟ ᱚᱞᱨᱮᱰᱤ ᱢᱮᱱᱟᱜ ᱜᱮᱭᱟ᱾ ᱟᱹᱞᱤᱧ ᱦᱚᱸᱞᱤᱧ ᱵᱟᱰᱟᱭ ᱜᱮᱭᱟ ᱠᱤ 1961, ᱢᱟᱱᱮ 1861 ᱠᱷᱚᱱ ᱡᱚᱠᱷᱚᱱ ᱵᱷᱟᱨᱚᱛ ᱨᱮ ᱡᱚᱱᱜᱚᱱᱱᱟ ᱮᱦᱚᱵ ᱞᱮᱱᱟ, ᱩᱱ ᱩᱢᱚᱨ ᱠᱷᱚᱱ ᱜᱮ ᱟᱝᱨᱮᱡᱽ ᱫᱚ ᱢᱤᱫᱴᱤᱡ ᱨᱤᱞᱤᱡᱤᱭᱟᱥ ᱠᱳᱰ ᱠᱚ ᱮᱢ ᱟᱠᱟᱫ, ᱡᱟᱦᱟᱸ ᱚᱱᱠᱟᱱ ᱠᱳᱰ ᱠᱚ ᱮᱢᱟᱫ ᱠᱚ ᱛᱟᱦᱮᱸᱫ, ᱡᱟᱦᱟᱸ ᱨᱮ ᱡᱟᱦᱟᱸᱭ ᱩᱱᱠᱩ ᱢᱟᱱᱣᱟ ᱠᱚ, ᱡᱟᱦᱟᱸᱭ ᱵᱤᱧ ᱦᱚᱸ ᱠᱤᱫᱤᱧ ᱦᱚᱸᱠᱚ ᱵᱚᱸᱜᱟ ᱠᱚᱣᱟ, ᱫᱟᱨᱮ ᱨᱮ ᱫᱷᱤᱨᱤ ᱨᱮᱦᱚᱸ ᱯᱟᱹᱛᱭᱟᱹᱣ ᱠᱚ ᱫᱚᱦᱚᱭᱟ, ᱥᱮᱨᱢᱟ ᱨᱮ ᱫᱟᱜ ᱨᱮ ᱯᱟᱹᱛᱭᱟᱹᱣ ᱠᱚ ᱫᱚᱦᱚᱭᱟ, ᱩᱱᱠᱩ ᱫᱚᱠᱚ ᱢᱮᱛᱟ ᱠᱚ ᱛᱟᱦᱮᱸᱫ ᱤᱱᱰᱤᱡᱤᱱᱤᱭᱟᱥ ᱯᱤᱯᱚᱞ᱾ ᱟᱨ ᱩᱱᱠᱩ ᱞᱟᱹᱜᱤᱫ ᱫᱚ ᱴᱨᱟᱭᱵᱟᱞ ᱦᱚᱸ ᱛᱟᱦᱮᱸᱜᱼᱟ, ᱴᱨᱟᱭᱵᱟᱞᱤᱡᱚᱢ ᱦᱚᱸ ᱛᱟᱦᱮᱸᱜᱼᱟ, ᱮᱱᱤᱢᱤᱥ ᱛᱟᱦᱮᱸᱜᱼᱟ, ᱮᱱᱤᱢᱤᱡᱚᱢ ᱛᱟᱦᱮᱸᱜᱼᱟ, ᱤᱥᱠᱮ ᱵᱟᱫ ᱚᱱᱠᱟᱛᱮ ᱟᱹᱰᱤ ᱰᱷᱮᱨ ᱡᱤᱱᱤᱥ ᱛᱟᱦᱮᱸᱜᱼᱟ᱾ ᱴᱷᱤᱠ ᱜᱮᱭᱟ, ᱮᱱᱠᱷᱟᱱ ᱱᱩᱠᱩ ᱱᱚᱣᱟ ᱡᱤᱱᱤᱥ ᱚᱸᱰᱮ ᱦᱟᱹᱵᱤᱡ ᱦᱮᱡ ᱞᱮᱱᱟ᱾ ᱢᱮᱱᱠᱷᱟᱱ ᱟᱵᱚᱣᱟᱜ ᱢᱟᱝ ᱫᱚ ᱦᱟᱢᱮᱥᱟ ᱜᱮ ᱫᱚᱦᱚ ᱟᱠᱟᱱᱟ᱾ ᱟᱞᱮ ᱫᱚ 1951 ᱡᱚᱠᱷᱚᱱ ᱵᱷᱟᱨᱚᱛ ᱥᱟᱫᱷᱤᱱ ᱮᱱᱟ, ᱩᱱ ᱠᱷᱚᱱ ᱫᱚ ᱟᱵᱚᱣᱟᱜ ᱢᱟᱝ ᱛᱟᱦᱮᱸᱜᱼᱟ, ᱚᱱᱟ ᱢᱟᱲᱟᱝ ᱠᱷᱚᱱ ᱦᱚᱸ ᱢᱟᱝ ᱛᱟᱦᱮᱸᱜᱼᱟ ᱠᱤ ᱥᱟᱨᱱᱟ, ᱥᱟᱨᱱᱟ, ᱥᱟᱨᱱᱟ ᱮᱢᱟ ᱞᱮᱢᱮ, ᱥᱟᱨᱱᱟ ᱮᱢᱟ ᱞᱮᱢᱮ, ᱥᱟᱨᱱᱟ ᱮᱢᱟ ᱞᱮᱢᱮ, ᱥᱟᱨᱱᱟ ᱮᱢᱟ ᱞᱮᱢᱮ᱾ 1800 ᱠᱚᱨᱮ ᱠᱷᱚᱱ, 1871 ᱠᱚᱨᱮ ᱠᱷᱚᱱ ᱜᱮ ᱚᱱᱟ ᱫᱚ ᱠᱤ ᱥᱟᱨᱱᱟ ᱡᱚᱢ ᱨᱮᱱᱟᱜ, ᱥᱟᱨᱡᱚᱢ ᱫᱟᱨᱮ ᱦᱤᱥᱟᱹᱵ ᱛᱮ ᱡᱟᱦᱟᱸ ᱵᱚᱸᱜᱟ ᱵᱩᱨᱩ ᱦᱤᱥᱟᱹᱵ ᱛᱮᱠᱚ ᱤᱭᱟᱹ ᱞᱮᱫᱟ᱾ ᱟᱹᱰᱤ ᱦᱚᱲ, ᱟᱹᱰᱤ ᱠᱚᱢ ᱩᱱ ᱡᱚᱦᱚᱜ ᱫᱚ ᱢᱟᱝ ᱛᱟᱦᱮᱸᱜᱼᱟ᱾ ᱩᱱ ᱡᱚᱦᱚᱜ ᱫᱚ ᱵᱷᱤᱞ ᱠᱚ, ᱜᱚᱸᱰ ᱠᱚᱫᱚ ᱩᱱᱟᱹᱜ ᱫᱚ ᱮᱠᱴᱤᱵᱷ ᱵᱟᱠᱚ ᱛᱟᱦᱮᱸᱜᱼᱟ, ᱡᱟᱦᱟᱸ ᱛᱤᱱᱟᱹᱜ ᱥᱟᱨᱱᱟ ᱞᱟᱹᱜᱤᱫ ᱥᱟᱱᱛᱟᱲ ᱠᱚᱠᱚ ᱮᱠᱴᱤᱵᱷ ᱠᱚ ᱛᱟᱦᱮᱸᱜᱼᱟ᱾ ᱛᱚ ᱢᱮᱱᱠᱷᱟᱱ ᱚᱱᱟ ᱥᱟᱨᱱᱟ ᱡᱚᱢ ᱨᱮᱱᱟᱜ ᱟᱹᱰᱤ ᱡᱟᱹᱨᱩᱨᱤ ᱛᱟᱦᱮᱸ ᱠᱤ ᱥᱟᱨᱱᱟ ᱡᱚᱢ ᱮᱢ ᱨᱮᱱᱟᱜ᱾ ᱛᱚ ᱢᱮᱱᱠᱷᱟᱱ ᱦᱩᱭ ᱫᱟᱲᱮᱭᱟᱜᱼᱟ ᱚᱱᱟ ᱵᱟᱠᱚ ᱮᱢ ᱟᱠᱟᱫ ᱵᱚᱱᱟ, ᱟᱞᱟᱜᱽ ᱠᱟᱛᱷᱟ, ᱞᱮᱠᱤᱱ ᱢᱟᱝ ᱫᱚ ᱠᱚᱱᱴᱤᱱᱤᱭᱩ ᱜᱮ ᱫᱚᱦᱚ ᱫᱚᱨᱠᱟᱨ ᱠᱟᱱᱟ᱾ ᱟᱨ ᱢᱤᱫᱴᱤᱡ ᱠᱳᱰ ᱫᱚ ᱱᱟᱦᱟᱜ ᱥᱚᱨᱠᱟᱨ ᱡᱟᱦᱟᱸ ᱵᱟᱝ ᱡᱟᱦᱟᱸ ᱠᱳᱰ ᱮ ᱮᱢ ᱜᱮᱭᱟ, ᱡᱩᱫᱤ ᱫᱟᱵᱟᱣ ᱵᱚᱱ ᱮᱢᱟᱭᱟ᱾ ᱤᱱᱴᱟᱭᱟᱨ ᱵᱷᱟᱨᱚᱛ ᱨᱮ ᱟᱹᱞᱤᱧ 95 ᱴᱨᱟᱭᱵᱟᱞ ᱠᱚᱢᱭᱩᱱᱤᱴᱤ ᱠᱚ ᱥᱟᱶ ᱨᱮᱜᱩᱞᱟᱨ ᱜᱮ ᱡᱳᱜᱟᱡᱳᱜᱽ ᱦᱩᱭᱩᱜ ᱠᱟᱱᱟ, ᱜᱟᱞᱢᱟᱨᱟᱣ ᱦᱩᱭᱩᱜ ᱠᱟᱱᱟ᱾ ᱟᱨ ᱩᱱᱠᱩ ᱥᱚᱢᱟᱡᱽ ᱨᱮᱦᱚᱸ ᱚᱱᱟᱞᱤᱧ ᱠᱩᱞᱤᱭᱮᱫ ᱠᱚᱜᱮᱭᱟ ᱠᱤ ᱟᱯᱮᱭᱟᱜ ᱪᱮᱫ ᱢᱟᱝ ᱠᱟᱱᱟ? ᱟᱫᱚ ᱩᱱᱠᱩ ᱠᱚ ᱢᱮᱱᱮᱫᱼᱟ ᱠᱤ ᱵᱟᱝᱜᱮ, ᱟᱞᱮᱭᱟᱜ ᱢᱟᱝ ᱢᱟ ᱱᱚᱣᱟ ᱠᱟᱱᱟ, ᱞᱮᱠᱤᱱ ᱥᱟᱨᱱᱟ ᱨᱮᱱᱟᱜ ᱡᱮᱛᱮ ᱠᱷᱚᱱ ᱡᱟᱹᱥᱛᱤ ᱢᱟᱝ ᱦᱤᱡᱩᱜ ᱠᱟᱱᱟ, ᱞᱟᱨᱡᱮᱥᱴ ᱥᱴᱮᱴ, ᱵᱷᱟᱞᱮ ᱠᱚᱢ ᱵᱚᱱ ᱠᱚᱢ, ᱱᱤᱛᱚᱜ 1 ᱠᱟᱨᱳᱲ ᱠᱮ ᱟᱥᱯᱟᱥ ᱥᱟᱨᱱᱟ ᱨᱮᱱᱟᱜ ᱰᱤᱢᱟᱱᱰ ᱢᱮᱱᱟᱜᱼᱟ᱾ 1 ᱠᱟᱨᱳᱲ 20 ᱞᱟᱠᱷ ᱠᱮ ᱟᱥᱯᱟᱥ ᱥᱟᱨᱱᱟ ᱦᱟᱜ ᱢᱟᱝ ᱵᱷᱟᱨᱚᱛ ᱨᱮ ᱦᱩᱭᱩᱜ ᱠᱟᱱᱟ᱾ ᱟᱨ ᱚᱱᱟ ᱦᱚᱸ ᱢᱤᱫᱴᱤᱡ ᱥᱴᱮᱴ ᱠᱷᱚᱱ ᱫᱚ ᱵᱟᱝ ᱠᱟᱱᱟ᱾ ᱪᱮᱫ ᱞᱮᱠᱟ ᱵᱷᱤᱞ ᱠᱚ, ᱜᱚᱸᱰ ᱠᱚ, ᱱᱩᱠᱩ ᱫᱚ ᱢᱤᱫᱴᱤᱡ ᱥᱴᱮᱴ ᱥᱮᱯᱟᱨᱮᱴ, ᱵᱟᱨᱭᱟ ᱥᱴᱮᱴ ᱦᱩᱭᱩᱜ ᱠᱟᱱᱟ᱾ ᱞᱮᱠᱤᱱ ᱥᱟᱨᱱᱟ ᱨᱮᱱᱟᱜ ᱢᱟᱝ ᱫᱚ ᱟᱫᱷᱤᱠ ᱥᱴᱮᱴ, ᱢᱟᱱᱮ ᱟᱹᱰᱤ ᱥᱟᱸᱜᱮ ᱥᱴᱮᱴ ᱠᱷᱚᱱ ᱦᱩᱭᱩᱜ ᱠᱟᱱᱟ᱾ ᱡᱟᱦᱟᱸ ᱞᱮᱠᱟ ᱮᱱᱟᱝ ᱞᱤᱧ ᱢᱮᱱ ᱠᱮᱫ, ᱡᱷᱟᱲᱠᱷᱚᱸᱰ ᱨᱮᱢᱟ ᱦᱩᱭᱩᱜ ᱠᱟᱱ ᱜᱮᱭᱟ, ᱵᱤᱦᱟᱨ ᱨᱮ ᱦᱩᱭᱩᱜ ᱠᱟᱱᱟ, ᱟᱥᱟᱢ ᱨᱮ ᱦᱩᱭᱩᱜ ᱠᱟᱱᱟ, ᱩᱲᱤᱥᱥᱟ ᱨᱮ ᱦᱩᱭᱩᱜ ᱠᱟᱱᱟ, ᱪᱷᱚᱛᱛᱤᱥᱜᱚᱲ ᱨᱮ ᱦᱩᱭᱩᱜ ᱠᱟᱱᱟ, ᱢᱚᱫᱽᱫᱷᱚ ᱯᱨᱚᱫᱮᱥ ᱠᱷᱚᱱ ᱦᱚᱸᱠᱚ ᱠᱚᱭᱮᱜᱼᱟ, ᱠᱟᱹᱡ ᱠᱟᱹᱡ, ᱨᱟᱡᱚᱥᱛᱷᱟᱱ ᱠᱷᱚᱱ ᱦᱚᱸ ᱠᱟᱹᱡ ᱠᱟᱹᱡ ᱠᱚᱭ ᱦᱩᱭᱩᱜ ᱠᱟᱱᱟ, ᱤᱥᱠᱮ ᱵᱟᱫ ᱜᱩᱡᱽᱨᱟᱴ ᱠᱷᱚᱱ ᱦᱚᱸ ᱠᱟᱹᱡ ᱠᱟᱹᱡ ᱠᱚᱭ ᱦᱩᱭᱩᱜ ᱠᱟᱱᱟ, ᱦᱮᱸ, ᱚᱱᱠᱟᱛᱮ ᱩᱲᱤᱥᱥᱟ ᱠᱷᱚᱱ ᱦᱚᱸ ᱠᱚᱭ ᱦᱩᱭᱩᱜ ᱠᱟᱱᱟ᱾ ᱮᱱᱠᱷᱟᱱ ᱡᱟᱹᱥᱛᱤ, ᱡᱮᱛᱮ ᱠᱷᱚᱱ ᱞᱟᱨᱡᱮᱥᱴ ᱤᱥᱩ ᱫᱚ ᱪᱮᱫ ᱠᱟᱱᱟ? ᱥᱟᱨᱱᱟ᱾ ᱟᱹᱫᱤᱵᱟᱹᱥᱤ ᱠᱚᱣᱟᱜ ᱡᱟᱹᱥᱛᱤ ᱢᱟᱝ ᱠᱟᱱᱟ, ᱴᱷᱤᱠ ᱜᱮᱭᱟ, ᱠᱳᱰ ᱢᱤᱫᱴᱤᱡ ᱦᱩᱭᱩᱜ ᱪᱟᱹᱨ ᱟᱹᱫᱤᱵᱟᱹᱥᱤ, ᱮᱱᱠᱷᱟᱱ ᱪᱤᱠᱟ ᱵᱚᱱ ᱢᱤᱫ ᱠᱚᱣᱟ? ᱱᱚᱣᱟ ᱫᱚ ᱟᱵᱚ ᱵᱚᱱ ᱟᱹᱭᱩᱨ ᱠᱚᱣᱟ, ᱟᱵᱚ ᱵᱚᱱ ᱟᱹᱭᱩᱨ ᱞᱟᱹᱜᱤᱫ ᱵᱚᱱ ᱢᱟᱲᱟᱝᱚᱜᱼᱟ, ᱥᱟᱢᱟᱡᱤᱠ ᱵᱮᱵᱚᱥᱛᱷᱟ ᱱᱚᱣᱟ ᱨᱮᱵᱚᱱ ᱠᱟᱛᱷᱟ ᱵᱚᱱ ᱫᱚᱦᱚᱭᱟ ᱥᱚᱢᱟᱡᱽ ᱛᱟᱞᱟᱨᱮ ᱠᱤ ᱵᱟᱝᱟ ᱱᱚᱣᱟ ᱡᱤᱱᱤᱥ ᱦᱩᱭᱩᱜ ᱫᱚᱨᱠᱟᱨ ᱠᱟᱱᱟ᱾ ᱱᱚᱣᱟ ᱡᱤᱱᱤᱥ ᱵᱟᱝ ᱠᱟᱨᱚᱱ ᱛᱮ ᱛᱮᱦᱮᱧ ᱟᱵᱚᱨᱮᱱ ᱦᱚᱲ ᱠᱚ ᱦᱟᱱᱛᱮ ᱱᱟᱛᱮ ᱠᱚ ᱦᱟᱹᱴᱤᱧᱚᱜ ᱠᱟᱱᱟ, ᱪᱮ ᱠᱚ ᱵᱷᱮᱜᱮᱫᱚᱜ ᱠᱟᱱᱟ, ᱪᱮ ᱠᱚ ᱞᱚᱠᱟ ᱠᱷᱟᱢᱪᱟᱣᱮᱫ ᱠᱚᱣᱟ, ᱱᱚᱝᱠᱟ ᱠᱚ ᱡᱚᱢᱮᱫ ᱠᱚᱣᱟ᱾ ᱮᱱᱠᱷᱟᱱ ᱱᱚᱣᱟ ᱤᱫᱤ ᱠᱟᱛᱮᱫ ᱜᱮ, ᱥᱟᱨᱱᱟᱡᱚᱢ ᱤᱫᱤ ᱠᱟᱛᱮᱫ ᱜᱮ ᱟᱹᱰᱤ ᱡᱟᱹᱨᱩᱨᱤ ᱠᱟᱱᱟ᱾ ᱪᱮᱫᱟᱜ ᱠᱤ ᱱᱤᱛᱚᱜ ᱢᱟᱝ ᱫᱚ ᱫᱚᱦᱚᱭ ᱢᱟ, ᱤᱧᱟᱹᱜ ᱢᱮᱱ ᱫᱚ ᱱᱚᱣᱟ ᱫᱚ ᱵᱟᱝ ᱠᱟᱱᱟ ᱠᱤ ᱴᱷᱤᱠ ᱜᱮᱭᱟ, ᱴᱨᱟᱭᱵᱟᱞ ᱢᱤᱫᱴᱤᱡ ᱠᱳᱰ ᱮ ᱮᱢᱚᱜ ᱜᱮᱭᱟ, 1951 ᱨᱮ ᱡᱟᱦᱟᱸ ᱮᱱᱩᱢᱟᱨᱮᱴᱮᱰ ᱢᱮᱱᱩᱣᱟᱞ ᱚᱰᱚᱠᱚᱜᱼᱟ, ᱡᱟᱵᱠᱤ ᱡᱟᱦᱟᱱᱟᱜ ᱡᱤᱱᱤᱥ ᱥᱮᱱᱥᱟᱥ ᱯᱟᱨᱴᱚᱜᱼᱟ, ᱮᱱᱠᱷᱟᱱ ᱚᱱᱟ ᱨᱮ ᱢᱤᱫᱴᱤᱡ ᱜᱮᱡᱮᱴ ᱚᱰᱚᱠᱚᱜᱼᱟ᱾ ᱚᱱᱟ ᱵᱚᱱ ᱵᱟᱰᱟᱭ ᱜᱮᱭᱟ ᱡᱚᱛᱚ ᱦᱚᱲ ᱠᱤ ᱵᱷᱟᱨᱚᱛ ᱥᱚᱨᱠᱟᱨ ᱨᱮ ᱵᱤᱫᱷᱟᱱ ᱥᱚᱵᱷᱟ ᱨᱮ ᱦᱩᱭᱩᱜ ᱭᱟ ᱯᱨᱚᱫᱷᱟᱱ ᱢᱚᱱᱛᱨᱤ ᱨᱮ ᱞᱳᱠ ᱥᱚᱵᱷᱟ ᱨᱮ ᱦᱩᱭᱩᱜ, ᱡᱟᱦᱟᱸ ᱜᱮ ᱯᱟᱥᱚᱜᱼᱟ, ᱮᱱᱠᱷᱟᱱ ᱢᱤᱫᱴᱤᱡ ᱜᱮᱡᱮᱴ ᱵᱮᱱᱟᱜᱼᱟ ᱟᱨ ᱚᱱᱟ ᱜᱮᱡᱮᱴ ᱱᱳᱴᱤᱯᱷᱤᱠᱮᱥᱚᱱ ᱢᱟᱫᱷᱭᱚᱢ ᱛᱮ ᱚᱰᱚᱠᱚᱜᱼᱟ᱾ 1951 ᱨᱮ ᱱᱚᱣᱟ ᱜᱮᱡᱮᱴ ᱱᱳᱴᱤᱯᱷᱤᱠᱮᱥᱚᱱ ᱛᱮᱜᱮ ᱚᱰᱚᱠ ᱞᱮᱱᱟ ᱠᱤ ᱱᱚᱴᱤ, 10ᱴᱤ ᱩᱱ ᱡᱚᱦᱚᱜ ᱠᱳᱰ ᱛᱟᱦᱮᱸᱜᱼᱟ᱾ ᱟᱫᱟᱨ ᱡᱟᱦᱟᱸ ᱠᱳᱰ ᱱᱤᱛᱚᱜ 7 ᱵᱚᱱ ᱢᱮᱱᱮᱜᱼᱟ, ᱟᱫᱟᱨ ᱠᱳᱰ ᱫᱚᱠᱚ ᱢᱮᱛᱟᱜᱼᱟ ᱩᱱ ᱥᱚᱢᱚᱭ ᱫᱚ 10 ᱱᱚᱢᱵᱚᱨ᱾ 1951 ᱨᱮᱫᱚ ᱟᱫᱟᱨ ᱨᱮᱱᱟᱝ ᱠᱳᱰ ᱱᱚᱢᱵᱚᱨ ᱛᱟᱦᱮᱸᱜᱼᱟ 10, ᱟᱨ ᱡᱟᱦᱟᱸ ᱴᱨᱟᱭᱵᱟᱞ ᱨᱮᱱᱟᱝ ᱵᱚᱱ ᱢᱮᱱᱮᱜᱼᱟ, ᱱᱚᱣᱟ ᱨᱮᱱᱟᱝ ᱫᱚ ᱠᱳᱰ ᱛᱟᱦᱮᱸᱜᱼᱟ 9, ᱟᱨ ᱮᱠ 8 ᱨᱮ ᱡᱟᱦᱟᱸ ᱛᱟᱦᱮᱸᱜᱼᱟ, ᱚᱱᱟ ᱫᱚ ᱡᱤᱣ ᱛᱟᱦᱮᱸᱜᱼᱟ, ᱡᱟᱦᱟᱸ ᱠᱤ ᱱᱤᱛᱚᱜ ᱠᱚ ᱪᱟᱵᱟ ᱠᱟᱫ ᱠᱚᱣᱟ᱾ ᱚᱱᱠᱟᱜᱮ ᱦᱤᱱᱫᱩ, ᱢᱩᱥᱞᱤᱢ, ᱥᱤᱠᱷ, ᱤᱥᱟᱭ, ᱵᱳᱫᱷ, ᱡᱮᱱ, ᱯᱟᱨᱥᱤ, ᱱᱚᱝᱠᱟᱛᱮ ᱟᱹᱰᱤ ᱰᱷᱮᱨ ᱛᱟᱦᱮᱸᱜᱼᱟ, 10ᱴᱤ ᱛᱟᱦᱮᱸᱜᱼᱟ ᱩᱱ ᱡᱚᱠᱷᱚᱱ, 1951 ᱨᱮ 10ᱴᱤ ᱛᱟᱦᱮᱸᱜᱼᱟ, ᱟᱨ 2009-11 ᱨᱮ ᱚᱱᱟ ᱥᱟᱛᱴᱤ ᱵᱮᱱᱟᱣ ᱮᱱᱟ᱾ ᱡᱚᱵᱠᱤ ᱱᱤᱛᱚᱜ 2021 ᱨᱮ ᱪᱷᱚᱴᱤ ᱵᱮᱱᱟᱜ ᱠᱟᱱᱟ᱾ ᱢᱟᱱᱮ ᱟᱫᱟᱨ ᱦᱚᱸᱭ ᱚᱪᱚᱜ ᱠᱟᱜ ᱠᱟᱱᱟ, ᱟᱫᱟᱨ ᱨᱮᱱᱟᱝ ᱚᱯᱥᱚᱱ ᱦᱚᱸ ᱵᱟᱹᱱᱩᱜ ᱟᱹᱱᱤᱡ᱾ ᱮᱱᱟᱝ ᱡᱟᱦᱟᱸ ᱜᱚᱝᱠᱮ ᱛᱤᱠᱤᱱ ᱠᱤᱱ ᱢᱮᱱ ᱠᱮᱜᱼᱟ, ᱟᱫᱟᱨ ᱨᱮᱱᱟᱝ ᱚᱯᱥᱚᱱ ᱦᱚᱸ ᱵᱟᱭ ᱮᱢ ᱠᱟᱜ᱾ ᱮᱱᱠᱷᱟᱱ ᱱᱚᱣᱟ ᱟᱹᱰᱤ ᱡᱟᱹᱨᱩᱨᱤ ᱜᱮᱭᱟ ᱠᱤ ᱟᱵᱚᱣᱟᱜ ᱚᱱᱟ ᱰᱤᱢᱟᱱᱰ ᱪᱮᱫ ᱠᱟᱱᱟ, ᱟᱨ ᱱᱚᱣᱟ ᱫᱚ ᱱᱤᱛᱚᱜᱟᱜ ᱰᱤᱢᱟᱱᱰ ᱫᱚ ᱰᱤᱡᱤᱴᱟᱞ ᱰᱤᱢᱟᱱᱰ ᱛᱟᱦᱮᱸ ᱫᱚᱨᱠᱟᱨ, ᱵᱷᱟᱨᱪᱩᱣᱟᱞ ᱰᱤᱢᱟᱱᱰ ᱛᱟᱦᱮᱸ ᱫᱚᱨᱠᱟᱨ, ᱡᱮᱛᱮ ᱞᱮᱠᱟᱱ ᱛᱮ ᱚᱱᱟ ᱜᱚᱛᱤᱵᱤᱫᱷᱤ ᱫᱚᱨᱠᱟᱨᱚᱜᱼᱟ᱾ ᱠᱷᱟᱹᱞᱤ ᱢᱤᱫ ᱴᱟᱭᱤᱯ ᱛᱮ ᱠᱟᱹᱢᱤ ᱵᱟᱭ ᱜᱟᱱᱚᱜᱼᱟ᱾ ᱮᱱᱠᱷᱟᱱ ᱦᱟᱨᱮᱠ ᱟᱹᱛᱩ ᱠᱷᱚᱱ ᱱᱤᱛᱚᱜᱟᱜ ᱪᱮᱫ ᱡᱤᱱᱤᱥ ᱠᱟᱱᱟ, ᱟᱵᱚ ᱡᱩᱫᱤ ᱰᱤᱢᱟᱱᱰ ᱥᱟᱱᱟᱭᱮᱫ ᱵᱚᱱᱟ ᱠᱷᱟᱱ ᱵᱮᱠᱛᱤᱵᱟᱫᱤ ᱰᱤᱢᱟᱱᱰ ᱦᱚᱸ ᱫᱚᱨᱠᱟᱨ ᱟᱨ ᱥᱚᱢᱟᱡᱽᱵᱟᱫᱤ ᱰᱤᱢᱟᱱᱰ ᱦᱚᱸ ᱫᱚᱨᱠᱟᱨ᱾ ᱦᱟᱨᱮᱠ ᱱᱚᱣᱟ ᱥᱚᱢᱟᱡᱽ ᱞᱟᱹᱜᱤᱫ ᱫᱷᱚᱨᱚᱢ ᱵᱚᱱ ᱠᱚᱭ, ᱮᱱᱠᱷᱟᱱ ᱫᱷᱚᱨᱚᱢ ᱫᱚ ᱫᱩᱲᱩᱵ ᱢᱟ ᱟᱠᱷᱲᱟ ᱨᱮ, ᱟᱨ ᱚᱱᱟ ᱜᱮᱡᱮᱴ ᱯᱟᱥ ᱢᱟ, ᱜᱨᱟᱢ ᱥᱚᱵᱷᱟ ᱨᱮ ᱯᱟᱥ ᱢᱟ, ᱜᱨᱟᱢ ᱥᱚᱵᱷᱟ ᱨᱮ ᱯᱟᱥ ᱠᱟᱛᱮ ᱞᱮᱴᱟᱨ ᱦᱮᱰ, ᱟᱹᱛᱩ ᱨᱮᱱᱟᱝ ᱞᱮᱴᱟᱨ ᱦᱮᱰ, ᱟᱹᱰᱤ ᱰᱷᱮᱨ ᱟᱹᱛᱩ ᱨᱮ ᱱᱤᱛᱚᱜ ᱦᱟᱹᱵᱤᱡ ᱞᱮᱴᱟᱨ ᱦᱮᱰ ᱵᱟᱹᱱᱩᱜ ᱟᱹᱱᱤᱡ᱾ ᱵᱟᱨ ᱵᱟᱨ ᱚᱱᱟ ᱢᱮᱱᱚᱜᱚᱜ ᱠᱟᱱᱟ ᱠᱤ ᱠᱚᱢ ᱥᱮ ᱠᱚᱢ ᱟᱹᱛᱩ ᱨᱮᱱᱟᱜ ᱞᱮᱴᱟᱨ ᱦᱮᱰ ᱵᱮᱱᱟᱣ ᱢᱟ᱾ ᱟᱨ ᱡᱩᱫᱤ ᱥᱚᱠᱪᱷᱚᱢ ᱵᱟᱹᱱᱩᱜ ᱯᱮᱭᱟ, ᱮᱱᱠᱷᱟᱱ ᱡᱟᱦᱟᱸᱭ ᱟᱨᱚ ᱵᱮᱱᱟᱣ ᱦᱚᱪᱚ ᱠᱚᱯᱮ᱾ ᱟᱨ 100 ᱴᱟᱠᱟ, 1000 ᱴᱟᱠᱟ᱾ ᱟᱨ ᱦᱚᱞᱟ ᱢᱟᱞᱤᱧ ᱢᱮᱱ ᱞᱮᱫᱟ ᱠᱤ ᱡᱟᱦᱟᱸᱭ ᱦᱚᱲ ᱠᱚ ᱱᱤᱛᱚᱜ ᱦᱟᱹᱵᱤᱡ ᱦᱚᱸ ᱵᱟᱦᱨᱮ ᱨᱮᱵᱚᱱ ᱠᱟᱹᱢᱤ ᱠᱟᱱᱟ ᱵᱚᱱ, ᱱᱚᱠᱨᱤ ᱪᱟᱹᱠᱨᱤ ᱠᱟᱱᱟ ᱵᱚᱱ, ᱟᱵᱚᱨᱮᱱ ᱢᱟᱹᱡᱷᱤ ᱵᱟᱵᱟ ᱠᱚ ᱠᱚᱢ ᱥᱮ ᱠᱚᱢ ᱢᱤᱫᱴᱤᱡ ᱠᱟᱛᱮ ᱠᱚᱱᱥᱴᱤᱴᱤᱭᱩᱥᱚᱱ ᱵᱩᱠ, ᱡᱟᱦᱟᱸ ᱥᱚᱝᱵᱤᱫᱷᱟᱱᱟᱜ ᱵᱩᱠ ᱠᱤᱨᱤᱧ ᱠᱟᱛᱮ ᱮᱢᱟ ᱠᱚᱢᱟ, ᱚᱱᱟ ᱜᱤᱯᱷᱴ ᱟᱠᱚ ᱢᱟ᱾ ᱟᱹᱛᱩ ᱚᱲᱟᱜ ᱨᱮ ᱚᱱᱟ ᱫᱚ ᱛᱟᱦᱮᱱᱟ, ᱩᱱᱠᱩ ᱟᱹᱛᱩ ᱚᱲᱟᱜ ᱨᱮ ᱛᱟᱦᱮᱸ ᱠᱟᱛᱮ ᱯᱷᱤᱨ ᱚᱱᱟ ᱠᱚ ᱠᱟᱹᱢᱤᱭᱟᱠᱚ᱾ ᱠᱟᱨᱚᱱ ᱱᱚᱣᱟ ᱡᱤᱱᱤᱥ ᱟᱵᱚ ᱟᱹᱛᱩ ᱟᱹᱛᱩ ᱨᱮ ᱱᱚᱣᱟ ᱠᱟᱹᱢᱤ ᱦᱩᱭᱩᱜᱼᱟ ᱠᱤ ᱟᱹᱛᱩ ᱟᱹᱛᱩ ᱠᱷᱚᱱ ᱟᱵᱚ ᱱᱚᱣᱟ ᱯᱷᱟᱭᱥᱞᱟ ᱦᱟᱛᱟᱣ ᱦᱩᱭᱩᱜᱼᱟ ᱟᱨ ᱟᱵᱚ ᱵᱷᱮᱡᱟ ᱦᱩᱭᱩᱜᱼᱟ ᱥᱮᱱᱥᱟᱥ ᱵᱤᱵᱷᱟᱜᱽ ᱠᱮ, ᱴᱷᱤᱠ ᱜᱮᱭᱟ, ᱡᱚᱱᱜᱚᱱᱱᱟ ᱵᱤᱵᱷᱟᱜᱽ ᱠᱮ ᱵᱷᱮᱡᱟ ᱦᱩᱭᱩᱜᱼᱟ, ᱪᱮ ᱵᱟᱠᱷᱟᱱ PMO ᱠᱚ ᱵᱷᱮᱡᱟ ᱦᱩᱭᱩᱜᱼᱟ, ᱪᱮ ᱵᱟᱠᱷᱟᱱ ᱦᱟᱭ ᱠᱳᱨᱴ ᱨᱮ ᱵᱷᱮᱡᱟ ᱦᱩᱭᱩᱜᱼᱟ, ᱥᱩᱯᱨᱤᱢ ᱠᱳᱨᱴ ᱡᱟᱥᱴᱤᱥ ᱠᱚ ᱡᱟᱦᱟᱸ ᱢᱮᱱᱟᱜ ᱠᱚᱣᱟ ᱱᱩᱠᱩ ᱴᱷᱮᱱ ᱵᱷᱮᱡᱟ ᱦᱩᱭᱩᱜᱼᱟ, ᱤᱥᱠᱮ ᱵᱟᱫ ᱨᱟᱡᱽᱯᱟᱞ ᱨᱟᱥᱴᱨᱚᱯᱚᱛᱤ ᱴᱷᱮᱱ ᱦᱚᱸ ᱵᱷᱮᱡᱟ ᱦᱩᱭᱩᱜᱼᱟ᱾ ᱦᱟᱨᱮᱠ ᱟᱹᱛᱩ ᱠᱷᱚᱱ ᱠᱚᱢ ᱥᱮ ᱠᱚᱢ 100-150 ᱴᱟᱠᱟ ᱨᱮᱱᱟᱜ ᱠᱷᱚᱨᱪᱟ ᱢᱮᱱᱟᱜᱼᱟ᱾ ᱯᱳᱥᱴ ᱚᱯᱷᱤᱥ ᱢᱟᱫᱷᱭᱚᱢ ᱛᱮ ᱵᱷᱮᱡᱟ ᱨᱮᱱᱟᱜ ᱢᱮᱱᱟᱜᱼᱟ᱾ ᱢᱮᱱᱩᱣᱟᱞ ᱟᱞᱚ ᱯᱮ ᱪᱟᱞᱟᱜᱼᱟ, DC BDO ᱟᱞᱚ ᱯᱮ ᱮᱢᱟ ᱠᱚᱣᱟ᱾ DC BDO ᱯᱮ ᱮᱢᱟ ᱠᱚᱣᱟ, ᱩᱱᱠᱩ ᱚᱸᱰᱮ ᱜᱮ ᱠᱟᱜᱚᱡᱽ ᱫᱟᱵᱟᱣ ᱠᱟᱛᱮ ᱛᱟᱦᱮᱱᱟ᱾ ᱨᱮᱡᱤᱥᱴᱟᱨᱰ ᱯᱳᱥᱴ ᱛᱮ ᱵᱷᱮᱡᱟᱭ ᱯᱮ, ᱨᱮᱡᱤᱥᱴᱟᱨᱰ ᱯᱮ᱾ ᱯᱳᱥᱴ ᱚᱯᱷᱤᱥ ᱢᱮᱱᱟᱜᱼᱟ, ᱡᱮᱛᱮ ᱯᱤᱱ ᱠᱳᱰ ᱠᱚ ᱮᱢ ᱟᱠᱟᱫ ᱵᱚᱱᱟ, ᱡᱮᱛᱮ ᱛᱷᱟᱱᱟ ᱪᱷᱮᱛᱨᱚ ᱨᱮᱱᱟᱜ ᱯᱤᱱ ᱠᱳᱰ ᱢᱤᱫᱴᱤᱡ ᱢᱮᱱᱟᱜᱼᱟ, ᱚᱱᱟ ᱯᱤᱱ ᱠᱳᱰ ᱛᱮᱜᱮ ᱨᱮᱡᱤᱥᱴᱟᱨ ᱠᱟᱛᱮ ᱵᱷᱮᱡᱟᱭ ᱢᱟ᱾ ᱨᱮᱡᱤᱥᱴᱟᱨ ᱠᱟᱛᱮᱢ ᱵᱷᱮᱡᱟᱭ ᱠᱷᱟᱱ ᱟᱢ ᱴᱷᱮᱱ ᱮᱵᱷᱤᱰᱮᱱᱥ ᱛᱟᱦᱮᱱᱟ, ᱰᱚᱠᱩᱢᱮᱱᱴᱥ ᱛᱟᱦᱮᱱᱟ᱾ ᱱᱚᱣᱟ ᱡᱩᱫᱤ ᱵᱷᱟᱨᱚᱛ ᱨᱮᱱᱟᱝ ᱛᱮᱦᱮᱧ ᱥᱟᱛᱴᱤ ᱯᱚᱱᱚᱛ ᱨᱮ ᱡᱟᱦᱟᱸ ᱱᱤᱛᱚᱜ ᱠᱚ ᱢᱟᱱᱟᱣᱮᱫᱼᱟ ᱥᱟᱨᱱᱟ ᱡᱮᱢ, ᱥᱟᱱᱛᱟᱲ, ᱤᱵᱷᱮᱱ ᱤᱧ ᱢᱮᱱᱟ ᱦᱚᱲ ᱫᱚᱠᱚ ᱢᱟᱱᱟᱣ ᱟᱨ ᱵᱟᱠᱚ ᱢᱟᱱᱟᱣ, ᱠᱚᱢ ᱥᱮ ᱠᱚᱢ ᱥᱟᱱᱛᱟᱲ ᱥᱚᱢᱟᱡᱽ, ᱞᱟᱲᱠᱟ ᱥᱚᱢᱟᱡᱽ, ᱢᱟᱦᱞᱮ, ᱢᱩᱰᱟᱹ ᱥᱚᱢᱟᱡᱽ, ᱱᱩᱠᱩ ᱡᱟᱦᱟᱸ ᱥᱟᱶ ᱥᱟᱶ ᱛᱮᱠᱚ ᱛᱟᱦᱮᱱᱟ, ᱱᱩᱠᱩ ᱫᱚ ᱠᱚᱢ ᱥᱮ ᱠᱚᱢ ᱚᱱᱟ ᱨᱮᱱᱟᱜ ᱰᱤᱢᱟᱱᱰ ᱟᱹᱰᱤ ᱩᱪᱪᱚ ᱥᱛᱚᱨᱤᱭᱚ ᱫᱚᱦᱚᱭ ᱢᱟ᱾ ᱟᱨ ᱱᱚᱣᱟ ᱨᱮ ᱪᱮᱫ ᱞᱮᱠᱟ ᱯᱟᱥᱚᱜᱼᱟ ᱚᱱᱟᱧ ᱞᱟᱹᱭ ᱟᱯᱮ ᱠᱟᱱᱟ, ᱚᱠᱟ ᱞᱮᱠᱟ ᱠᱚ ᱯᱟᱥᱟ᱾ ᱡᱟᱦᱟᱸ ᱠᱳᱰ ᱜᱮ ᱯᱟᱥᱚᱜᱼᱟ ᱚᱱᱟ ᱨᱮᱱᱟᱜ ᱯᱟᱥ ᱨᱮᱱᱟᱜ ᱛᱟᱹᱨᱤᱠᱟ ᱢᱮᱱᱟᱜᱼᱟ᱾ ᱥᱴᱮᱴ ᱜᱚᱨᱢᱮᱱᱴ ᱡᱟᱵ ᱛᱟᱠ ᱚᱱᱟ ᱵᱟᱭ ᱨᱤᱠᱚᱢᱮᱱᱰ ᱵᱟᱭ ᱵᱷᱮᱡᱟᱭᱟ ᱥᱮᱱᱴᱨᱟᱞ ᱜᱚᱨᱢᱮᱱᱴ ᱴᱷᱮᱱ, ᱛᱟᱵ ᱚᱱᱟ ᱵᱟᱭ ᱯᱟᱥᱚᱜᱼᱟ᱾ ᱮᱱᱠᱷᱟᱱ ᱠᱚᱢ ᱥᱮ ᱠᱚᱢ ᱱᱤᱡᱮᱨ ᱥᱴᱮᱴ ᱨᱤᱱᱤᱡ ᱡᱟᱦᱟᱸ ᱥᱚᱨᱠᱟᱨ ᱢᱮᱱᱟᱭᱟ, ᱩᱱᱤ ᱥᱚᱨᱠᱟᱨ ᱨᱤᱠᱚᱢᱮᱱᱰ ᱦᱚᱪᱚᱭ ᱢᱟ ᱟᱨ ᱩᱱᱤ ᱵᱷᱮᱡᱟ᱾ ᱡᱟᱦᱟᱸ ᱞᱮᱠᱟ ᱱᱤᱛᱚᱜ ᱟᱵᱚ ᱴᱷᱮᱱ ᱚᱯᱥᱚᱱ ᱢᱮᱱᱟᱜᱼᱟ, ᱵᱤᱡᱮᱯᱤᱭᱟᱜ ᱨᱟᱡᱽ ᱯᱮᱭᱟ ᱥᱴᱮᱴ ᱨᱮ ᱵᱟᱹᱱᱩᱜ ᱟᱹᱱᱤᱡ, ᱢᱟᱱᱮ ᱡᱟᱦᱟᱸ ᱨᱮ ᱦᱩᱱᱟᱹᱝ ᱟᱡᱟᱜ ᱦᱩᱭᱩᱜ ᱫᱚᱨᱠᱟᱨ, ᱡᱟᱦᱟᱸ ᱞᱮᱠᱟ ᱡᱷᱟᱲᱠᱷᱚᱸᱰ ᱨᱮ ᱛᱟᱭ ᱵᱟᱹᱱᱩᱜ ᱟᱹᱱᱤᱡ, ᱵᱟᱝᱜᱟᱞ ᱨᱮ ᱛᱟᱭ ᱵᱟᱹᱱᱩᱜ ᱟᱹᱱᱤᱡ, ᱟᱨ ᱩᱲᱤᱥᱥᱟ ᱨᱮ, ᱪᱮᱫᱟᱜ ᱠᱤ ᱱᱚᱰᱮ ᱜᱮ ᱟᱹᱫᱤᱵᱟᱹᱥᱤ ᱡᱮᱛᱮ ᱠᱷᱚᱱ ᱡᱟᱹᱥᱛᱤ ᱢᱮᱱᱟᱜ ᱠᱚᱣᱟ, ᱴᱷᱤᱠ ᱜᱮᱭᱟ᱾ ᱠᱷᱟᱱ ᱱᱩᱠᱩ ᱱᱤᱛᱚᱜ ᱢᱚᱢᱚᱛᱟ ᱵᱟᱱᱟᱨᱡᱤ ᱪᱮ ᱱᱚᱰᱮ ᱠᱷᱚᱱ ᱦᱮᱢᱚᱱᱛ ᱥᱚᱨᱮᱱ ᱪᱮ ᱦᱟᱸᱰᱮ ᱠᱷᱚᱱ ᱯᱟᱴᱱᱟᱭᱚᱠ, ᱱᱩᱠᱩ ᱠᱚᱢ ᱥᱮ ᱠᱚᱢ ᱯᱮᱭᱟ ᱟᱜᱟᱨ ᱢᱩᱠᱷᱭᱚᱢᱚᱱᱛᱨᱤ ᱨᱤᱠᱚᱢᱮᱱᱰ ᱠᱚ ᱵᱷᱮᱡᱟ ᱠᱮᱭᱟ ᱠᱤ ᱵᱟᱝᱜᱮ ᱟᱹᱫᱤᱵᱟᱹᱥᱤ ᱠᱳᱰ ᱪᱮ ᱥᱟᱨᱱᱟ ᱠᱳᱰ ᱡᱟᱦᱟᱸ ᱵᱚᱱ ᱢᱮᱱᱮᱫᱼᱟ, ᱥᱟᱨᱱᱟ ᱠᱳᱰ ᱡᱩᱫᱤ ᱫᱚᱨᱠᱟᱨ ᱢᱤᱫᱴᱤᱡ ᱮᱢᱚᱜ ᱢᱮ, ᱟᱨ ᱥᱮ ᱟᱞᱮ ᱱᱚᱣᱟ ᱟᱞᱮᱭᱟᱜ ᱥᱴᱮᱴ ᱨᱮ ᱱᱚᱣᱟ ᱨᱮᱱᱟᱜ ᱢᱟᱝ ᱢᱮᱱᱟᱜᱼᱟ, ᱟᱞᱮᱭᱟᱜ ᱥᱴᱮᱴ ᱨᱮ ᱱᱚᱣᱟ ᱨᱮᱱᱟᱜ ᱰᱤᱢᱟᱱᱰ ᱢᱮᱱᱟᱜᱼᱟ, ᱟᱞᱮ ᱱᱚᱣᱟ ᱡᱤᱱᱤᱥ ᱠᱳᱰ ᱫᱚᱨᱠᱟᱨ᱾ ᱮᱱᱠᱷᱟᱱ ᱚᱴᱳᱢᱮᱴᱤᱠᱞᱤ ᱡᱩᱫᱤ ᱯᱟᱸᱪᱴᱤ ᱥᱴᱮᱴ ᱮ ᱨᱤᱠᱚᱢᱮᱱᱰ, ᱢᱮᱱᱟ ᱠᱚ ᱛᱤᱱᱴᱤ, ᱢᱤᱱᱤᱢᱟᱢ ᱛᱤᱱ ᱜᱚ ᱥᱴᱮᱴ ᱟᱜᱟᱨ ᱨᱤᱠᱚᱢᱮᱱᱰ ᱠᱮᱜᱼᱟᱭ, ᱮᱱᱠᱷᱟᱱ ᱚᱴᱳᱢᱮᱴᱤᱠᱞᱤ ᱚᱱᱟ ᱠᱳᱰ ᱞᱟᱹᱜᱩᱜᱼᱟ᱾ ᱠᱷᱟᱱ ᱛᱤᱱᱴᱩ ᱥᱴᱮᱴ ᱨᱤᱠᱚᱢᱮᱱᱰ ᱦᱩᱭᱩᱜᱼᱟ, ᱛᱤᱱᱴᱩ ᱨᱟᱡᱽᱯᱟᱞ ᱚᱱᱟ ᱴᱷᱟᱯᱯᱟ ᱞᱟᱜᱟᱣ ᱦᱩᱭᱩᱜᱼᱟ, ᱠᱚᱢ ᱥᱮ ᱠᱚᱢ ᱚᱱᱟ ᱯᱨᱚᱠᱨᱤᱭᱟ ᱦᱩᱭᱩᱜ ᱫᱚᱨᱠᱟᱨᱚᱜ ᱠᱟᱱᱟ, ᱞᱮᱴᱟᱨ ᱵᱷᱮᱡᱟ ᱫᱚᱨᱠᱟᱨᱚᱜ ᱠᱟᱱᱟ᱾ ᱧᱟᱢᱚᱜᱼᱟ ᱵᱟᱭ ᱧᱟᱢᱚᱜᱼᱟ, ᱚᱱᱟ ᱫᱚ ᱵᱟᱫ ᱠᱤ ᱵᱟᱛ ᱠᱟᱱᱟ᱾ ᱢᱤᱫᱴᱤᱡ ᱨᱩᱯᱨᱮᱠᱷᱟ ᱛᱮᱭᱟᱨᱚᱜ ᱫᱚᱨᱠᱟᱨᱚᱜ ᱠᱟᱱᱟ, ᱚᱱᱟ ᱞᱮᱴᱟᱨ ᱵᱮᱱᱟᱣ ᱫᱚᱨᱠᱟᱨᱚᱜ ᱠᱟᱱᱟ᱾ अनुच्छेद इतना के तहत हमको ये चीज मिलना चाहिए, ᱟᱨᱴᱤᱠᱮᱞ ᱤᱱᱟᱹ ᱠᱮ ᱛᱟᱦᱟᱛ ᱱᱚᱣᱟ ᱡᱤᱱᱤᱥ ᱟᱞᱮ ᱫᱚᱨᱠᱟᱨ, ᱟᱞᱮᱭᱟᱜ ᱥᱚᱛᱚᱱᱛᱨᱚ, ᱟᱞᱮᱭᱟᱜ ᱨᱤᱪᱩᱣᱟᱞᱥ ᱨᱟᱭᱤᱴ ᱵᱟᱠᱤ ᱠᱷᱚᱱ ᱟᱞᱟᱜᱽ ᱜᱮᱭᱟ᱾ ᱟᱨ ᱚᱱᱟ ᱟᱞᱟᱜᱽ ᱜᱮᱭᱟ, ᱮᱱᱠᱷᱟᱱ ᱚᱱᱟ ᱟᱞᱮ ᱮᱢᱟ ᱞᱮ ᱢᱮ᱾ ᱱᱚᱣᱟ ᱡᱩᱫᱤ ᱟᱵᱚ ᱵᱚᱱ ᱵᱷᱮᱡᱟᱭᱟ, ᱟᱜᱟᱨ ᱱᱚᱣᱟ ᱛᱤᱱ ᱪᱟᱨ ᱴᱩ ᱥᱴᱮᱴ ᱠᱷᱚᱱ ᱦᱚᱸ ᱵᱚᱱ ᱵᱷᱮᱡᱟ, ᱵᱟᱠᱤ ᱮᱴᱟᱜ ᱴᱨᱟᱭᱵᱟᱞ ᱡᱟᱦᱟᱸ ᱢᱮᱱᱟᱜ ᱠᱚᱣᱟ, ᱜᱳᱸᱰ ᱡᱟᱦᱟᱸᱭ ᱢᱮᱱᱟᱜ ᱠᱚᱣᱟ, ᱵᱷᱤᱞ ᱡᱟᱦᱟᱸᱭ ᱢᱮᱱᱟᱜ ᱠᱚᱣᱟ, ᱱᱩᱠᱩ ᱠᱚ ᱥᱟᱶ ᱚᱱᱟ ᱜᱟᱞᱢᱟᱨᱟᱣ ᱱᱤᱛᱚᱜ ᱦᱚᱸ ᱪᱟᱞᱟᱜ ᱠᱟᱱ ᱜᱮᱭᱟ, ᱠᱚᱱᱴᱤᱱᱤᱭᱩ ᱚᱱᱟ ᱜᱟᱞᱢᱟᱨᱟᱣ ᱪᱟᱞᱟᱜ ᱠᱟᱱ ᱜᱮᱭᱟ ᱠᱤ ᱩᱱᱠᱩ ᱦᱚᱸ ᱵᱩᱡᱷᱟᱹᱣᱮᱫ ᱠᱚᱣᱟ, ᱩᱱᱠᱩ ᱦᱚᱸᱠᱚ ᱨᱮᱵᱮᱱ ᱠᱟᱱᱟ᱾ ᱴᱷᱤᱠ ᱜᱮᱭᱟ, ᱟᱞᱮ ᱵᱷᱤᱞᱤ, ᱜᱳᱸᱰᱤ, ᱢᱟᱲᱟᱝ ᱟᱵᱚ ᱵᱚᱱ ᱢᱮᱱᱮᱜᱼᱟ ᱠᱤ ᱢᱤᱫᱴᱤᱡ ᱠᱷᱮᱡᱟ ᱵᱚᱱ ᱧᱟᱢ ᱢᱟ, ᱵᱷᱟᱨᱚᱛ ᱫᱤᱥᱚᱢ ᱨᱮ ᱢᱤᱫᱴᱤᱡ ᱵᱷᱟᱜᱽ ᱛᱚ ᱢᱟᱲᱟᱝ ᱧᱟᱢ ᱞᱮᱢᱮ, ᱤᱥᱠᱮ ᱵᱟᱫ ᱟᱢ 10ᱴᱤ ᱦᱚᱯᱚᱱ ᱢᱮᱱᱟᱜ ᱢᱮ, 10ᱴᱤ ᱴᱷᱮᱱ ᱦᱟᱹᱴᱤᱧ ᱢᱮᱥᱮ ᱛᱟᱭᱱᱚᱢ ᱛᱮ᱾ ᱢᱟᱲᱟᱝ ᱵᱟᱵᱟ ᱦᱟᱜ ᱵᱷᱟᱜᱽ ᱫᱚ ᱧᱟᱢ ᱞᱮᱢᱮ᱾ ᱵᱷᱟᱨᱚᱛ ᱫᱤᱥᱚᱢ ᱨᱮ ᱵᱟᱵᱟ ᱦᱟᱜ ᱵᱷᱟᱜᱽ, ᱡᱟᱦᱟᱸ ᱞᱮᱠᱟ ᱟᱵᱚ ᱚᱛ ᱦᱟᱥᱟ ᱠᱚᱵᱚᱱ ᱦᱟᱹᱴᱤᱧᱟ, ᱱᱚᱣᱟ ᱨᱮᱫᱚ ᱵᱟᱵᱟ ᱠᱚ ᱦᱟᱹᱴᱤᱧᱟ, ᱤᱥᱠᱮ ᱵᱟᱫ ᱩᱱᱠᱩ ᱨᱮᱱ ᱦᱚᱯᱚᱱ ᱠᱚ ᱦᱟᱹᱴᱤᱧᱟ᱾ ᱠᱷᱟᱱ ᱟᱵᱚ ᱢᱟ ᱵᱷᱟᱨᱚᱛ ᱫᱤᱥᱚᱢ ᱠᱷᱚᱱ ᱜᱮ ᱢᱤᱫᱴᱤᱡ ᱵᱷᱟᱜᱽ ᱵᱟᱵᱚᱱ ᱧᱟᱢ ᱟᱠᱟᱫᱼᱟ᱾ ᱠᱷᱟᱱ ᱵᱷᱟᱨᱚᱛ ᱫᱤᱥᱚᱢ ᱨᱮᱱᱟᱜ ᱢᱤᱫᱴᱤᱡ ᱵᱷᱟᱜᱽ, ᱠᱚᱢ ᱥᱮ ᱠᱚᱢ ᱢᱤᱫᱴᱤᱡ ᱫᱷᱚᱨᱚᱢ ᱠᱳᱰ ᱫᱚ ᱧᱟᱢ ᱫᱚᱨᱠᱟᱨ᱾ 1951 ᱠᱮ ᱵᱟᱫ ᱡᱟᱦᱟᱸ ᱫᱷᱚᱨᱚᱢ ᱠᱳᱰ ᱢᱟ ᱛᱟᱦᱮᱸᱜᱼᱟ, ᱚᱱᱟ ᱠᱳᱰ ᱨᱮᱱᱟᱜ ᱧᱩᱛᱩᱢ ᱜᱮ ᱦᱩᱱᱟᱹᱝ ᱟᱢᱮᱱᱰᱢᱮᱱᱴ ᱠᱮᱭᱟ ᱠᱚ, ᱡᱟᱵ ᱡᱚ ᱴᱨᱟᱭᱵᱟᱞ ᱠᱟᱱᱟ᱾ ᱦᱟᱢ ᱭᱮ ᱱᱟᱦᱤ ᱵᱚᱞᱮ ᱴᱨᱟᱭᱵᱟᱞ ᱜᱮ ᱛᱟᱦᱮᱱ, ᱤᱧ ᱢᱟᱱᱮ ᱴᱨᱟᱭᱵᱟᱞ ᱧᱩᱛᱩᱢ ᱜᱮ ᱟᱢᱮᱱᱰᱢᱮᱱᱴ ᱠᱟᱛᱮ ᱚᱱᱟ ᱰᱟᱞᱟᱣ ᱢᱮ᱾ ᱤᱥᱠᱮ ᱵᱟᱫ ᱜᱮ ᱚᱴᱳᱢᱮᱴᱤᱠ ᱪᱟᱞᱟᱜᱼᱟ᱾ ᱟᱨ ᱩᱱᱤ ᱫᱚ ᱵᱟᱠᱤ ᱡᱟᱦᱟᱸᱭ ᱠᱳᱰ ᱢᱮᱱᱟᱜᱼᱟ, ᱵᱟᱠᱤ ᱡᱟᱦᱟᱸ ᱫᱷᱚᱨᱚᱢ ᱠᱳᱰ ᱢᱮᱱᱟᱜᱼᱟ, ᱩᱱᱤ ᱠᱷᱚᱱ ᱥᱮᱯᱟᱨᱮᱴ ᱜᱮᱭᱟ᱾ ᱟᱨ ᱚᱱᱟ ᱨᱮᱱᱟᱜ ᱰᱮᱯᱷᱤᱱᱮᱥᱚᱱ ᱱᱚᱣᱟ ᱚᱞ ᱢᱮ ᱠᱤ ᱡᱟᱦᱟᱸ ᱵᱚᱸᱜᱟ ᱵᱩᱨᱩ ᱥᱮᱫᱟᱭ ᱡᱟᱦᱟᱸ ᱞᱮᱠᱟ ᱤᱝᱨᱮᱡᱽ ᱠᱚ ᱚᱞ ᱞᱮᱫᱟ ᱛᱟᱦᱮᱸᱫ ᱠᱤ ᱚᱱᱠᱟᱱ ᱦᱚᱲ ᱱᱚᱣᱟ ᱫᱚ ᱟᱫᱟᱨ ᱪᱮ ᱮᱱᱤᱢᱤᱡᱚᱢ ᱨᱮᱠᱚ ᱚᱞᱚᱜᱼᱟ, ᱚᱱᱠᱟᱱ ᱠᱚ ᱡᱟᱦᱟᱸᱭ ᱡᱮᱛᱮᱱᱟᱜ ᱨᱮ ᱢᱟᱱᱚᱛ ᱢᱮᱱᱟᱜᱼᱟ, ᱫᱟᱜ ᱨᱮ, ᱫᱷᱤᱨᱤ ᱨᱮ, ᱫᱟᱨᱮ ᱨᱮ, ᱦᱚᱲ ᱨᱮ, ᱡᱮᱛᱮ ᱡᱤᱱᱤᱥ ᱨᱮ ᱢᱟᱱᱚᱛ ᱢᱮᱱᱟᱜᱼᱟ ᱩᱱᱠᱩ᱾ ᱟᱨ ᱡᱟᱦᱟᱸᱭ ᱡᱟᱦᱮᱨ ᱛᱷᱟᱱ ᱨᱮᱠᱚ ᱵᱚᱸᱜᱟ ᱵᱩᱨᱩ, ᱩᱱᱠᱩᱣᱟᱜ ᱡᱟᱦᱮᱨ ᱛᱷᱟᱱ ᱫᱚ ᱚᱠᱚᱭ ᱠᱚ ᱵᱚᱸᱜᱟ ᱵᱩᱨᱩ? ᱡᱟᱦᱟᱸᱭ ᱫᱷᱤᱨᱤ ᱫᱟᱨᱮ ᱨᱮ ᱯᱟᱹᱛᱭᱟᱹᱣ ᱢᱮᱱᱟᱜᱼᱟ, ᱩᱱᱤ ᱜᱮ ᱡᱟᱦᱮᱨ ᱛᱷᱟᱱ ᱨᱮ ᱵᱚᱸᱜᱟ ᱵᱩᱨᱩᱜᱼᱟᱭ᱾ ᱮᱱᱠᱷᱟᱱ ᱱᱚᱝᱠᱟ ᱛᱮ ᱚᱱᱟ ᱛᱟᱦᱮᱸᱜᱼᱟ᱾ ᱟᱫᱚ ᱪᱚᱞᱚ, ᱟᱹᱰᱤ ᱟᱹᱰᱤ ᱥᱟᱨᱦᱟᱣ, ᱤᱧ ᱯᱟᱥᱴᱟ ᱥᱮᱫ ᱠᱷᱚᱱ ᱟᱹᱰᱤ ᱰᱷᱮᱨ ᱤᱧ ᱨᱚᱲ ᱠᱮᱜᱼᱟ᱾ ᱟᱫᱚ ᱟᱥᱟᱭᱟᱹᱧ ᱟᱨ ᱢᱟᱹᱡᱷᱤ ᱡᱩᱫᱤ ᱡᱟᱦᱟᱸᱭ ᱠᱚ, ᱟᱪᱪᱷᱟ, ᱥᱟᱞᱠᱷᱩ ᱢᱟᱹᱡᱷᱤ ᱜᱚᱢᱠᱮ ᱛᱤᱠᱤᱱ ᱛᱤ ᱠᱤᱱ ᱨᱟᱠᱟᱵ ᱟᱠᱟᱫ, ᱟᱫᱚᱞᱤᱧ ᱱᱮᱦᱚᱨᱚᱜᱼᱟ ᱥᱟᱞᱠᱷᱩ ᱢᱟᱹᱡᱷᱤ ᱜᱚᱢᱠᱮ ᱴᱷᱮᱱ ᱠᱤ ᱟᱹᱵᱤᱱ ᱦᱚᱸ ᱠᱟᱛᱷᱟ ᱵᱤᱱ ᱫᱚᱦᱚᱭᱟ, ᱟᱱᱢᱤᱭᱩᱴ ᱵᱤᱱ, ᱟᱱᱢᱤᱭᱩᱴ ᱨᱮᱱᱟᱜ ᱚᱯᱥᱚᱱ ᱞᱤᱧ ᱮᱢᱟ ᱟᱠᱟᱫ ᱵᱤᱱᱟ, ᱟᱨ ᱟᱹᱵᱤᱱ ᱚᱱᱟ ᱠᱟᱛᱷᱟ ᱵᱤᱱ ᱫᱚᱦᱚᱭᱟ ᱛᱮᱦᱮᱧ ᱟᱵᱚ ᱠᱚ ᱛᱟᱞᱟᱨᱮ, ᱟᱨ ᱵᱚᱱ ᱞᱟᱹᱭ ᱥᱟᱰᱮᱭᱟ ᱟᱹᱵᱤᱱᱟᱜ ᱩᱭᱦᱟᱹᱨ, ᱟᱹᱵᱤᱱᱟᱜ ᱪᱮᱫ ᱞᱮᱠᱟ ᱵᱚᱱ ᱢᱟᱲᱟᱝ ᱥᱮᱫ ᱵᱚᱱ ᱞᱟᱦᱟᱜᱼᱟ ᱠᱟᱹᱢᱤ ᱨᱮ᱾ ᱡᱚᱦᱟᱨ ᱥᱟᱱᱟᱢ ᱠᱚᱜᱮ᱾ ᱟᱸᱡᱚᱢᱚᱜ ᱠᱟᱱᱟ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ, ᱡᱚᱦᱟᱨ ᱜᱮ᱾ ᱤᱧ ᱫᱚ ᱥᱟᱞᱠᱷᱚ ᱢᱟᱹᱡᱷᱤ᱾ ᱟᱞᱮ ᱟᱹᱛᱩ ᱫᱚ ᱨᱩᱛ ᱜᱷᱩᱴᱩ, ᱳᱰᱤᱥᱟ, ᱢᱚᱭᱩᱨᱵᱷᱚᱸᱡᱽ ᱜᱮ᱾ ᱟᱨ ᱛᱟᱦᱮᱱ ᱠᱟᱹᱱᱟᱹᱧ ᱢᱩᱢᱵᱟᱭ ᱨᱮ᱾ ᱟᱫᱚ ᱡᱟᱦᱟᱸ ᱥᱟᱨᱦᱟᱣ ᱨᱮᱭᱟᱜ ᱠᱟᱛᱷᱟ, ᱱᱚᱝᱠᱟᱱᱟᱜ ᱯᱞᱟᱴᱯᱷᱚᱨᱢ ᱠᱚ ᱵᱮᱱᱟᱣ ᱟᱠᱟᱫ ᱛᱟᱵᱚᱱᱟ, ᱡᱟᱦᱟᱸ ᱜᱟᱞᱢᱟᱨᱟᱣ ᱠᱚ ᱠᱤᱪᱷᱩ ᱜᱟᱱᱚᱜ ᱠᱟᱱᱟ᱾ ᱟᱫᱚ ᱤᱧ ᱫᱚ ᱠᱷᱟᱴᱚ ᱢᱟᱪᱷᱟᱛᱮ ᱴᱷᱟᱹᱣᱠᱟᱹ ᱥᱟᱺᱦᱤᱡ ᱯᱚᱭᱮᱱᱴ ᱣᱟᱭᱤᱡ ᱤᱧ ᱨᱚᱲᱟ᱾ ᱤᱧᱟᱹᱜ ᱩᱭᱦᱟᱹᱨ ᱛᱮᱫᱚ ᱢᱟᱱᱮ ᱟᱵᱚ ᱢᱟᱵᱚᱱ ᱜᱟᱞᱢᱟᱨᱟᱣ ᱠᱟᱱ ᱜᱮᱭᱟ, ᱥᱟᱨᱱᱟ ᱠᱳᱰ ᱢᱟᱵᱚᱱ ᱠᱷᱚᱡᱽ ᱠᱟᱱ ᱜᱮᱭᱟ, ᱟᱨ ᱡᱟᱦᱟᱸ ᱪᱮ ᱨᱟᱯᱟᱪᱟᱜ ᱦᱩᱭᱩᱜ ᱠᱟᱱᱟ ᱵᱮᱝᱜᱚᱞ ᱨᱮᱱ ᱦᱚᱲ ᱥᱟᱞᱟᱜ ᱪᱮ ᱵᱟᱠᱷᱟᱱ ᱮᱴᱟᱜ ᱴᱨᱟᱭᱵᱟᱞ ᱠᱚ ᱥᱟᱞᱟᱜ᱾ ᱟᱫᱚ ᱥᱚᱵᱥᱮ ᱡᱚᱛᱚ ᱠᱷᱚᱱ ᱢᱟᱲᱟᱝ ᱨᱮᱫᱚ ᱤᱧ ᱫᱩᱧ ᱩᱭᱦᱟᱹᱨᱟ ᱟᱵᱚᱣᱟᱜ ᱡᱟᱦᱟᱸ ᱫᱤᱠᱩ ᱵᱚᱸᱜᱟ ᱞᱟᱦᱟ ᱛᱮᱵᱚᱱ ᱵᱟᱹᱜᱤ ᱞᱮ ᱢᱟ, ᱢᱟᱱᱮ ᱟᱵᱨᱟᱯᱴᱞᱤ ᱥᱴᱚᱯ ᱢᱟ᱾ ᱪᱤᱠᱟᱹᱛᱮ ᱟᱵᱚ ᱡᱟᱦᱟᱸ ᱡᱮ ᱰᱟᱝᱨᱤ ᱡᱤᱞ ᱩᱛᱩ ᱵᱟᱠᱷᱨᱟ ᱠᱚ ᱫᱟᱞᱮᱫ ᱵᱚᱱᱟ, ᱩᱱᱤ ᱡᱮ ᱛᱟᱞᱟᱨᱮ ᱡᱤᱛᱨᱟᱹᱭ ᱦᱟᱸᱥᱫᱟ, ᱩᱱᱤ ᱠᱚ ᱚᱱᱟ ᱯᱷᱮᱥᱵᱩᱠ ᱨᱮ ᱠᱚᱢᱮᱱᱴ ᱞᱟᱹᱜᱤᱫ ᱦᱟᱸᱰᱮ ᱠᱚ ᱦᱟᱡᱚᱛ ᱠᱮᱫᱮᱭᱟ, ᱢᱟᱱᱮ ᱠᱷᱟᱹᱲᱤ ᱠᱮᱫᱮᱭᱟ ᱠᱚ᱾ ᱮᱱᱠᱷᱟᱱ ᱚᱱᱟ ᱠᱚᱫᱚ ᱟᱹᱰᱤ ᱢᱟᱨᱟᱝ ᱤᱱᱥᱟᱞᱴ ᱞᱮᱠᱟ ᱠᱟᱱᱟ᱾ ᱮᱱᱠᱷᱟᱱ ᱱᱩᱠᱩ ᱱᱚᱝᱠᱟ ᱠᱚ ᱦᱚᱞᱚ ᱠᱚᱪᱚᱭᱮᱫ ᱵᱚᱱᱟ, ᱚᱱᱠᱟᱱᱟᱜ ᱨᱩᱞ ᱠᱚ ᱯᱟᱥᱟ ᱡᱟᱦᱟᱸ ᱪᱮ ᱟᱠᱚ ᱯᱷᱮᱵᱟᱨ ᱨᱮ ᱪᱟᱞᱟᱜ ᱢᱟ ᱟᱨ ᱟᱵᱚ ᱮᱜᱮᱱᱥᱴ ᱨᱮ ᱦᱤᱡᱩᱜ ᱢᱟ, ᱚᱱᱠᱟᱱ ᱨᱩᱞ ᱠᱚ ᱯᱨᱚᱥᱮᱥ ᱮᱫᱟ ᱠᱚ᱾ ᱟᱨᱦᱚᱸ ᱚᱱᱠᱟ ᱨᱮᱜᱮ ᱱᱩᱠᱩ ᱵᱤᱡᱮᱯᱤ, ᱟᱨᱮᱥᱮᱥ, ᱱᱩᱠᱩ ᱠᱚ ᱵᱤᱮᱥᱯᱤ ᱠᱚ ᱟᱵᱚᱨᱮᱱ ᱦᱚᱲ ᱠᱚ ᱯᱷᱚᱞᱚᱭᱮᱫ ᱠᱚᱣᱟ᱾ ᱮᱱᱠᱷᱟᱱ ᱤᱧᱟᱹᱜ ᱩᱭᱦᱟᱹᱨ ᱫᱚ ᱤᱢᱤᱰᱤᱭᱮᱴᱞᱤ ᱫᱤᱠᱩ ᱵᱚᱸᱜᱟ ᱫᱚ ᱵᱚᱱᱫ ᱞᱟᱹᱠᱛᱤ, ᱡᱟᱦᱟᱸ ᱜᱚᱬᱮᱥ ᱯᱩᱡᱟᱹ, ᱥᱚᱨᱚᱥᱚᱛᱤ ᱯᱩᱡᱟᱹ, ᱫᱩᱨᱜᱟ ᱯᱩᱡᱟᱹ, ᱠᱟᱞᱤ ᱯᱩᱡᱟᱹ, ᱡᱚ ᱵᱷᱤ ᱦᱟᱭ, ᱢᱟᱱᱮ ᱟᱵᱨᱟᱯᱴᱞᱤ ᱥᱴᱚᱯ ᱞᱟᱹᱠᱛᱤ᱾ ᱢᱟᱱᱮ ᱥᱟᱱᱛᱟᱲ ᱠᱚᱫᱚ ᱵᱤᱞᱠᱩᱞ ᱪᱮ ᱟᱹᱫᱤᱵᱟᱹᱥᱤ ᱠᱚᱫᱚ ᱥᱮᱱ ᱜᱮ ᱵᱟᱝ ᱞᱟᱹᱠᱛᱤ, ᱩᱱᱠᱩ ᱦᱚᱸᱠᱚ ᱵᱩᱡᱷᱟᱹᱣ ᱢᱟ ᱪᱮ ᱟᱹᱫᱤᱵᱟᱹᱥᱤ ᱠᱚ ᱪᱮᱫ ᱠᱚᱪᱚ ᱠᱚ ᱟᱹᱲᱤᱥ ᱟᱠᱟᱱᱟ ᱢᱮᱱᱛᱮ᱾ ᱟᱫᱚ ᱚᱱᱟ ᱪᱮᱫ ᱞᱮᱠᱟᱨᱮ ᱟᱵᱚ ᱦᱚᱲ ᱵᱚᱱ ᱵᱩᱡᱷᱟᱹᱣ ᱦᱚᱪᱚ ᱠᱚᱣᱟ? ᱟᱵᱚᱣᱟᱜ ᱵᱚᱸᱜᱟ ᱵᱩᱨᱩ ᱢᱟ ᱡᱟᱦᱮᱨ ᱨᱮᱭᱟᱜ ᱪᱮ ᱦᱟᱱᱟ ᱚᱱᱟ ᱠᱚᱢᱟ ᱞᱮᱛᱟᱲ ᱢᱮᱱᱟᱜ ᱜᱮᱭᱟ, ᱟᱵᱚ ᱢᱟᱵᱚᱱ ᱯᱷᱚᱞᱚᱭᱮᱫ ᱜᱮᱭᱟ, ᱚᱱᱟ ᱢᱟ ᱵᱟᱵᱚᱱ ᱵᱟᱹᱜᱤ ᱟᱠᱟᱫ ᱜᱮᱭᱟ᱾ ᱤᱠᱷᱟᱹᱱ ᱮᱴᱟᱜ ᱦᱚᱲᱟᱜ ᱵᱚᱸᱜᱟ ᱚᱱᱟ ᱢᱟᱲᱟᱝ ᱵᱚᱱ ᱵᱚᱱᱫ ᱢᱟ, ᱢᱟᱱᱮ ᱤᱢᱤᱰᱤᱭᱮᱴ ᱵᱚᱱᱫ ᱞᱟᱹᱠᱛᱤᱜ ᱠᱟᱱᱟ᱾ ᱚᱱᱟ ᱪᱮᱫ ᱞᱮᱠᱟᱨᱮ ᱦᱚᱲ ᱵᱚᱱ ᱵᱩᱡᱷᱟᱹᱣ ᱦᱚᱪᱚ ᱫᱟᱲᱮᱭᱟᱠᱚᱣᱟ, ᱚᱱᱟ ᱢᱤᱫᱴᱟᱝ᱾ ᱟᱨ ᱢᱟᱲᱟᱝ ᱡᱟᱦᱟᱸ ᱩᱱᱠᱤᱱ ᱜᱚᱢᱠᱮ ᱟᱨ ᱮᱱ ᱴᱩᱰᱩ ᱞᱟᱹᱭ ᱠᱮᱜᱼᱟ, ᱚᱱᱟ ᱫᱚ ᱤᱧ ᱦᱚᱸ ᱚᱱᱟᱜᱤᱧ ᱵᱷᱟᱹᱵᱤᱭᱟ ᱡᱮ ᱢᱤᱫᱴᱤᱡ ᱟᱯᱮᱠᱥ ᱵᱚᱰᱤ ᱡᱟᱦᱟᱸ ᱞᱮᱠᱟ ᱢᱮᱱᱟᱜᱼᱟ, ᱥᱮᱫᱟᱭ ᱨᱮ ᱵᱮᱱᱟᱣ ᱟᱠᱟᱫᱼᱟ ᱟᱥᱮᱠᱟ, ᱩᱱᱠᱩ ᱯᱷᱚᱞᱚᱭ ᱠᱷᱟᱱ ᱫᱚ ᱜᱟᱱᱚᱜᱼᱟ᱾ ᱚᱱᱟ ᱪᱮᱫ ᱞᱮᱠᱟᱨᱮ ᱚᱱᱟ ᱵᱚ ᱦᱤᱨᱠᱟᱹ ᱠᱟᱱᱟ, ᱦᱚᱲ ᱠᱚ ᱚᱸᱰᱮ ᱵᱟᱭ ᱢᱮᱥᱟᱜ ᱥᱟᱱᱟᱭᱮᱫ ᱠᱚᱣᱟ, ᱚᱱᱟ ᱢᱤᱫᱴᱟᱝ ᱠᱚᱥᱪᱟᱱ ᱜᱮᱭᱟ, ᱪᱮᱫ ᱞᱟᱹᱜᱤᱫ ᱵᱟᱭ ᱢᱮᱥᱟᱜ ᱥᱟᱱᱟᱭᱮᱫ ᱵᱚᱱᱟ? ᱟᱨ ᱚᱱᱠᱟ ᱢᱟ ᱟᱹᱰᱤ ᱰᱷᱮᱨ ᱟᱞᱟᱜᱽ ᱟᱞᱟᱜᱽ ᱨᱮᱡᱤᱥᱴᱟᱨ ᱚᱨᱜᱟᱱᱟᱭᱡᱮᱥᱚᱱ ᱢᱮᱱᱟᱜᱼᱟ, ᱵᱷᱤᱱᱟᱹ ᱵᱷᱤᱱᱟᱹ ᱚᱨᱜᱟᱱᱟᱭᱡᱮᱥᱚᱱ, ᱡᱮᱢᱚᱱ ᱡᱟᱢᱥᱮᱫᱽᱯᱩᱨ ᱨᱮᱦᱚᱸ ᱢᱮᱱᱟᱜᱼᱟ, ᱣᱟᱨᱞᱰ ᱥᱟᱨᱱᱟ ᱚᱨᱜᱟᱱᱟᱭᱡᱮᱥᱚᱱ ᱢᱮᱱᱟᱜ ᱜᱮᱭᱟ, ᱚᱸᱰᱮ ᱟᱹᱵᱤᱱᱟᱜ ᱞᱤᱝᱠ ᱢᱮᱱᱟᱜᱼᱟ ᱪᱮ ᱵᱟᱝ, ᱚᱱᱟ ᱦᱚᱸ ᱵᱟᱲᱟᱭ ᱠᱩᱠᱞᱤ ᱞᱮᱠᱟᱧ ᱵᱩᱡᱷᱟᱹᱣᱮᱫᱼᱟ᱾ ᱱᱩᱠᱩ ᱡᱟᱦᱟᱸᱭ ᱢᱚᱝᱜᱚᱞ ᱢᱟᱹᱡᱷᱤ ᱛᱟᱠᱚ ᱠᱚ ᱧᱮᱞ ᱵᱟᱲᱟᱭᱮᱫ ᱛᱟᱦᱮᱸᱫ, ᱩᱱᱠᱩ ᱥᱟᱞᱟᱜ ᱟᱹᱵᱤᱱ ᱦᱚᱸ ᱠᱷᱚᱡᱟ ᱢᱮᱱᱟᱜ ᱵᱤᱱᱟ? ᱦᱮᱸ, ᱚᱱᱟ ᱟᱞᱮ ᱠᱷᱚᱡᱟ ᱫᱚ ᱵᱟᱝᱜᱮ, ᱢᱟᱱᱮ ᱥᱚᱢᱟᱡᱽ ᱨᱮᱱᱟᱜ ᱦᱚᱲ ᱠᱟᱱᱟ ᱠᱚ ᱛᱚ, ᱮᱱᱠᱷᱟᱱ ᱥᱚᱢᱟᱡᱽ ᱠᱷᱚᱱ ᱜᱮ ᱟᱵᱚ ᱫᱚ ᱡᱩᱲᱟᱹᱣ ᱢᱮᱱᱟᱜ ᱵᱚᱱᱟ, ᱵᱮᱵᱚᱥᱛᱷᱟ ᱠᱷᱚᱱ ᱜᱮ᱾ ᱱᱚᱨᱮᱥ ᱢᱩᱨᱢᱩ ᱠᱚ ᱢᱮᱱᱟᱜ ᱠᱚᱣᱟ, ᱡᱟᱦᱟᱸ ᱨᱮ ᱱᱚᱨᱮᱥ ᱢᱩᱨᱢᱩ ᱞᱮᱠᱟᱱ ᱠᱚ ᱡᱮᱛᱮ᱾ ᱦᱳᱭ, ᱦᱳᱭ, ᱛᱚ ᱩᱱᱠᱩ ᱫᱚ ᱚᱱᱟ ᱢᱟᱱᱮ ᱢᱮᱱᱟᱜ ᱵᱚᱱᱟ᱾ ᱦᱳᱭ, ᱦᱳᱭ, ᱟᱫᱚ ᱩᱱᱠᱩ ᱠᱚ ᱠᱷᱚᱡᱟ ᱵᱟᱲᱟ ᱛᱟᱦᱮᱸ, ᱩᱱ ᱡᱚᱦᱚᱜ ᱟᱹᱞᱤᱧ ᱠᱚ ᱢᱮᱱ ᱵᱟᱲᱟ ᱟᱹᱞᱤᱧ ᱛᱟᱦᱮᱸᱫ ᱡᱟᱦᱟᱱᱟᱜ ᱠᱟᱹᱣᱰᱤ ᱜᱚᱲᱚ ᱠᱚ, ᱟᱫᱚ ᱚᱱᱟᱛᱤᱧ ᱢᱮᱱᱮᱫᱼᱟ ᱯᱟᱪᱷᱮ ᱚᱱᱟ ᱥᱟᱞᱟᱜ ᱢᱮᱱᱟᱜᱼᱟ᱾ ᱟᱫᱚ ᱱᱤᱛᱚᱜ ᱡᱮᱠᱷᱟ ᱩᱭᱦᱟᱹᱨ ᱫᱚ ᱤᱱᱟᱹᱜ ᱜᱮ᱾ ᱟᱨ ᱟᱵᱚ ᱨᱟᱠᱷᱟ ᱫᱚᱦᱚᱭ ᱞᱟᱹᱜᱤᱫ ᱢᱟ ᱮᱦᱚᱵ ᱫᱚ ᱚᱲᱟᱜ ᱨᱮ ᱢᱟᱲᱟᱝ ᱧᱮᱞ ᱞᱟᱹᱠᱛᱤ, ᱜᱤᱫᱽᱨᱟᱹ ᱠᱚ ᱚᱱᱟ ᱮᱦᱥᱟᱥ ᱮᱢ ᱞᱟᱹᱠᱛᱤ ᱡᱮ ᱟᱵᱚᱣᱟᱜ ᱦᱚᱸ ᱵᱷᱤᱱᱟᱹ ᱜᱮᱭᱟ᱾ ᱢᱟᱱᱮ ᱡᱟᱦᱟᱸᱭ ᱜᱮ, ᱢᱟᱱᱮ ᱟᱞᱮ ᱞᱮᱠᱟ ᱵᱟᱠᱷᱟᱱ ᱵᱟᱡᱟᱨ ᱥᱟᱺᱜᱤᱧ ᱠᱚᱨᱮ ᱠᱚ ᱛᱟᱦᱮᱱ ᱠᱟᱱᱟ, ᱟᱹᱛᱩ ᱫᱤᱥᱚᱢ ᱨᱮᱭᱟᱜ ᱚᱨᱥᱚᱝ ᱵᱟᱭ ᱯᱟᱲᱟᱜ ᱠᱟᱱᱟ, ᱮᱱᱠᱷᱟᱱ ᱚᱲᱟᱜ ᱨᱮᱜᱮ ᱡᱚᱛᱚ ᱞᱮᱴᱠᱟ ᱯᱮᱴᱠᱟ ᱦᱚᱸ ᱵᱟᱰᱟᱭ ᱦᱚᱪᱚ ᱞᱟᱹᱠᱛᱤ ᱡᱮ ᱟᱵᱚ ᱫᱚᱵᱚᱱ ᱵᱷᱤᱱᱟᱹ ᱜᱮᱭᱟ ᱢᱮᱱᱛᱮ᱾ ᱟᱞᱮ ᱦᱚᱸ ᱟᱹᱞᱤᱧᱤᱡ ᱠᱩᱲᱤ ᱜᱤᱫᱽᱨᱟᱹ ᱦᱚᱸ ᱢᱤᱫᱴᱤᱡ ᱢᱮᱱᱟᱭᱟ ᱥᱠᱩᱞ ᱨᱮ, ᱚᱱᱮ ᱨᱤᱞᱤᱡᱚᱱ ᱫᱚ ᱱᱚᱰᱮ ᱫᱚ ᱥᱟᱨᱱᱟ ᱞᱤᱧ ᱚᱞ ᱦᱚᱪᱚ ᱟᱠᱟᱫᱟ᱾ ᱟᱫᱚ ᱩᱱᱠᱩ ᱵᱩᱡᱷᱟᱹᱣ ᱵᱟᱠᱚ ᱵᱩᱡᱷᱟᱹᱣᱟ, ᱴᱤᱪᱟᱨ ᱠᱚ ᱵᱟᱨ ᱯᱮ ᱫᱷᱟᱣ ᱥᱠᱩᱞ ᱠᱚ ᱦᱚᱦᱚᱣᱟᱹᱧᱟ ᱚᱱᱟ ᱞᱟᱹᱜᱤᱫ᱾ ᱟᱫᱚ ᱚᱱᱟ ᱩᱱᱠᱩ ᱠᱚᱱᱵᱷᱤᱱᱥ ᱦᱚᱪᱚ ᱞᱟᱹᱜᱤᱫ ᱚᱱᱠᱟ ᱜᱮ ᱪᱮᱥᱴᱟ ᱦᱩᱭᱩᱜᱼᱟ᱾ ᱢᱟᱱᱮ ᱚᱱᱠᱟ ᱩᱞᱴᱟᱹ ᱠᱟᱣᱩᱱᱴᱟᱨ ᱠᱚᱥᱪᱮᱱ ᱦᱟᱞᱠᱟᱣ ᱠᱚᱣᱟᱹᱧ, ᱢᱟᱱᱮ ᱟᱢ ᱡᱩᱫᱤ ᱵᱟᱢ ᱵᱟᱲᱟᱭ ᱠᱷᱟᱱ ᱫᱚ ᱟᱞᱚᱢ ᱠᱩᱞᱤᱭᱟ, ᱡᱟᱦᱟᱸᱧ ᱚᱞ ᱟᱠᱟᱫ ᱢᱮ ᱟᱢ ᱚᱞ ᱢᱮ, ᱤᱧ ᱚᱯᱷᱤᱥᱤᱭᱟᱞᱤ ᱠᱮᱯᱤᱴᱟᱞ ᱞᱮᱴᱟᱨ ᱛᱮᱧ ᱚᱞ ᱟᱠᱟᱫ, ᱟᱢ ᱚᱞ ᱯᱟᱲᱦᱟᱣ ᱢᱮ᱾ ᱟᱨ ᱵᱟᱝᱠᱷᱟᱱ ᱫᱚ ᱢᱟᱱᱮ ᱟᱞᱚᱢ ᱠᱩᱞᱤ ᱵᱟᱲᱟᱧᱟ᱾ ᱚᱲᱟᱜ ᱚᱯᱷᱤᱥ ᱠᱚᱨᱮ ᱤᱧ ᱫᱚᱧ ᱦᱚᱨᱚᱵᱚᱨᱚ ᱠᱚᱣᱟ, ᱥᱠᱩᱞ ᱚᱯᱷᱤᱥ ᱠᱚᱨᱮ ᱦᱚᱸ᱾ ᱪᱮᱠᱟᱛᱮ ᱡᱟᱦᱟᱱᱟᱜ ᱜᱮ ᱱᱟᱣᱟ ᱠᱚ, ᱱᱟᱣᱟ ᱡᱤᱱᱤᱥ ᱠᱟᱱ ᱠᱷᱟᱱ ᱠᱚ ᱦᱚᱞᱚ ᱠᱚᱪᱚ ᱠᱟᱠᱚᱣᱟ ᱞᱮᱴᱠᱟ ᱠᱚ᱾ ᱢᱟᱱᱮ ᱚᱸᱰᱮ ᱦᱚᱸ ᱥᱠᱩᱞ ᱨᱮᱦᱚᱸ ᱢᱤᱫ ᱟᱹᱫᱤᱵᱟᱹᱥᱤ ᱢᱮᱱᱠᱷᱟᱱ ᱟᱡ ᱥᱩᱢᱩᱝ ᱟᱹᱫᱤᱵᱟᱹᱥᱤ, ᱛᱤᱱᱟᱹᱜ ᱜᱟᱱ ST ᱢᱮᱱᱟᱜ ᱠᱚᱣᱟ, ᱚᱠᱚᱭ ᱦᱚᱸ ᱵᱟᱹᱱᱩᱜ ᱠᱚᱣᱟ, ᱟᱡ ᱥᱩᱢᱩᱝ ᱜᱮ᱾ ᱮᱱᱠᱷᱟᱱ ᱟᱨᱦᱚᱸ ᱨᱤᱞᱤᱡᱚᱱ, ᱟᱨᱦᱚᱸ ᱥᱟᱨᱱᱟ ᱚᱞ ᱟᱠᱟᱫᱼᱟ, ᱟᱨᱦᱚᱸ ᱚᱸᱰᱮ ᱦᱚᱸᱠᱚ ᱞᱟᱹᱭᱟ ᱛᱳᱢᱟᱨ ᱰᱮᱰᱤ ᱠᱚ ᱵᱩᱞᱟᱣ᱾ ᱮᱱᱠᱷᱟᱱ ᱚᱱᱟ ᱵᱟᱝ ᱵᱚᱛᱚᱨ ᱠᱟᱛᱮ ᱱᱤᱡᱮᱨᱟᱜ ᱯᱚᱭᱮᱱᱴ ᱫᱚ ᱞᱟᱹᱭ ᱞᱟᱹᱠᱛᱤ, ᱵᱟᱝ ᱟᱞᱮ ᱫᱚᱞᱮ ᱵᱷᱤᱱᱟᱹ ᱜᱮᱭᱟ, ᱢᱟᱱᱮ ᱱᱤᱡᱮ ᱢᱟ ᱪᱷᱚᱲᱚ, ᱮᱱᱠᱷᱟᱱ ᱜᱤᱫᱽᱨᱟᱹ ᱠᱚᱦᱚᱸ ᱡᱚᱛᱚ ᱱᱤᱡᱮᱨ ᱚᱲᱟᱜ ᱨᱮᱱ ᱡᱚᱛᱚ ᱜᱤᱫᱽᱨᱟᱹ ᱠᱚ ᱪᱮᱫ ᱞᱟᱹᱠᱛᱤ᱾ ᱢᱟᱱᱮ ᱤᱱᱟᱹᱜ ᱫᱚ ᱞᱟᱹᱭ ᱟᱠᱚ ᱢᱮ, ᱟᱞᱮ ᱫᱚᱞᱮ ᱵᱷᱤᱱᱟᱹ ᱜᱮᱭᱟ, ᱟᱞᱮ ᱫᱚ ᱢᱩᱨᱛᱤ ᱯᱩᱡᱟᱹ ᱵᱟᱞᱮ ᱠᱚᱨᱟᱣᱟ, ᱟᱞᱮ ᱦᱤᱱᱫᱩ ᱦᱚᱸᱞᱮ ᱵᱟᱝ ᱠᱟᱱᱟ, ᱢᱩᱥᱞᱤᱢ ᱦᱚᱸᱞᱮ ᱵᱟᱝ ᱠᱟᱱᱟ, ᱠᱷᱨᱤᱥᱴᱟᱱ ᱦᱚᱸᱞᱮ ᱵᱟᱝ ᱠᱟᱱᱟ, ᱟᱨ ᱟᱞᱮ ᱫᱚ ᱱᱮᱪᱟᱨ ᱞᱮ ᱵᱚᱸᱜᱟᱭᱟ᱾ ᱟᱨ ᱡᱩᱫᱤ ᱚᱱᱟ ᱠᱷᱚᱱ ᱵᱟᱹᱲᱛᱤ ᱵᱟᱲᱟᱭ ᱥᱟᱱᱟ ᱢᱮᱠᱷᱟᱱ ᱤᱧ ᱵᱟᱵᱟ ᱠᱩᱞᱤᱭᱮᱢ, ᱚᱱᱠᱟ ᱞᱤᱧ ᱞᱟᱹᱭ ᱟᱠᱟᱫ ᱠᱚᱣᱟ᱾ ᱠᱷᱟᱱ ᱡᱚᱛᱚ ᱦᱚᱲ ᱜᱮ ᱡᱟᱦᱟᱸᱭ ᱜᱮ ᱵᱟᱦᱨᱮ ᱠᱚᱨᱮ ᱠᱚ ᱛᱟᱦᱮᱱ ᱠᱟᱱᱟ, ᱢᱟᱱᱮ ᱞᱮᱴᱠᱟ ᱠᱚ ᱤᱱᱯᱷᱮᱨᱤᱭᱚᱨᱤᱴᱤ ᱠᱚᱢᱯᱞᱮᱠᱥ ᱟᱞᱚ ᱠᱚ ᱵᱩᱡᱷᱟᱹᱣ ᱢᱟ, ᱚᱱᱠᱟ ᱢᱟᱱᱮ ᱵᱟᱲᱟᱭ ᱦᱚᱪᱚ ᱞᱟᱹᱠᱛᱤ ᱢᱟᱲᱟᱝ ᱠᱷᱚᱱ᱾ ᱢᱟᱱᱮ ᱥᱠᱩᱞ ᱠᱚᱨᱮ ᱟᱨ ᱵᱟᱠᱷᱟᱱ ᱡᱟᱦᱟᱸ ᱵᱟᱦᱨᱮ ᱠᱚᱨᱮ ᱡᱟᱦᱟᱸᱭ ᱠᱚ ᱠᱩᱞᱤᱭᱟ ᱠᱚ, ᱵᱩᱡᱷᱟᱹᱣ ᱵᱟᱭ ᱵᱩᱡᱷᱟᱹᱣᱟ, ᱵᱟᱭ ᱮᱠᱥᱯᱞᱮᱱᱮᱥᱚᱱ ᱫᱟᱲᱮᱭᱟᱜᱼᱟ᱾ ᱮᱱᱠᱷᱟᱱ ᱤᱱᱯᱷᱮᱨᱤᱭᱚᱨᱤᱴᱤ ᱠᱚᱢᱯᱞᱮᱠᱥ ᱢᱤᱫᱴᱮᱡ ᱡᱟᱦᱟᱸᱭ ᱞᱮᱴᱠᱟ ᱠᱚᱣᱟᱜ ᱦᱤᱡᱩᱜᱼᱟ, ᱚᱱᱟ ᱠᱚ ᱟᱞᱚ ᱦᱩᱭᱩᱜ ᱢᱟ᱾ ᱟᱨ ᱯᱚᱨᱚᱵᱽ ᱯᱩᱱᱟᱹᱭ ᱨᱮ ᱡᱟᱦᱟᱸ ᱛᱤᱥ ᱨᱮ ᱢᱤᱫ ᱥᱮᱨᱢᱟ ᱨᱮ ᱢᱤᱫ ᱫᱷᱟᱣ ᱜᱟᱱ ᱫᱚ ᱟᱹᱛᱩ ᱫᱤᱥᱚᱢ ᱫᱚ ᱤᱫᱤ ᱠᱚ ᱞᱟᱹᱠᱛᱤ ᱞᱮᱴᱠᱟ ᱠᱚᱦᱚᱸ᱾ ᱡᱟᱦᱟᱸ ᱢᱟᱱᱮ ᱤᱱᱟᱹ ᱠᱚ ᱴᱷᱤᱠᱟᱹᱭᱟᱠᱚ ᱵᱟᱦᱟ ᱥᱚᱦᱨᱟᱭ ᱠᱚ᱾ ᱱᱤᱛᱚᱜ ᱠᱟᱹᱡ ᱠᱟᱹᱡ ᱛᱮᱢᱟ ᱦᱟᱱᱟ ᱵᱟᱦᱟ ᱥᱚᱦᱨᱟᱭ ᱠᱚᱦᱚᱸ ᱵᱟᱡᱟᱨ ᱠᱚᱨᱮ ᱦᱚᱸ ᱦᱩᱭᱩᱜ ᱠᱟᱱᱟ, ᱩᱱ ᱥᱮᱫᱟᱭ ᱢᱟ ᱵᱟᱝ ᱦᱩᱭᱩᱜ ᱛᱟᱦᱮᱸᱫ᱾ ᱟᱫᱚ ᱤᱱᱟᱹᱜ ᱜᱤᱧ ᱢᱮᱱ ᱦᱟᱛᱟᱲᱟ, ᱟᱨᱦᱚᱸ ᱵᱚᱱ ᱟᱸᱡᱚᱢ ᱞᱮᱜᱮ ᱠᱚᱲᱟ ᱠᱚᱣᱟᱜ᱾ ᱪᱚᱞᱚ, ᱪᱚᱞᱚ, ᱟᱹᱰᱤ ᱟᱹᱰᱤ ᱥᱟᱨᱦᱟᱣ ᱫᱟᱫᱟ᱾ ᱟᱨ ᱢᱤᱫ ᱵᱟᱨ ᱠᱟᱛᱷᱟ ᱵᱤᱱ ᱫᱚᱦᱚ ᱠᱮᱜᱼᱟ ᱱᱟᱣᱟ ᱡᱩᱣᱟᱹᱱ ᱠᱚᱲᱟ ᱠᱚ ᱛᱟᱞᱟᱨᱮ᱾ ᱟᱨ ᱟᱥᱟᱭᱟᱞᱤᱧ ᱱᱚᱣᱟ ᱡᱟᱦᱟᱸ ᱜᱮᱵᱚᱱ ᱟᱸᱡᱚᱢᱮᱜᱼᱟ, ᱱᱚᱣᱟ ᱡᱩᱫᱤ ᱟᱜᱟᱨ ᱛᱷᱚᱲᱟ ᱛᱷᱚᱲᱟ ᱡᱮᱛᱮ ᱦᱚᱲ ᱵᱚᱱ ᱤᱢᱯᱞᱤᱢᱮᱱᱴᱟ, ᱞᱟᱭᱤᱯᱷ ᱨᱮ ᱪᱮ ᱟᱵᱚᱣᱟᱜ ᱡᱟᱦᱟᱸ ᱨᱮ ᱢᱮᱱᱟᱜ ᱵᱚᱱᱟ, ᱡᱟᱦᱟᱸ ᱡᱟᱭᱜᱟ ᱨᱮ ᱢᱮᱱᱟᱜ ᱵᱚᱱᱟ, ᱟᱹᱛᱩ ᱨᱮ, ᱚᱲᱟᱜ ᱨᱮ, ᱡᱟᱦᱟᱸ ᱨᱮ ᱢᱮᱱᱟᱜ ᱵᱚᱱᱟ, ᱚᱸᱰᱮ ᱡᱩᱫᱤ ᱵᱚᱱ ᱤᱢᱯᱞᱤᱢᱮᱱᱴᱟ, ᱮᱱᱠᱷᱟᱱ ᱚᱴᱳᱢᱮᱴᱤᱠᱞᱤ ᱚᱱᱟ ᱨᱮᱱᱟᱜ ᱟᱣᱮᱨᱱᱮᱥ ᱚᱱᱟ ᱚᱸᱰᱮ ᱠᱷᱚᱱ ᱮᱦᱚᱵᱚᱜᱼᱟ, ᱟᱨ ᱚᱸᱰᱮ ᱠᱷᱚᱱ ᱮᱦᱚᱵ ᱠᱟᱛᱮ ᱟᱨᱦᱚᱸ ᱵᱟᱫ ᱡᱟᱭᱜᱟ ᱨᱮᱦᱚᱸ ᱯᱟᱥᱱᱟᱣ ᱤᱫᱤᱜᱼᱟ᱾ ᱟᱫᱚ ᱱᱤᱢᱩ ᱴᱩᱰᱩ ᱜᱚᱢᱠᱮ ᱛᱤᱠᱤᱱ ᱩᱲᱤᱥᱥᱟ ᱠᱷᱚᱱ ᱯᱟᱞᱮ ᱱᱩᱠᱤᱱ ᱦᱚᱸ, ᱱᱤᱢᱩ ᱜᱚᱢᱠᱮ ᱛᱤ ᱠᱤᱱ ᱨᱟᱠᱟᱵ ᱟᱠᱟᱫᱟ᱾ ᱱᱤᱢᱩ ᱜᱚᱢᱠᱮ ᱴᱷᱮᱱ ᱞᱤᱧ ᱱᱮᱦᱚᱨᱚᱜᱼᱟ, ᱟᱹᱵᱤᱱ ᱦᱚᱸ ᱟᱹᱵᱤᱱ ᱢᱤᱫ ᱵᱟᱨ ᱠᱟᱛᱷᱟ ᱵᱤᱱ ᱨᱚᱲᱟ, ᱟᱨ ᱢᱟᱲᱟᱝ ᱥᱮᱫ ᱤᱱᱟᱹ ᱫᱚᱵᱚᱱ ᱟᱨᱚ ᱵᱚᱱ ᱞᱟᱦᱟᱭᱟ᱾ ᱱᱤᱢᱩ ᱴᱩᱰᱩ ᱜᱚᱢᱠᱮ᱾ ᱦᱮᱞᱳ, ᱱᱤᱢᱩ᱾ ᱱᱤᱢᱩ ᱜᱚᱢᱠᱮ, ᱡᱩᱫᱤ ᱛᱤ ᱵᱤᱱ ᱨᱟᱠᱟᱵ ᱟᱠᱟᱫᱼᱟ, ᱡᱩᱫᱤ ᱵᱤᱱ ᱟᱸᱡᱚᱢᱮᱫᱼᱟ ᱟᱹᱞᱤᱧᱟᱜ ᱟᱲᱟᱝ, ᱮᱱᱠᱷᱟᱱ ᱫᱚ ᱨᱚᱲ ᱵᱤᱱ ᱛᱟᱵᱚ᱾ ᱟᱨ ᱵᱟᱠᱷᱟᱱ ᱟᱨᱚ ᱢᱟᱲᱟᱝ ᱥᱮᱫ ᱞᱟᱦᱟᱜ ᱟᱹᱞᱤᱧ, ᱟᱨᱚ ᱡᱟᱦᱟᱸᱭ ᱠᱚ ᱨᱚᱲ ᱥᱟᱱᱟᱭᱮᱫ ᱠᱚᱣᱟ, ᱩᱱᱠᱩᱣᱟᱜ ᱛᱤ ᱠᱚ ᱧᱮᱞ ᱠᱟᱛᱮᱫ ᱟᱹᱞᱤᱧ ᱩᱱᱠᱩ ᱯᱷᱤᱨ ᱚᱱᱟ ᱨᱚᱲ ᱨᱮᱱᱟᱜ ᱫᱟᱣ ᱞᱤᱧ ᱮᱢᱟ᱾ ᱥᱩᱱᱤᱞ ᱜᱚᱢᱠᱮ᱾ ᱥᱟᱱᱟᱢ ᱠᱚ ᱡᱚᱦᱟᱨ᱾ ᱡᱚᱦᱟᱨ, ᱡᱚᱦᱟᱨ᱾ ᱟᱸᱡᱚᱢᱚᱜ ᱠᱟᱱᱟ ᱛᱚ? ᱦᱮᱸ, ᱟᱸᱡᱚᱢᱚᱜ ᱠᱟᱱᱟ᱾ ᱡᱚᱦᱟᱨ᱾ ᱟᱹᱰᱤ ᱱᱟᱯᱟᱭ ᱯᱞᱟᱴᱯᱷᱚᱨᱢ ᱪᱟᱹᱞᱩ ᱟᱠᱟᱱᱟ᱾ ᱟᱹᱞᱤᱧ ᱱᱚᱣᱟ ᱡᱩᱢ, ᱱᱚᱣᱟ ᱥᱩᱠᱩᱢᱟᱨ ᱫᱟᱫᱟ ᱡᱩᱢ ᱢᱤᱴᱤᱝ ᱨᱮ ᱦᱟᱱᱮ ᱞᱚᱠᱰᱟᱣᱩᱱ ᱠᱚᱨᱮ ᱠᱷᱚᱱ ᱞᱤᱧ ᱡᱩᱲᱟᱹᱣ ᱦᱮᱡ ᱟᱠᱟᱱᱟ᱾ ᱟᱹᱰᱤ ᱱᱟᱯᱟᱭ, ᱟᱹᱰᱤ ᱵᱷᱟᱹᱜᱤ ᱪᱟᱹᱞᱩ ᱟᱠᱟᱱᱟ᱾ ᱟᱹᱰᱤ ᱢᱟᱱᱮ ᱱᱚᱱ ᱯᱚᱞᱤᱴᱤᱠᱟᱞ, ᱟᱹᱰᱤ ᱱᱤᱨᱚᱲ ᱱᱚᱰᱮ ᱯᱞᱟᱴᱯᱷᱚᱨᱢ ᱠᱟᱱᱟ᱾ ᱟᱹᱰᱤ ᱪᱮᱦᱨᱟ ᱜᱟᱞᱢᱟᱨᱟᱣ ᱵᱩᱡᱷᱟᱹᱜ ᱠᱟᱱᱟ᱾ ᱟᱹᱞᱤᱧᱟᱜ ᱠᱷᱟᱴᱚ ᱢᱚᱪᱟ ᱛᱮᱞᱤᱧ ᱢᱮᱱᱮᱫᱼᱟ, ᱱᱤᱛᱚᱜ ᱥᱟᱹᱞᱠᱷᱩ ᱥᱟᱨ ᱡᱟᱦᱟᱸ ᱠᱤᱱ ᱢᱮᱱ ᱠᱮᱜᱼᱟ, ᱱᱚᱣᱟ ᱮᱠᱪᱩᱣᱟᱞᱤ ᱯᱨᱚᱵᱞᱮᱢ ᱠᱟᱱᱟ᱾ ᱟᱹᱞᱤᱧ ᱱᱚᱣᱟ ᱟᱞᱮ ᱟᱥᱨᱚᱢ ᱥᱠᱩᱞ ᱠᱷᱚᱱ ᱞᱤᱧ ᱯᱷᱤᱞ ᱟᱠᱟᱫᱼᱟ᱾ ᱱᱚᱰᱮ ᱪᱮᱫ ᱪᱤᱠᱟᱹᱜ ᱠᱟᱱᱟ, ᱟᱹᱞᱤᱧᱟᱜ ᱢᱤᱫᱴᱟᱝ ᱴᱮᱠᱱᱤᱠᱟᱞ ᱯᱨᱚᱵᱞᱮᱢ ᱞᱤᱧ ᱞᱟᱹᱭᱮᱜᱼᱟ᱾ ᱟᱵᱚᱣᱟᱜ ᱡᱮ ᱠᱟᱞᱪᱟᱨᱟᱞ ᱥᱚᱢᱟᱵᱮᱥᱤᱜ ᱠᱟᱱᱟ ᱵᱚᱱ, ᱡᱟᱦᱟᱸ ᱞᱮᱠᱟ ᱫᱤᱠᱩ ᱵᱚᱱ ᱵᱚᱸᱜᱟᱭᱮᱫ ᱠᱚᱣᱟ, ᱵᱟᱠᱷᱟᱱ ᱫᱤᱠᱩ ᱵᱚᱸᱜᱟ ᱨᱮᱵᱚᱱ ᱵᱚᱞᱚᱱ ᱠᱟᱱᱟ, ᱵᱟᱠᱷᱟᱱ ᱢᱮᱱᱞᱤ ᱟᱵᱚᱱᱟᱜ ᱦᱤᱱᱫᱩ ᱫᱷᱚᱨᱢᱚ ᱵᱚᱸᱜᱟ ᱨᱮᱵᱚᱱ ᱵᱚᱞᱚᱱ ᱠᱟᱱᱟ᱾ ᱱᱚᱰᱮ ᱪᱮᱫ ᱪᱤᱠᱟᱹᱜ ᱠᱟᱱᱟ, ᱟᱹᱞᱤᱧ ᱞᱤᱧ ᱥᱴᱚᱰᱤ ᱵᱟᱲᱟ ᱠᱮᱜᱼᱟ᱾ ᱟᱹᱞᱤᱧ ᱡᱟᱦᱟᱸ ᱥᱠᱩᱞ ᱨᱮᱞᱤᱧ ᱚᱞᱚᱜ ᱠᱟᱱ ᱛᱟᱦᱮᱸᱫ, ᱚᱸᱰᱮ ᱦᱤᱱᱫᱩ ᱦᱚᱸᱠᱚ ᱛᱟᱦᱮᱸᱭᱟ, ᱢᱩᱥᱞᱟᱹ ᱦᱚᱸᱠᱚ ᱛᱟᱦᱮᱸᱭᱟ, ᱵᱟᱵᱽᱲᱮ ᱦᱚᱸᱠᱚ ᱛᱟᱦᱮᱸᱭᱟ, ᱠᱷᱨᱤᱥᱴᱤᱭᱟᱱ ᱦᱚᱸᱠᱚ ᱛᱟᱦᱮᱸᱭᱟ, ᱟᱵᱚ ᱟᱹᱫᱤᱵᱟᱹᱥᱤ ᱥᱟᱱᱛᱟᱲ ᱞᱟᱲᱠᱟ ᱢᱟᱦᱞᱮ ᱢᱩᱸᱰᱟᱹ ᱦᱚᱸᱞᱮ ᱛᱟᱦᱮᱸᱭᱟ᱾ ᱠᱤᱱᱛᱩ ᱡᱚᱛᱚ ᱦᱚᱲ ᱢᱤᱫᱴᱟᱝ ᱥᱤᱞᱟᱵᱚᱥ ᱨᱮᱭᱟᱜ ᱯᱟᱲᱦᱟᱣ ᱞᱮ ᱯᱟᱲᱦᱟᱜ ᱠᱟᱱ ᱛᱟᱦᱮᱸᱫ᱾ NCERT ᱵᱳᱭ ᱡᱟᱦᱟᱸ ᱛᱟᱦᱮᱸ ᱞᱮᱱᱟ, ᱟᱡ ᱦᱚᱸ ᱚᱱᱟ ᱤᱛᱤᱦᱟᱥᱮ ᱯᱟᱲᱦᱟᱜᱼᱟ, ᱚᱱᱟ ᱵᱷᱩᱜᱳᱞᱮ ᱯᱟᱲᱦᱟᱜᱼᱟ, ᱡᱚᱛᱚᱭ ᱯᱟᱲᱦᱟᱜ ᱠᱟᱱ ᱛᱟᱦᱮᱸᱫ᱾ ᱠᱤᱱᱛᱩ ᱮᱱ ᱨᱮᱦᱚᱸ ᱟᱠᱚᱣᱟᱜ ᱠᱟᱞᱪᱟᱨᱟᱞ ᱥᱤᱥᱴᱮᱢ ᱟᱹᱰᱤ ᱠᱮᱴᱮᱡ ᱛᱟᱦᱮᱸ᱾ ᱚᱱᱟ ᱪᱮᱫ ᱪᱤᱠᱟᱹᱛᱮ, ᱪᱮᱫ ᱞᱮᱠᱟᱛᱮ ᱦᱤᱡᱩᱜ ᱠᱟᱱ ᱛᱟᱦᱮᱸᱫ? ᱪᱮᱠᱟᱛᱮ ᱟᱠᱚᱣᱟᱜ ᱠᱟᱞᱪᱟᱨᱟᱞ ᱥᱤᱥᱴᱮᱢ ᱚᱲᱟᱜ ᱨᱮ ᱵᱮᱥ ᱠᱚ ᱚᱱᱟ ᱠᱚ ᱯᱷᱚᱞᱳᱭᱮᱫ ᱛᱟᱦᱮᱸᱫ᱾ ᱡᱟᱦᱟᱸ ᱞᱮᱠᱟ ᱵᱟᱵᱽᱲᱮ ᱜᱤᱫᱽᱨᱟᱹ, ᱩᱱᱤ ᱢᱟ ᱤᱛᱤᱦᱟᱥ ᱵᱷᱩᱜᱳᱞ ᱡᱟᱦᱟᱸ ᱥᱤᱞᱟᱵᱚᱥ, ᱵᱤᱜᱽᱭᱟᱱ, ᱥᱟᱭᱮᱱᱥ, ᱡᱟᱦᱟᱸ ᱯᱟᱲᱦᱟᱣ ᱨᱮᱦᱚᱸ, ᱥᱠᱩᱞ ᱨᱮ ᱟᱠᱚᱣᱟᱜ ᱥᱚᱝᱥᱠᱟᱨ ᱥᱤᱥᱴᱮᱢ ᱡᱟᱦᱟᱸ ᱛᱟᱦᱮᱸᱭᱟ ᱚᱲᱟᱜ ᱨᱮ, ᱡᱟᱦᱟᱸ ᱞᱮᱠᱟ ᱥᱮᱛᱟᱜ ᱵᱮᱨᱮᱫ ᱞᱮᱱᱠᱷᱟᱱᱮ ᱵᱚᱸᱜᱟᱭᱟ, ᱵᱟᱠᱷᱟᱱᱮ ᱜᱷᱟᱱᱴᱤᱲᱟᱭ, ᱵᱟᱠᱷᱟᱱᱮ ᱱᱚᱢᱚ ᱱᱚᱢᱚᱭᱟᱭ, ᱵᱟᱠᱷᱟᱱ ᱡᱟᱦᱟᱱᱟᱜ ᱜᱮ ᱟᱠᱚᱣᱟᱜ ᱚᱱᱟ ᱯᱳᱨᱟᱬᱤᱠ ᱵᱳᱭ ᱠᱚ ᱯᱟᱲᱦᱟᱣᱮᱫᱼᱟ, ᱵᱟᱠᱷᱟᱱ ᱚᱱᱟ ᱟᱭᱳ ᱵᱟᱵᱟ ᱥᱟᱞᱟᱜ ᱠᱚ ᱰᱤᱥᱠᱟᱥᱚᱱᱮᱫᱼᱟ, ᱵᱟᱠᱷᱟᱱ ᱡᱟᱦᱟᱱᱟᱜ ᱚᱱᱟ ᱥᱤᱥᱴᱮᱢ ᱟᱠᱚᱭ ᱠᱮᱴᱮᱡᱮᱫ ᱠᱚᱣᱟ᱾ ᱩᱱᱠᱩ ᱫᱚᱠᱚ ᱯᱟᱲᱦᱟᱜ ᱠᱟᱱᱟ, ᱚᱱᱟ ᱥᱤᱞᱟᱵᱚᱥ ᱛᱮᱜᱮ ᱠᱚ ᱟᱭᱮᱥᱚᱜ ᱠᱟᱱᱟ, ᱚᱭᱮᱥᱚᱜ ᱠᱟᱱᱟ ᱠᱚ, ᱨᱟᱡᱽᱱᱤᱛᱤᱭᱮᱫᱼᱟ ᱠᱚ, ᱫᱤᱥᱚᱢ ᱠᱚ ᱫᱟᱬᱟᱱ ᱠᱟᱱᱟ, ᱦᱟᱱᱮ ᱟᱢᱮᱨᱤᱠᱟ, ᱡᱟᱯᱟᱱ ᱠᱟᱛᱷᱟ ᱠᱚ ᱵᱩᱡᱷᱟᱹᱣᱮᱫᱼᱟ᱾ ᱚᱱᱟ ᱟᱵᱚᱣᱟᱜ ᱟᱹᱰᱤ ᱠᱚᱢᱡᱳᱨ ᱜᱮᱭᱟ᱾ ᱚᱱᱮ ᱡᱮ ᱵᱟᱠᱚ ᱢᱮᱱᱟ ᱪᱮ, ᱤᱝᱨᱮᱡᱽ ᱠᱚ ᱢᱮᱱ ᱞᱮᱜᱼᱟ, ᱵᱨᱤᱴᱤᱥ ᱠᱚ ᱡᱟᱦᱟᱸ ᱰᱮᱢᱳᱠᱨᱮᱥᱤ ᱥᱤᱥᱴᱮᱢ ᱠᱚ ᱵᱮᱱᱟᱣ ᱞᱮᱜᱼᱟ, ᱡᱮ ᱰᱟᱭᱱᱤᱝ ᱴᱮᱵᱩᱞ ᱠᱷᱚᱱ ᱜᱮ ᱰᱮᱢᱳᱠᱨᱮᱥᱤ ᱡᱚᱱᱢᱚ ᱞᱮᱱᱟ ᱛᱟᱠᱚ᱾ ᱟᱠᱚᱣᱟᱜ ᱚᱱᱟ ᱚᱸᱰᱮ ᱰᱟᱭᱱᱤᱝ ᱴᱮᱵᱩᱞ ᱨᱮ ᱵᱟᱵᱟᱭ ᱫᱩᱲᱩᱵᱼᱟ, ᱩᱱᱠᱩᱣᱟᱜ ᱟᱹᱰᱤ ᱥᱴᱨᱤᱠᱴᱞᱤ ᱚᱱᱟ ᱦᱤᱥᱴᱨᱤ ᱛᱟᱦᱮᱸᱜᱼᱟ ᱡᱮ ᱠᱚᱲᱟ ᱫᱚ ᱟᱹᱰᱤ ᱵᱷᱮᱜᱟᱨ ᱜᱮ ᱠᱚᱱᱰᱤᱥᱚᱱ ᱛᱟᱦᱮᱸᱜᱼᱟ᱾ ᱛᱚ ᱚᱸᱰᱮ ᱜᱮ ᱩᱱ ᱡᱚᱦᱚᱜ ᱜᱮᱠᱚ ᱫᱩᱲᱩᱵ ᱠᱟᱱ ᱛᱟᱦᱮᱸᱫ, ᱩᱱ ᱡᱚᱦᱚᱜ ᱜᱮᱠᱚ ᱜᱟᱯᱟᱞ ᱢᱟᱨᱟᱜ ᱠᱟᱱ ᱛᱟᱦᱮᱸᱫ᱾ ᱚᱱᱠᱟ ᱜᱮ ᱟᱵᱚᱣᱟᱜ ᱱᱚᱣᱟ ᱫᱚ ᱦᱩᱭᱩᱜ ᱠᱟᱱᱟ, ᱱᱚᱣᱟ ᱫᱚ ᱟᱹᱰᱤ ᱩᱠᱩ ᱠᱟᱛᱷᱟ ᱠᱟᱱᱟ, ᱟᱹᱰᱤ ᱥᱚᱫᱚᱨ ᱫᱚ ᱟᱹᱰᱤ ᱦᱚᱲ ᱵᱟᱠᱚ ᱞᱟᱹᱭᱮᱜᱼᱟ, ᱠᱤᱱᱛᱩ ᱱᱚᱣᱟ ᱫᱚ ᱟᱹᱰᱤ ᱯᱷᱮᱠᱴ ᱠᱟᱛᱷᱟ ᱠᱟᱱᱟ, ᱯᱨᱮᱠᱴᱤᱠᱟᱞ ᱠᱟᱛᱷᱟ᱾ ᱱᱚᱣᱟ ᱚᱲᱟᱜ ᱨᱮ ᱟᱹᱰᱤ ᱠᱚᱢᱡᱳᱨ ᱜᱮᱭᱟ᱾ ᱚᱱᱟ ᱡᱮ ᱜᱤᱫᱽᱨᱟᱹ ᱠᱷᱚᱱ ᱚᱱᱟ ᱥᱚᱝᱥᱠᱟᱨ ᱪᱮᱫ ᱟᱭ ᱢᱮ, ᱚᱱᱟ ᱥᱟᱵ ᱟᱭ ᱢᱮ, ᱱᱚᱣᱟ ᱡᱟᱦᱮᱨ ᱵᱚᱸᱜᱟ ᱠᱟᱛᱷᱟ, ᱵᱟᱠᱷᱟᱱ ᱟᱵᱚᱣᱟᱜ ᱟᱹᱨᱤᱪᱟᱹᱞᱤ ᱠᱟᱛᱷᱟ, ᱵᱟᱠᱷᱟᱱ ᱵᱮᱵᱚᱥᱛᱷᱟ ᱠᱟᱛᱷᱟ, ᱚᱱᱟ ᱫᱟᱠᱟ ᱡᱚᱢ ᱡᱚᱦᱚᱜ, ᱫᱩᱲᱩᱵ ᱡᱚᱦᱚᱜ, ᱜᱟᱞᱢᱟᱨᱟᱣ ᱡᱚᱦᱚᱜ, ᱵᱟᱹᱭ ᱵᱟᱹᱭ ᱛᱮ ᱩᱱᱤ ᱯᱤᱸᱰᱟᱹᱭ ᱫᱩᱲᱩᱵᱼᱟ᱾ ᱚᱱᱟ ᱡᱤᱱᱤᱥ ᱦᱚᱸ ᱟᱵᱚᱣᱟᱜ ᱟᱹᱰᱤ ᱵᱤᱞᱠᱩᱞ ᱜᱮ ᱟᱹᱰᱤ ᱠᱚᱢ ᱜᱮᱭᱟ ᱱᱤᱛᱚᱜᱟᱜ ᱡᱮᱱᱟᱨᱮᱥᱚᱱ ᱨᱮ᱾ ᱪᱮᱠᱟᱛᱮ ᱟᱵᱚ ᱱᱤᱛᱚᱜ ᱟᱥᱨᱚᱢ ᱥᱠᱩᱞ ᱜᱤᱫᱽᱨᱟᱹ ᱡᱚᱱᱢᱚ ᱠᱷᱟᱱ ᱜᱮ ᱠᱟᱹᱴᱤᱡ ᱢᱟᱨᱟᱝ ᱠᱷᱟᱱ ᱠᱚ ᱵᱚᱞᱚ ᱠᱟᱱᱟ᱾ ᱚᱸᱰᱮ ᱵᱚᱞᱚᱭᱮᱱ ᱠᱷᱟᱱ ᱫᱚ ᱩᱱᱤ ᱫᱚ ᱛᱟᱭᱚᱢ ᱫᱚ ᱚᱱᱟ ᱥᱠᱩᱞ ᱨᱮᱠᱚ ᱵᱚᱸᱜᱟᱭᱮᱫᱼᱟ ᱠᱚ, ᱪᱤᱠᱟᱹᱭᱮᱫᱼᱟ ᱠᱚ, ᱦᱟᱱᱮ ᱠᱷᱨᱤᱥᱴᱢᱟᱥ ᱮᱫᱼᱟ ᱠᱚ, ᱦᱟᱱᱟ ᱱᱟᱣᱟᱭᱮᱫᱼᱟ ᱠᱚ᱾ ᱮᱱᱠᱷᱟᱱ ᱫᱚ ᱩᱱᱤ ᱜᱤᱫᱽᱨᱟᱹ ᱫᱚ ᱢᱮᱴᱨᱤᱠ 15-16 ᱵᱚᱪᱷᱚᱨ ᱯᱟᱥ ᱟᱣᱩᱴᱚᱜ ᱠᱟᱱᱟᱭ, ᱩᱱᱤ ᱯᱷᱮᱞᱚᱜ ᱨᱮᱦᱚᱸ ᱚᱱᱟᱨᱮ ᱥᱚᱢᱟᱵᱮᱥᱤᱜ ᱠᱟᱱᱟᱭ, ᱯᱟᱥᱚᱜ ᱨᱮᱦᱚᱸ ᱚᱱᱟᱨᱮ ᱥᱚᱢᱟᱵᱮᱥᱤᱜ ᱠᱟᱱᱟᱭ᱾ ᱚᱱᱟ ᱡᱤᱱᱤᱥ, ᱚᱱᱟᱛᱮ ᱦᱩᱭᱩᱜ ᱠᱟᱱᱟ, ᱱᱚᱣᱟ ᱚᱲᱟᱜ ᱨᱮ ᱟᱵᱚ ᱟᱹᱰᱤ ᱠᱚᱢᱡᱳᱨ ᱜᱮᱭᱟ᱾ ᱚᱲᱟᱜ ᱢᱮᱱᱮᱡᱽᱢᱮᱱᱴ ᱤᱧ ᱫᱚ ᱟᱹᱰᱤ ᱜᱟᱱᱤᱧ ᱫᱳᱥᱟ, ᱪᱮᱠᱟᱛᱮ ᱤᱧ ᱢᱮᱠᱥᱤᱢᱟᱢ ᱤᱧ ᱥᱴᱟᱰᱤ ᱠᱮᱜᱼᱟ ᱡᱚᱛᱚ ᱚᱱᱟ ᱡᱤᱱᱤᱥ ᱦᱚᱸ ᱟᱵᱚᱨᱮᱱ ᱡᱟᱦᱟᱸ ᱯᱮᱨᱮᱱᱴᱥ ᱦᱚᱸ, ᱵᱟᱠᱷᱟᱱ ᱡᱟᱦᱟᱸ ᱚᱱᱟ ᱡᱤᱱᱤᱥᱮ ᱵᱟᱲᱟᱭᱟ, ᱴᱟᱺᱰᱤ ᱵᱚᱸᱜᱟ, ᱜᱚᱲᱟ ᱵᱚᱸᱜᱟ, ᱱᱚᱝᱠᱟ ᱥᱤᱥᱴᱮᱢ, ᱟᱵᱚ ᱵᱚᱸᱜᱟ ᱵᱩᱨᱩ ᱱᱚᱝᱠᱟ ᱢᱮᱱᱟᱜᱼᱟ, ᱟᱵᱚᱣᱟᱜ ᱦᱤᱥᱴᱨᱤ, ᱡᱤᱭᱳᱜᱨᱟᱯᱷᱤ, ᱟᱵᱚᱣᱟᱜ ᱦᱟᱱᱟ ᱱᱟᱣᱟ, ᱥᱴᱮᱡᱽ ᱨᱮᱫᱚ ᱵᱚᱱ ᱨᱚᱯᱚᱲ ᱠᱟᱱ ᱜᱮᱭᱟ, ᱨᱚᱲᱮᱫ ᱜᱮᱭᱟ ᱵᱚᱱ, ᱦᱟᱹᱱᱤ ᱵᱚᱱ ᱱᱟᱹᱭ ᱵᱚᱱ ᱫᱳᱥᱮᱫ ᱠᱚᱣᱟ, ᱠᱤᱱᱛᱩ ᱚᱱᱟ ᱟᱹᱞᱤᱧ ᱟᱹᱰᱤ ᱢᱟᱨᱟᱝ ᱯᱷᱮᱞᱤᱭᱚᱨ ᱞᱤᱧ ᱵᱩᱡᱷᱟᱹᱣ ᱧᱟᱢ ᱟᱠᱟᱫᱼᱟ᱾ ᱟᱨ ᱚᱱᱟ ᱛᱮᱜᱮ ᱟᱵᱚ ᱱᱚᱣᱟ ᱵᱤᱥᱛᱤ ᱫᱚ ᱵᱟᱝ, ᱱᱚᱣᱟ ᱫᱚ ᱱᱚᱜᱼᱚ ᱱᱟ ᱱᱟᱦᱟᱜ ᱟᱵᱚ ᱨᱤᱡᱟᱨᱵᱷᱮᱥᱚᱱ ᱠᱚ ᱞᱟᱜᱟᱣᱮᱱᱟ, ᱪᱟᱹᱠᱨᱤ ᱱᱚᱠᱨᱤ ᱨᱮᱵᱚᱱ ᱵᱚᱞᱚ ᱤᱫᱤᱭᱮᱱᱟ, ᱚᱱᱟ NCERT ᱵᱳᱭ ᱠᱚᱵᱚᱱ ᱯᱷᱚᱞᱳ ᱤᱫᱤ ᱠᱮᱜᱼᱟ, ᱥᱠᱩᱞ ᱠᱚᱵᱚᱱ ᱵᱚᱞᱚ ᱤᱫᱤᱭᱮᱱᱟ᱾ ᱱᱚᱣᱟ ᱯᱚᱨᱮ, ᱱᱚᱣᱟ ᱵᱟᱵᱟ ᱡᱮᱱᱟᱨᱮᱥᱚᱱ ᱯᱚᱨᱮ ᱠᱷᱚᱱ ᱚᱱᱟ ᱵᱟᱹᱭ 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 ᱛᱮ ᱩᱭᱤᱠ ᱤᱫᱤ ᱟᱠᱟᱱᱟ᱾ ᱚᱱᱟᱛᱮ ᱱᱚᱣᱟ ᱨᱮ ᱟᱹᱰᱤ ᱥᱚᱠᱛᱚ ᱟᱵᱚ ᱯᱷᱳᱠᱟᱥ ᱦᱩᱭ ᱟᱵᱚᱱᱟ᱾ ᱚᱱᱟ ᱚᱲᱟᱜ ᱠᱷᱚᱱ ᱜᱮ ᱱᱚᱣᱟ ᱫᱚ ᱟᱵᱚ ᱮᱦᱚᱵ ᱦᱩᱭ ᱟᱵᱚᱱᱟ, ᱮᱛᱚᱦᱚᱵ ᱦᱩᱭ ᱟᱵᱚᱱᱟ, ᱟᱨ ᱡᱚᱛᱚ ᱞᱟᱹᱭ ᱦᱩᱭ ᱟᱵᱚᱱᱟ᱾ ᱪᱤᱠᱟᱹᱛᱮ ᱟᱭᱳ ᱵᱟᱵᱟ ᱡᱩᱫᱤ ᱵᱟᱭ ᱵᱟᱲᱟᱭᱟ, ᱩᱱᱤ ᱜᱤᱫᱽᱨᱟᱹ ᱚᱱᱟ ᱦᱤᱥᱟᱹᱵ ᱛᱮ ᱵᱟᱭ ᱯᱟᱸᱡᱟ ᱤᱫᱤ ᱫᱟᱲᱮᱭᱟᱜᱼᱟ ᱟᱨ ᱚᱱᱟ ᱵᱟᱭ ᱯᱷᱚᱞᱳ ᱦᱚᱪᱚ ᱫᱟᱲᱮᱭᱟᱜᱼᱟ᱾ ᱚᱱᱟᱜᱮ ᱟᱹᱞᱤᱧᱟᱜ ᱠᱟᱛᱷᱟ ᱠᱟᱱᱟ᱾ ᱟᱨ ᱱᱚᱜᱼᱚᱭ ᱱᱚᱣᱟ ᱨᱮᱵᱚ ᱡᱩᱫᱤ ᱯᱷᱳᱠᱟᱥ ᱤᱫᱤᱭᱟ, ᱮᱱᱠᱷᱟᱱ ᱱᱤᱦᱟᱹᱛᱤ ᱟᱵᱚᱣᱟᱜ ᱱᱚᱣᱟ ᱪᱮᱛᱟᱱ ᱨᱮ ᱟᱹᱠᱤᱞ ᱜᱮᱭᱟᱱ, ᱟᱣᱟᱨᱱᱮᱥ ᱟᱨ ᱟᱵᱚ ᱵᱳᱭᱪᱟᱨᱤᱠ ᱪᱤᱱᱛᱟ ᱫᱷᱟᱨᱟ ᱡᱚᱛᱚ ᱦᱤᱡᱩᱜᱼᱟ᱾ ᱟᱨ ᱱᱚᱝᱠᱟ ᱫᱚ ᱚᱱᱟ ᱫᱚ ᱚᱞᱚᱜ ᱢᱟ, IASᱚᱜ ᱵᱚᱱ, OSᱚᱜ ᱟᱵᱚᱱ, ᱚᱯᱷᱤᱥᱚᱨᱚᱜ ᱟᱵᱚᱱ, ᱵᱟᱠᱷᱟᱱ ᱵᱚᱱ ᱡᱟᱦᱟᱸ ᱵᱚᱱ ᱵᱮᱱᱟᱜᱼᱟ, ᱪᱮᱫ ᱚᱥᱩᱵᱤᱫᱷᱟ ᱵᱟᱝ ᱠᱟᱱᱟ, ᱥᱟᱭᱮᱱᱴᱤᱥᱴᱚᱜ ᱟᱵᱚᱱ, ᱫᱤᱥᱚᱢ ᱞᱟᱹᱜᱤᱫ ᱵᱚᱱ ᱠᱟᱹᱢᱤᱭᱟ, ᱨᱚᱠᱮᱴ ᱛᱮᱵᱚᱱ ᱫᱟᱬᱟᱱᱟ, ᱪᱮᱫ ᱚᱥᱩᱵᱤᱫᱷᱟ ᱵᱟᱝ ᱠᱟᱱᱟ᱾ ᱠᱤᱱᱛᱩ ᱱᱚᱜᱼᱚ ᱱᱚᱣᱟ ᱟᱵᱚ ᱟᱹᱰᱤ ᱥᱚᱠᱛᱚ ᱯᱷᱳᱠᱟᱥ ᱦᱩᱭᱩᱜᱼᱟ᱾ ᱤᱱᱟᱹᱜ ᱜᱮ ᱢᱮᱱ ᱠᱟᱛᱮ ᱟᱹᱞᱤᱧ ᱞᱤᱧ ᱢᱩᱪᱟᱹᱫ ᱮᱫᱟ᱾ ᱪᱚᱞᱚ, ᱟᱹᱰᱤ ᱟᱹᱰᱤ ᱥᱟᱨᱦᱟᱣ ᱜᱚᱢᱠᱮ᱾ ᱱᱩᱱᱟᱹᱜ ᱱᱟᱯᱟᱭ ᱠᱟᱛᱷᱟ ᱵᱤᱱ ᱞᱟᱹᱭ ᱥᱚᱫᱚᱨ ᱠᱮᱜᱼᱟ ᱠᱤ ᱠᱟᱹᱦᱤ ᱱᱟ ᱠᱟᱹᱦᱤ ᱢᱚᱨᱟᱞ ᱮᱡᱩᱠᱮᱥᱚᱱ, ᱡᱟᱦᱟᱸ ᱟᱵᱚᱣᱟᱜ ᱢᱚᱨᱟᱞ ᱮᱡᱩᱠᱮᱥᱚᱱ ᱠᱟᱱᱟ, ᱟᱹᱛᱩ ᱚᱲᱟᱜ ᱠᱷᱚᱱ ᱡᱟᱦᱟᱸ ᱦᱩᱱᱟᱹᱝ ᱪᱟᱞᱟᱜ ᱫᱚᱨᱠᱟᱨ ᱠᱟᱱᱟ, ᱱᱚᱣᱟ ᱡᱩᱫᱤ ᱢᱚᱨᱟᱞ ᱮᱡᱩᱠᱮᱥᱚᱱ ᱟᱵᱚ ᱵᱚᱱ ᱥᱴᱨᱚᱝᱟ, ᱟᱨ ᱡᱟᱹᱨᱩᱨᱤ ᱠᱟᱱᱟ, 100% ᱨᱮᱜᱩᱞᱟᱨ ᱟᱹᱞᱤᱧᱟᱜ ᱚᱱᱟ ᱡᱮᱛᱮ ᱢᱤᱴᱤᱝ ᱫᱷᱟᱨᱟ ᱨᱮᱜᱮ ᱭᱟ ᱠᱚᱱᱯᱷᱟᱨᱮᱱᱥ ᱠᱚᱨᱮ ᱦᱚᱸ, ᱡᱟᱦᱟᱸ ᱛᱤᱱᱟᱹᱜ ᱠᱚᱱᱯᱷᱟᱨᱮᱱᱥ ᱞᱤᱧ ᱮᱴᱮᱱᱰ ᱟᱠᱟᱜᱼᱟ, ᱭᱟ ᱡᱟᱦᱟᱸ ᱠᱚᱨᱮ ᱜᱮᱠᱚ ᱱᱮᱣᱛᱟ ᱟᱠᱟᱫ ᱞᱤᱧᱟ, ᱚᱱᱟ ᱠᱚᱨᱮ ᱦᱚᱸ ᱱᱚᱣᱟ ᱠᱟᱛᱷᱟ ᱞᱤᱧ ᱫᱚᱦᱚ ᱠᱟᱜᱼᱟ ᱠᱤ ᱢᱮᱱᱞᱤ ᱡᱟᱦᱟᱸ ᱮᱡᱩᱠᱮᱥᱚᱱ ᱨᱮᱱᱟᱜ ᱯᱷᱟᱨᱥᱴ ᱯᱚᱭᱮᱱᱴ ᱠᱟᱱᱟ, ᱚᱱᱟ ᱫᱚ ᱢᱚᱨᱟᱞ ᱮᱡᱩᱠᱮᱥᱚᱱ ᱠᱟᱱᱟ᱾ ᱟᱨ ᱡᱟᱵ ᱛᱟᱠ ᱟᱢᱟᱜ ᱢᱚᱨᱟᱞ ᱮᱡᱩᱠᱮᱥᱚᱱ ᱥᱴᱨᱚᱝ ᱵᱟᱭ ᱛᱟᱦᱮᱱᱟ, ᱛᱟᱵ ᱛᱟᱠ ᱟᱢᱟᱜ ᱪᱮᱫ ᱦᱚᱸ ᱵᱟᱢ ᱴᱷᱤᱠᱟᱹ ᱫᱟᱲᱮᱭᱟᱜᱼᱟ᱾ ᱢᱟᱱᱮ ᱢᱚᱨᱟᱞ ᱮᱡᱩᱠᱮᱥᱚᱱ ᱫᱚ ᱪᱮᱫ? ᱥᱚᱢᱟᱡᱽ ᱠᱟᱱᱟ, ᱡᱟᱹᱛᱤ ᱠᱟᱱᱟ, ᱥᱟᱶᱛᱟ ᱠᱟᱱᱟ, ᱵᱚᱸᱜᱟ ᱵᱩᱨᱩ ᱠᱟᱱᱟ, ᱟᱢᱟᱜ ᱚᱲᱟᱜ ᱫᱩᱣᱟᱹᱨ ᱨᱮᱱᱟᱝ, ᱟᱢᱟᱜ ᱥᱩᱨ ᱥᱟᱰᱜᱮ ᱨᱮᱱᱟᱝ, ᱟᱢᱟᱜ ᱡᱟᱦᱟᱸ ᱜᱮ ᱢᱮᱱᱟᱜᱼᱟ, ᱱᱚᱣᱟ ᱡᱤᱱᱤᱥ ᱡᱮᱛᱮᱢ ᱪᱮᱫᱚᱜᱼᱟ, ᱥᱟᱹᱜᱟᱹᱭ ᱴᱷᱮᱱ ᱠᱷᱚᱱ, ᱟᱪᱟᱨ ᱴᱷᱮᱱ ᱠᱷᱚᱱ, ᱵᱮᱵᱷᱟᱨ ᱴᱷᱮᱱ ᱠᱷᱚᱱ, ᱢᱚᱨᱟᱞ ᱮᱡᱩᱠᱮᱥᱚᱱ ᱫᱚ ᱱᱚᱣᱟ ᱨᱮᱱᱟᱝ ᱯᱟᱨᱴ ᱠᱟᱱᱟ᱾ ᱟᱨ ᱱᱚᱰᱮ ᱠᱷᱚᱱ ᱵᱚᱱ ᱪᱮᱫᱚᱜᱼᱟ᱾ ᱡᱩᱫᱤ ᱱᱚᱣᱟ ᱡᱤᱱᱤᱥ ᱟᱵᱚ ᱵᱚᱱ ᱠᱚᱨᱟᱣ ᱠᱮᱜᱼᱟ, ᱱᱚᱣᱟ ᱡᱤᱱᱤᱥ ᱟᱵᱚ ᱵᱚᱱ ᱫᱟᱲᱮᱭᱟᱫᱟ, ᱜᱤᱫᱽᱨᱟᱹ ᱠᱚ ᱟᱵᱚ ᱵᱚᱱ ᱪᱮᱫ ᱟᱠᱚᱣᱟ ᱠᱤ ᱟᱵᱚ ᱫᱚ ᱡᱟᱦᱮᱨ ᱵᱚᱱ ᱪᱟᱞᱟᱜᱼᱟ, ᱡᱟᱦᱮᱨ ᱫᱚ, ᱟᱹᱰᱤ ᱦᱚᱲ ᱢᱟ ᱡᱟᱦᱮᱨ ᱨᱮᱱᱟᱜ ᱢᱚᱛᱞᱚᱵ ᱦᱚᱸ ᱵᱟᱠᱚ ᱵᱟᱰᱟᱭᱟ᱾ ᱡᱟᱦᱮᱨ ᱨᱮᱱᱟᱜ ᱢᱚᱛᱞᱚᱵ ᱵᱟᱠᱚ ᱵᱟᱰᱟᱭᱟ᱾ ᱟᱹᱰᱤ ᱦᱚᱲ ᱱᱚᱣᱟ ᱱᱚᱨᱢᱟᱞ ᱠᱚ ᱩᱭᱦᱟᱹᱨᱟ᱾ ᱢᱟᱹᱱᱢᱤ ᱟᱨ ᱵᱚᱸᱜᱟ ᱠᱚ ᱡᱟᱦᱟᱸ ᱨᱮᱠᱚ ᱫᱩᱲᱩᱵ ᱢᱤᱫᱟ, ᱪᱮ ᱡᱟᱦᱟᱸ ᱨᱮ ᱢᱟᱹᱱᱢᱤ ᱠᱚ ᱵᱚᱸᱜᱟ ᱵᱩᱨᱩ ᱠᱚᱠᱚ ᱩᱢᱟᱹᱲ ᱯᱮᱨᱮᱡ ᱠᱚᱣᱟ, ᱡᱟᱦᱟᱸ ᱨᱮ, ᱢᱟᱱᱮ ᱡᱟᱦᱟᱸ ᱨᱮ, ᱚᱱᱟ ᱡᱤᱱᱤᱥ ᱛᱮᱜᱮ ᱴᱷᱤᱠᱟᱹᱭ ᱢᱮ, ᱡᱟᱦᱟᱸ ᱨᱮ ᱢᱟᱹᱱᱢᱤ ᱟᱨ ᱵᱚᱸᱜᱟ ᱵᱩᱨᱩ ᱠᱚ ᱢᱤᱫᱚᱜᱼᱟ, ᱪᱮ ᱵᱟᱝ ᱢᱤᱫ ᱴᱷᱮᱱ ᱠᱚ ᱟᱪᱟᱨ ᱢᱤᱫ ᱵᱤᱪᱟᱹᱨ ᱢᱤᱫᱟ, ᱪᱮ ᱵᱟᱝ ᱯᱮᱨᱮᱡ ᱩᱢᱟᱹᱲ ᱠᱚᱣᱟ ᱵᱚᱱ ᱵᱚᱸᱜᱟ ᱵᱩᱨᱩ ᱠᱚ, ᱚᱱᱟᱜᱮ ᱡᱟᱦᱮᱨ ᱫᱚ, ᱟᱨ ᱮᱴᱟᱜᱟᱜ ᱡᱟᱦᱮᱨ ᱫᱚ ᱵᱟᱝ ᱠᱟᱱᱟ᱾ ᱴᱷᱤᱠ ᱜᱮᱭᱟ? ᱟᱨ ᱱᱚᱣᱟ ᱫᱚ ᱤᱱᱟᱹ ᱦᱚᱞᱟ ᱡᱟᱦᱟᱸ ᱞᱮᱠᱟ ᱢᱤᱫᱴᱤᱡ ᱠᱚᱲᱟ ᱜᱤᱫᱽᱨᱟᱹᱭ ᱢᱮᱱ ᱠᱮᱜᱼᱟ, ᱠᱟᱹᱯᱤ ᱛᱮᱫᱚ ᱪᱮᱫᱟᱜ ᱵᱚᱱ ᱜᱮᱫ ᱠᱚᱣᱟ? ᱠᱟᱹᱯᱤ ᱛᱮᱫᱚ ᱥᱮᱸᱫᱽᱨᱟ, ᱡᱟᱦᱮᱨ ᱫᱚ ᱢᱤᱫᱴᱤᱡ ᱥᱮᱸᱫᱽᱨᱟ ᱠᱟᱱᱟ᱾ ᱡᱩᱫᱤ ᱢᱤᱫ ᱦᱤᱥᱟᱹᱵ ᱵᱚᱱ, ᱥᱮᱫᱟᱭ ᱦᱤᱥᱟᱹᱵ ᱛᱮᱵᱚᱱ ᱢᱮᱱᱟ, ᱢᱟᱱ ᱵᱤᱨ, ᱥᱤᱧ ᱵᱤᱨ, ᱦᱮᱸ ᱪᱮ, ᱢᱟᱫᱮ ᱵᱤᱨ, ᱱᱚᱣᱟ ᱠᱚᱫᱚ ᱥᱚᱦᱨᱟᱭ ᱵᱤᱱᱛᱤ ᱨᱮ ᱢᱮᱱᱟᱜᱼᱟ, ᱠᱟᱨᱟᱢ ᱵᱤᱱᱛᱤ ᱨᱮ ᱢᱮᱱᱟᱜᱼᱟ, ᱟᱹᱰᱤ ᱰᱷᱮᱨ ᱠᱟᱛᱷᱟ ᱠᱚ᱾ ᱮᱱᱠᱷᱟᱱ ᱱᱚᱣᱟ ᱠᱟᱛᱷᱟ ᱠᱚᱦᱚᱸ ᱪᱮᱫ ᱦᱩᱭᱩᱜᱼᱟ? ᱮᱱᱠᱷᱟᱱ ᱱᱤᱛᱚᱜ ᱢᱟ ᱥᱚᱦᱨᱟᱭ ᱵᱤᱱᱛᱤ ᱦᱚᱲ ᱵᱟᱹᱱᱩᱜ ᱠᱚᱣᱟ, ᱠᱟᱨᱟᱢ ᱵᱤᱱᱛᱤ ᱦᱚᱲ ᱵᱟᱹᱱᱩᱜ ᱠᱚᱣᱟ, ᱡᱚᱵᱠᱤ ᱱᱤᱛᱚᱜ ᱡᱟᱦᱟᱸ ᱞᱮᱠᱟ ᱯᱷᱮᱥᱵᱩᱠ, ᱦᱳᱣᱟᱴᱥᱮᱯ, ᱤᱭᱩᱴᱤᱭᱩᱵ ᱠᱟᱱᱟ, ᱮᱱᱠᱷᱟᱱ ᱥᱴᱳᱨ ᱫᱚ ᱡᱟᱦᱟᱸᱭ ᱠᱚ ᱦᱩᱱᱟᱹᱝ ᱠᱚ ᱵᱟᱰᱟᱭᱟ, ᱞᱮᱠ ᱚᱯᱷ ᱤᱱᱯᱷᱚᱨᱢᱮᱥᱚᱱ, ᱢᱚᱛᱞᱚᱵ ᱱᱚᱞᱮᱡᱽ ᱥᱮᱭᱟᱨᱤᱝ ᱵᱟᱝ ᱦᱩᱭᱩᱜ ᱠᱟᱱᱟ᱾ ᱟᱵᱚᱨᱮᱱ ᱦᱚᱲ ᱟᱫᱚᱜ ᱨᱮᱱᱟᱜ ᱠᱟᱨᱚᱱ ᱦᱩᱭᱩᱜ ᱠᱟᱱᱟ ᱱᱚᱞᱮᱡᱽ ᱥᱮᱭᱟᱨᱤᱝ᱾ ᱡᱩᱫᱤ ᱡᱟᱦᱟᱸᱭ ᱠᱚ ᱠᱟᱛᱷᱟ ᱵᱚᱱ ᱵᱟᱰᱟᱭᱟ, ᱮᱱᱠᱷᱟᱱ ᱟᱹᱞᱤᱧ ᱫᱩᱧ ᱢᱮᱱᱟ, ᱨᱮᱠᱚᱨᱰ ᱠᱟᱛᱮ ᱡᱟᱦᱟᱸ ᱛᱤᱱᱟᱹᱜ ᱜᱮᱵᱚᱱ ᱵᱟᱰᱟᱭᱟ, ᱚᱱᱟᱜᱮ ᱨᱮᱠᱚᱨᱰ ᱠᱟᱛᱮ ᱯᱟᱥᱱᱟᱣ ᱫᱚᱨᱠᱟᱨ ᱠᱟᱱᱟ, ᱨᱮᱠᱚᱨᱰ ᱠᱟᱛᱮ ᱞᱟᱹᱭ ᱫᱚᱨᱠᱟᱨ ᱠᱟᱱᱟ᱾ ᱤᱭᱩᱴᱤᱭᱩᱵ ᱢᱮᱱᱟᱜᱼᱟ, ᱯᱷᱮᱥᱵᱩᱠ ᱢᱮᱱᱟᱜᱼᱟ, ᱟᱭᱢᱟ ᱜᱟᱱ ᱯᱞᱟᱴᱯᱷᱚᱨᱢ ᱢᱮᱱᱟᱜᱼᱟ᱾ ᱟᱵᱚᱨᱮᱱ ᱜᱤᱫᱽᱨᱟᱹ ᱟᱹᱰᱤ ᱠᱷᱚᱱ ᱟᱹᱰᱤ, ᱟᱹᱞᱤᱧᱟᱜ ᱤᱭᱩᱴᱤᱭᱩᱵ ᱵᱷᱤᱰᱤᱭᱳ ᱨᱮ ᱨᱤᱥᱟᱨᱪ ᱠᱟᱛᱮ ᱞᱤᱧ ᱧᱮᱞᱮᱜᱼᱟ, 18 ᱥᱟᱞ ᱠᱷᱚᱱ ᱪᱮᱛᱟᱱ ᱟᱨ 32 ᱥᱟᱞ ᱠᱷᱚᱱ ᱞᱟᱛᱟᱨ ᱦᱚᱲ ᱜᱮ ᱡᱟᱹᱥᱛᱤ ᱠᱚ ᱧᱮᱞᱟ᱾ ᱟᱨ 32 ᱥᱟᱞ ᱠᱷᱚᱱ ᱦᱚᱸ ᱪᱮᱛᱟᱱ ᱦᱚᱲ ᱡᱟᱹᱥᱛᱤ ᱵᱟᱠᱚ ᱧᱮᱞᱟ, 18 ᱥᱟᱞ ᱠᱷᱚᱱ ᱞᱟᱛᱟᱨ ᱦᱚᱲ ᱦᱚᱸ ᱵᱟᱠᱚ ᱧᱮᱞᱟ, ᱟᱹᱰᱤ ᱠᱚᱢ ᱢᱟᱛᱨᱟ ᱨᱮ᱾ ᱠᱟᱹᱡ ᱢᱮᱱᱟ, ᱱᱤᱱᱟᱹᱜ ᱚᱵᱚᱛᱟ ᱨᱮᱱ ᱠᱚᱲᱟ ᱜᱤᱫᱽᱨᱟᱹ ᱜᱮ ᱥᱚᱢᱟᱡᱽ ᱯᱨᱚᱛᱤ ᱫᱚ ᱩᱛᱛᱚᱨ ᱫᱟᱭᱤᱛᱛᱚ ᱪᱮ ᱥᱚᱢᱟᱡᱽ ᱯᱨᱚᱛᱤ ᱡᱟᱦᱟᱱᱟᱜ ᱥᱚᱦᱵᱷᱟᱜᱤᱛᱟ, ᱥᱚᱢᱟᱡᱽ ᱯᱨᱚᱛᱤ ᱩᱭᱦᱟᱹᱨ ᱛᱟᱠᱚ ᱢᱮᱱᱟᱜᱼᱟ᱾ ᱟᱨ ᱟᱹᱰᱤ ᱡᱟᱦᱟᱸᱭ ᱪᱮᱛᱟᱱ ᱠᱚ ᱢᱮᱱᱟᱜ ᱠᱚᱣᱟ, ᱩᱱᱠᱩ ᱠᱚ ᱧᱮᱞᱟ᱾ ᱡᱟᱦᱟᱸᱭ 42-43 ᱥᱟᱞ ᱠᱷᱚᱱ 65 ᱥᱟᱞ ᱦᱟᱹᱵᱤᱡ, ᱩᱱᱠᱩ ᱦᱟᱲᱟᱢ ᱠᱚᱠᱚ ᱧᱮᱞᱟ᱾ ᱠᱟᱹᱡ ᱢᱮᱱᱟ, ᱛᱟᱞᱟ ᱨᱮᱱ ᱚᱠᱟᱭᱮᱱᱟ ᱠᱚ ᱦᱚᱲ? ᱩᱱᱠᱩ ᱡᱮ 42 ᱠᱷᱚᱱ 33 ᱦᱟᱹᱵᱤᱡ ᱡᱟᱦᱟᱸᱭᱟᱜ ᱮᱡᱽ, 33 ᱠᱷᱚᱱ 42 ᱟᱜ ᱮᱡᱽ ᱡᱟᱦᱟᱸ ᱠᱟᱱᱟ, ᱩᱱᱠᱩ ᱟᱠᱚᱣᱟᱜ ᱥᱟᱢᱟᱡᱤᱠ ᱡᱤᱵᱚᱱ ᱠᱷᱚᱱ ᱵᱟᱦᱨᱮ ᱠᱟᱛᱮ ᱩᱱᱠᱩ ᱫᱚ ᱪᱤᱠᱟᱹᱭᱮᱱᱟ, ᱯᱟᱨᱤᱵᱟᱨᱤᱠ ᱡᱤᱵᱚᱱ ᱨᱮᱠᱚ ᱵᱚᱞᱚ ᱟᱠᱟᱱᱟ, ᱠᱟᱡᱽ ᱨᱮ, ᱠᱟᱢᱟᱱ ᱨᱮ, ᱠᱟᱹᱢᱤ ᱨᱮ᱾ ᱢᱮᱱᱠᱷᱟᱱ ᱩᱱᱠᱩ ᱦᱚᱲ ᱫᱚᱠᱚ ᱟᱫᱚᱜ ᱠᱟᱱᱟ, ᱩᱱᱠᱩ ᱨᱮᱱ ᱥᱟᱶᱛᱮ ᱜᱤᱫᱽᱨᱟᱹ ᱦᱚᱸᱠᱚ ᱟᱫᱚᱜ ᱠᱟᱱᱟ᱾ ᱚᱱᱟ ᱡᱟᱹᱨᱩᱨᱤ ᱠᱟᱱᱟ ᱠᱤ ᱟᱵᱚᱨᱮᱱ ᱜᱤᱫᱽᱨᱟᱹ ᱫᱚ ᱟᱵᱚ ᱛᱮᱜᱮ ᱞᱟᱹᱭ ᱪᱮᱫ ᱟᱠᱚ ᱢᱟ, ᱟᱵᱚ ᱛᱮᱜᱮ ᱞᱟᱹᱭ ᱵᱟᱲᱟᱭ ᱦᱚᱪᱚ ᱠᱚᱢᱟ, ᱟᱵᱚᱣᱟᱜ ᱡᱟᱹᱛᱤ ᱥᱟᱶᱛᱟ ᱨᱮᱱᱟᱝ ᱠᱟᱛᱷᱟ, ᱵᱟᱯᱞᱟ ᱨᱮᱱᱟᱝ, ᱵᱟᱠᱷᱮᱬ ᱪᱮ ᱵᱷᱟᱸᱰᱟᱱ ᱨᱮᱱᱟᱝ, ᱚᱱᱟ ᱠᱚ ᱡᱮᱛᱮ ᱡᱤᱱᱤᱥ, ᱠᱟᱨᱟᱢ ᱵᱤᱱᱛᱤ ᱠᱚ, ᱱᱤᱛᱚᱜ ᱠᱟᱨᱟᱢ ᱱᱟᱜ ᱱᱚᱜᱼᱚᱭ ᱥᱮᱴᱮᱨᱚᱜ ᱠᱟᱱᱟ, ᱜᱚᱢᱦᱟ ᱨᱮ ᱦᱚᱲ ᱫᱚ ᱨᱟᱹᱠᱷᱤ ᱠᱚ ᱢᱟᱱᱟᱣᱟ, ᱞᱮᱠᱤᱱ ᱟᱵᱚᱣᱟᱜ ᱫᱚ ᱡᱟᱦᱟᱸ ᱜᱚᱢᱦᱟ ᱯᱟᱨᱟᱵᱽ ᱠᱟᱱᱟ, ᱚᱱᱟ ᱵᱚᱱ ᱢᱟᱱᱟᱣᱟ, ᱠᱟᱨᱟᱢᱚᱜᱼᱟ ᱵᱚᱱ, ᱮᱱᱮᱡ ᱥᱮᱨᱮᱧ ᱛᱤᱱᱟᱹᱜ ᱨᱟᱹᱥᱠᱟᱹ ᱜᱮ ᱢᱮᱱᱟᱜᱼᱟ, ᱠᱤ ᱯᱩᱨᱟᱹ ᱡᱟᱦᱟᱸ ᱵᱚᱱ ᱠᱟᱹᱢᱤ ᱠᱮᱫ, ᱱᱚᱜᱼᱚᱭ ᱡᱮ 3 ᱢᱟᱹᱦᱱᱟᱹ ᱵᱚᱱ, ᱟᱥᱟᱲ ᱦᱟᱹᱵᱤᱡ ᱵᱚᱱ ᱡᱟᱦᱟᱸ ᱵᱚᱱ ᱠᱟᱹᱢᱤ ᱠᱮᱜᱼᱟ, ᱯᱩᱨᱟᱹ ᱦᱮᱲᱦᱮᱫ ᱠᱮᱜᱼᱟ ᱵᱚᱱ, ᱜᱟᱹᱪᱷᱟᱹᱣ ᱠᱮᱜᱼᱟ ᱵᱚᱱ, ᱟᱹᱰᱤ ᱰᱷᱮᱨ ᱡᱤᱱᱤᱥ ᱵᱚᱱ ᱠᱟᱹᱢᱤ ᱠᱮᱜᱼᱟ, ᱮᱨ ᱠᱮᱜᱼᱟ ᱵᱚᱱ, ᱮᱨᱚᱜ ᱴᱷᱮᱱ ᱠᱷᱚᱱ ᱯᱟᱲᱟᱜ ᱠᱮᱜᱼᱟ ᱵᱚᱱ, ᱚᱱᱟ ᱡᱮᱛᱮ ᱡᱤᱱᱤᱥ ᱠᱟᱨᱟᱢ ᱨᱮᱵᱚᱱ ᱧᱟᱢᱟ᱾ ᱠᱟᱨᱟᱢ ᱮᱱᱮᱡ ᱨᱮ ᱚᱱᱟ ᱡᱤᱱᱤᱥ ᱠᱚᱵᱚᱱ ᱧᱮᱞᱟ, ᱥᱮᱨᱮᱧ ᱠᱚ, ᱠᱟᱹᱢᱤ ᱠᱚ ᱡᱟᱦᱟᱸ ᱛᱤᱱᱟᱹᱜ ᱜᱮ ᱦᱩᱭᱩᱜ ᱠᱟᱱᱟ, ᱚᱱᱟ ᱫᱚ ᱠᱟᱨᱟᱢ ᱨᱮᱵᱚᱱ ᱧᱮᱞ ᱮᱫᱟ᱾ ᱮᱱᱠᱷᱟᱱ ᱠᱟᱨᱟᱢ ᱠᱚᱦᱚᱸ ᱵᱟᱰᱟᱭ ᱫᱚᱨᱠᱟᱨ ᱠᱟᱱᱟ, ᱠᱟᱨᱟᱢ ᱠᱚᱦᱚᱸ ᱪᱮᱫᱚᱜ ᱫᱚᱨᱠᱟᱨ᱾ ᱟᱵᱚᱣᱟᱜ ᱡᱟᱦᱟᱸ ᱴᱨᱮᱰᱤᱥᱚᱱᱟᱞ ᱥᱤᱥᱴᱮᱢ ᱠᱟᱱᱟ, ᱥᱮᱫᱟᱭ ᱠᱷᱚᱱ ᱦᱟᱲᱟᱢ ᱠᱚᱠᱚ ᱵᱮᱱᱟᱣ ᱟᱠᱟᱫᱼᱟ, ᱱᱚᱣᱟ ᱥᱤᱥᱴᱮᱢ ᱨᱮ ᱟᱵᱚ ᱡᱩᱫᱤ ᱵᱚᱱ ᱠᱟᱹᱢᱤᱭᱟ, ᱮᱱᱠᱷᱟᱱ ᱵᱟᱵᱚᱱ ᱟᱫᱚᱜᱼᱟ᱾ ᱟᱥᱟᱭᱟᱞᱤᱧ ᱥᱩᱱᱟᱹᱨᱟᱢ ᱜᱚᱢᱠᱮ ᱛᱟᱹᱠᱤᱱ ᱛᱤ ᱠᱤᱱ ᱛᱩᱞ ᱟᱠᱟᱫᱼᱟ᱾ ᱥᱩᱱᱟᱹᱨᱟᱢ ᱜᱚᱢᱠᱮ ᱴᱷᱮᱱ ᱞᱤᱧ ᱱᱮᱦᱚᱨᱚᱜᱼᱟ᱾ ᱥᱩᱱᱟᱹᱨᱟᱢ ᱥᱚᱨᱮᱱ, ᱛᱤ ᱵᱤᱱ ᱛᱩᱞ ᱟᱠᱟᱫᱼᱟ ᱥᱩᱱᱟᱹᱨᱟᱢ ᱥᱚᱨᱮᱱ, ᱟᱨ ᱡᱩᱫᱤ ᱨᱚᱲ ᱨᱮᱱᱟᱝ ᱢᱮᱱᱟᱜᱼᱟ, ᱮᱱᱠᱷᱟᱱ ᱟᱱᱢᱤᱭᱩᱴ ᱵᱤᱱ ᱟᱨ ᱨᱚᱲ ᱵᱤᱱ ᱛᱟᱵᱚ᱾ ᱟᱪᱪᱷᱟ᱾ ᱥᱟᱱᱟᱢ ᱠᱚᱜᱮ ᱡᱚᱦᱟᱨ᱾ ᱡᱚᱦᱟᱨ, ᱡᱚᱦᱟᱨ, ᱡᱚᱦᱟᱨ᱾ ᱟᱨ ᱤᱧᱟᱹᱜ ᱧᱩᱛᱩᱢ ᱫᱚ ᱦᱟᱸᱜ ᱥᱩᱱᱟᱹᱨᱟᱢ ᱥᱚᱨᱮᱱ᱾ ᱟᱨ ᱟᱹᱛᱩ ᱫᱚ ᱳᱰᱤᱥᱟ, ᱢᱚᱭᱩᱨᱵᱷᱚᱸᱡᱽ ᱰᱤᱥᱴᱨᱤᱠᱴ᱾ ᱟᱨ ᱱᱤᱛᱚᱜ ᱛᱟᱦᱮᱱ ᱫᱚ ᱦᱟᱸᱜ ᱨᱟᱩᱨᱠᱮᱞᱟ ᱨᱮ, ᱞᱮᱠᱪᱟᱨᱟᱨ ᱦᱤᱥᱟᱹᱵ ᱛᱤᱧ ᱛᱟᱦᱮᱸ ᱢᱤᱱᱟᱹᱧᱟ ᱦᱟᱸᱜ᱾ ᱟᱨ ᱛᱮᱦᱮᱧ ᱡᱟᱦᱟᱸ ᱟᱹᱰᱤ ᱪᱮᱦᱨᱟ ᱡᱟᱦᱟᱸ ᱥᱩᱠᱩᱢᱟᱨ ᱜᱚᱢᱠᱮ ᱛᱟᱹᱠᱤᱱ ᱡᱟᱦᱟᱸ ᱯᱞᱟᱴᱯᱷᱚᱨᱢ ᱠᱤᱱ ᱵᱮᱱᱟᱣ ᱟᱠᱟᱫ, ᱟᱹᱰᱤ ᱱᱟᱯᱟᱭ᱾ ᱡᱟᱦᱟᱸ ᱜᱮ ᱢᱟᱱᱮ ᱜᱚᱴᱟ ᱯᱟᱥᱴᱟ ᱨᱮᱱ ᱞᱟᱹᱭ ᱞᱮᱠᱷᱟᱱ ᱫᱚ ᱳᱰᱤᱥᱟ, ᱵᱤᱦᱟᱨ ᱠᱷᱚᱱ, ᱡᱷᱟᱲᱠᱷᱚᱸᱰ ᱠᱷᱚᱱ ᱜᱚᱴᱟ ᱨᱮᱱ ᱠᱚ ᱡᱚᱭᱮᱱ ᱫᱟᱲᱮᱭᱟᱜ ᱠᱟᱱᱟ ᱟᱨ ᱟᱠᱚᱣᱟᱜ ᱢᱟᱱᱮ ᱤᱱᱴᱮᱞᱮᱠᱪᱩᱣᱟᱞ ᱤᱭᱟᱹ ᱦᱚᱸᱠᱚ ᱥᱮᱭᱟᱨ ᱫᱟᱲᱮᱭᱟᱜ ᱠᱟᱱᱟ᱾ ᱛᱚ ᱛᱮᱦᱮᱧ ᱦᱟᱸᱜ ᱡᱟᱦᱟᱸ ᱟᱵᱚᱣᱟᱜ ᱢᱮᱱᱟᱜᱼᱟ ᱦᱟᱸᱜ ᱡᱮ ᱫᱷᱚᱨᱚᱢ ᱠᱳᱰ, ᱥᱟᱨᱱᱟ ᱫᱷᱚᱨᱚᱢ ᱠᱳᱰ ᱞᱟᱜᱟᱱ ᱦᱟᱸᱜ ᱡᱟᱦᱟᱸ ᱤᱭᱟᱹ ᱫᱚᱦᱚ ᱠᱟᱱᱟ, ᱪᱤᱠᱟᱹ ᱛᱮᱵᱚ ᱧᱟᱢᱟ᱾ ᱛᱚ ᱤᱧᱟᱹᱜ ᱵᱟᱲᱟᱭ ᱦᱤᱥᱟᱹᱵ ᱛᱮ ᱱᱚᱣᱟ 2011 ᱨᱮ ᱡᱟᱦᱟᱸ ᱥᱮᱱᱥᱟᱥ ᱦᱩᱭ ᱞᱮᱱ ᱛᱟᱦᱮᱸᱫ, ᱛᱚ ᱱᱚᱰᱮ ᱯᱟᱞᱮᱫ 80 ᱠᱷᱚᱱ ᱰᱷᱮᱨ ᱴᱟᱭᱤᱯᱥ ᱦᱟᱸᱜ, ᱢᱟᱱᱮ ᱫᱷᱚᱨᱚᱢ ᱰᱤᱯᱷᱟᱨᱮᱱᱴ ᱰᱤᱯᱷᱟᱨᱮᱱᱴ ᱟᱹᱫᱤᱵᱟᱹᱥᱤ ᱦᱚᱲ ᱜᱮ 80ᱴᱤ ᱠᱷᱚᱱ ᱰᱷᱮᱨ ᱦᱟᱸᱜ ᱠᱚ ᱟᱹᱯᱤᱞ ᱞᱟᱜ ᱛᱟᱦᱮᱸᱫ, ᱠᱷᱚᱡᱚᱜ ᱠᱟᱱ ᱛᱟᱦᱮᱸᱫ, ᱰᱤᱢᱟᱱᱰ ᱞᱟᱜ ᱛᱟᱦᱮᱸᱫ ᱠᱚ᱾ ᱛᱚ ᱚᱱᱟ ᱦᱤᱥᱟᱹᱵ ᱛᱮ ᱦᱚᱭᱛᱳ ᱜᱚᱵᱷᱢᱮᱱᱴ ᱦᱚᱸ ᱵᱟᱭ ᱮᱢ ᱟᱠᱟᱫ ᱠᱚᱣᱟ, ᱪᱮᱫᱟᱜ ᱥᱮ ᱟᱹᱰᱤ ᱜᱟᱱ ᱠᱚ ᱤᱭᱟᱹ ᱟᱠᱟᱫ᱾ ᱛᱚ ᱜᱚᱵᱷᱢᱮᱱᱴ ᱫᱚ ᱠᱷᱚᱡᱚᱜ ᱠᱟᱱᱟ ᱡᱮ ᱱᱩᱠᱩ ᱪᱮᱫ ᱞᱮᱠᱟᱨᱮ ᱟᱹᱫᱤᱵᱟᱹᱥᱤ ᱫᱚ ᱫᱷᱚᱨᱚᱢ ᱵᱟᱹᱧ ᱮᱢᱟ ᱠᱚᱣᱟ ᱟᱨ ᱱᱩᱠᱩ ᱫᱚ ᱦᱤᱱᱫᱩ ᱨᱤᱧ ᱥᱟᱢᱤᱞ ᱠᱚᱣᱟ᱾ ᱛᱚ ᱜᱚᱵᱷᱢᱮᱱᱴ ᱢᱟ ᱚᱱᱟ ᱟᱡᱟᱜ ᱴᱟᱨᱜᱮᱴ ᱢᱮᱱᱟᱜᱼᱟ, ᱚᱱᱟ ᱢᱳᱴᱤᱵᱷ ᱛᱟᱠᱚ᱾ ᱛᱚ ᱚᱱᱟ ᱦᱤᱥᱟᱹᱵ ᱛᱮ ᱟᱵᱚᱣᱟᱜ ᱡᱮᱦᱮᱛᱩ ᱫᱷᱚᱨᱚᱢ ᱦᱚᱸ ᱟᱹᱰᱤ ᱜᱟᱱ ᱴᱟᱭᱤᱯᱚᱜ ᱠᱟᱱᱟ, ᱠᱚᱢᱭᱩᱱᱤᱴᱤ, ᱱᱤᱛᱚᱜ ᱟᱵᱚᱨᱮᱱ ᱠᱚᱢᱭᱩᱱᱤᱴᱤ ᱴᱳᱴᱟᱞ ᱤᱱᱰᱤᱭᱟ ᱨᱮ ᱟᱵᱚ ᱧᱮᱞ ᱞᱮᱠᱷᱟᱱ ᱯᱟᱞᱮᱫ 800, 800 ᱴᱟᱭᱤᱯᱥ ᱠᱚᱢᱭᱩᱱᱤᱴᱤ ᱢᱮᱱᱟᱜ ᱠᱚᱣᱟ, ᱡᱮᱢᱛᱤ ᱠᱤ ᱞᱟᱲᱠᱟ, ᱢᱩᱸᱰᱟᱹ, ᱥᱟᱱᱛᱟᱲ, ᱠᱟᱢᱟᱨ, ᱦᱟᱹᱰᱤ, ᱚᱱᱠᱟᱱ ᱠᱚ 800 ᱴᱟᱭᱤᱯ ᱠᱚ, 800 ᱴᱟᱭᱤᱯᱥ ᱠᱚ ᱠᱚᱢᱭᱩᱱᱤᱴᱤ ᱢᱮᱱᱟᱜ ᱠᱚᱣᱟ᱾ ᱛᱚ ᱡᱮᱦᱮᱛᱩ ᱠᱚᱢᱭᱩᱱᱤᱴᱤ ᱵᱷᱤᱱᱟᱹ ᱵᱷᱤᱱᱟᱹ ᱜᱮ ᱛᱟᱵᱚ ᱟᱵᱚᱣᱟᱜ ᱥᱟᱨᱱᱟ ᱠᱤ ᱵᱷᱤᱞ ᱠᱚ ᱦᱩᱭᱮᱱ ᱠᱤ ᱜᱚᱸᱰ ᱠᱚ ᱦᱩᱭᱮᱱ, ᱫᱷᱚᱨᱚᱢ ᱦᱚᱸ ᱵᱷᱤᱱᱟᱹᱜ ᱠᱟᱱ ᱛᱟᱵᱚᱣᱟ, ᱟᱠᱚᱣᱟᱜ ᱦᱚᱸ ᱵᱷᱤᱱᱟᱹ ᱜᱮᱭᱟ᱾ ᱛᱚ ᱩᱱᱠᱩ ᱦᱚᱸᱠᱚ ᱰᱤᱢᱟᱱᱰ ᱮᱜᱼᱟ, ᱟᱠᱚᱣᱟᱜ ᱦᱚᱸ ᱫᱷᱚᱨᱚᱢ ᱫᱚᱨᱠᱟᱨ, ᱟᱵᱚ ᱦᱚᱸ ᱥᱟᱨᱱᱟ ᱵᱚ ᱫᱷᱚᱨᱚᱢ ᱰᱤᱢᱟᱱᱰ ᱮᱜᱼᱟ ᱵᱚ, ᱟᱵᱚ ᱦᱚᱸ ᱤᱭᱟᱹ ᱫᱷᱚᱨᱚᱢ ᱫᱚᱨᱠᱟᱨ᱾ ᱛᱚ ᱜᱚᱵᱷᱢᱮᱱᱴ ᱟᱜ ᱡᱮᱦᱮᱛᱩ ᱟᱡᱟᱜ ᱢᱳᱴᱤᱵᱷ ᱢᱮᱱᱟᱜ ᱛᱟᱭᱟ, ᱚᱠᱚᱭ ᱦᱚᱸ ᱵᱟᱹᱧ ᱮᱢᱟ ᱠᱚᱣᱟ, ᱦᱤᱱᱫᱩ ᱨᱤᱧ ᱥᱟᱢᱤᱞ ᱠᱚᱣᱟ, ᱚᱱᱟ ᱦᱤᱥᱟᱹᱵ ᱩᱱᱤ ᱫᱚ ᱟᱵᱚᱣᱟᱜ ᱰᱤᱢᱟᱱᱰ ᱠᱚᱫᱚ ᱵᱟᱭ ᱯᱟᱥ ᱠᱟᱛᱮ ᱰᱟᱭᱨᱮᱠᱴ ᱦᱤᱱᱫᱩ ᱨᱮ ᱥᱟᱢᱤᱞ ᱥᱟᱱᱟᱭᱮ ᱠᱟᱱᱟ᱾ ᱛᱚ ᱟᱵᱚᱣᱟᱜ ᱫᱚ 2021 ᱦᱟᱸᱜ, ᱛᱚ ᱚᱱᱟ ᱦᱤᱥᱟᱹᱵ ᱛᱮ 2011 ᱡᱟᱦᱟᱸ ᱥᱮᱱᱥᱟᱥ ᱦᱩᱭ ᱞᱮᱱ ᱛᱟᱦᱮᱸᱫ, ᱚᱱᱟ ᱨᱮᱫᱚ ᱜᱚᱵᱷᱢᱮᱱᱴ ᱫᱚ ᱵᱟᱭ ᱮᱢ ᱟᱠᱟᱫ ᱵᱚᱱᱟ ᱟᱨ ᱵᱟᱵᱚ ᱧᱟᱢ ᱫᱟᱲᱮ ᱟᱠᱟᱫᱟ᱾ ᱛᱚ 2021 ᱨᱮ ᱡᱟᱦᱟᱸ ᱢᱟᱨᱪ ᱢᱟᱥ ᱨᱮᱭᱟᱜ ᱥᱮᱱᱥᱟᱥ ᱩᱰᱩᱠᱚᱜᱼᱟ, ᱛᱚ ᱚᱱᱟ ᱦᱤᱥᱟᱹᱵ ᱨᱮ ᱡᱩᱫᱤ ᱟᱵᱚ ᱵᱚ ᱫᱷᱚᱨᱚᱢ ᱠᱳᱰ ᱵᱚ ᱧᱟᱢ ᱞᱮᱠᱷᱟᱱ ᱟᱹᱰᱤ ᱱᱟᱯᱟᱭᱚᱜᱼᱟ, ᱟᱵᱚᱣᱟᱜ ᱥᱟᱨᱱᱟ ᱫᱷᱚᱨᱚᱢ ᱦᱚᱸᱵᱚ ᱤᱭᱟᱹ ᱫᱟᱲᱮᱭᱟᱜᱼᱟ᱾ ᱵᱟᱹᱠᱤ ᱚᱱᱟ ᱦᱤᱥᱟᱹᱵ ᱛᱮ ᱡᱩᱫᱤ ᱟᱵᱚ ᱥᱟᱨᱱᱟ ᱫᱷᱚᱨᱚᱢ ᱠᱤ ᱮᱴᱟᱜ ᱟᱨᱚ ᱜᱚᱸᱰ ᱠᱚ ᱦᱩᱭᱮᱱ ᱠᱤ ᱵᱷᱤᱞ ᱠᱚ ᱦᱩᱭᱮᱱ, ᱩᱱᱠᱩ ᱦᱚᱸ ᱟᱠᱚ ᱫᱷᱚᱨᱚᱢ ᱠᱳᱰ ᱠᱚ ᱰᱤᱢᱟᱱᱰ ᱮᱜᱼᱟ᱾ ᱛᱚ ᱱᱚᱜᱼᱚ ᱱᱟ ᱟᱹᱰᱤ ᱜᱟᱱ ᱠᱚᱱᱯᱷᱤᱭᱩᱡᱚᱱ ᱛᱟᱦᱮᱱ ᱠᱟᱱᱟ ᱠᱤ ᱥᱟᱨᱱᱟ ᱦᱚᱸ ᱟᱵᱚ ᱵᱷᱤᱱᱟᱹ ᱛᱮᱵᱚ ᱰᱤᱢᱟᱱᱰ ᱮᱜᱼᱟ, ᱟᱨ ᱜᱚᱸᱰ ᱟᱠᱚ ᱵᱷᱤᱱᱟᱹ ᱛᱮᱠᱚ ᱰᱤᱢᱟᱱᱰ ᱮᱜᱼᱟ, ᱵᱷᱤᱞ ᱦᱚᱸ ᱟᱹᱰᱤ ᱵᱷᱤᱱᱟᱹ, ᱟᱨᱚ ᱤᱥᱟᱭ ᱠᱚ ᱟᱠᱚ ᱵᱷᱤᱱᱟᱹ ᱛᱮᱠᱚ ᱰᱤᱢᱟᱱᱰ ᱮᱜᱼᱟ᱾ ᱛᱚ ᱥᱟᱨᱱᱟ ᱡᱩᱫᱤ ᱚᱱᱮ ᱚᱱᱠᱟ ᱛᱮ ᱟᱹᱰᱤ ᱤᱭᱟᱹ ᱛᱟᱦᱮᱱ ᱠᱟᱱ ᱛᱮ ᱩᱱᱤ ᱦᱚᱸ ᱵᱟᱭ ᱮᱢᱚᱜ ᱠᱟᱱᱟ, ᱟᱨ ᱟᱵᱚ ᱦᱚᱸ ᱵᱟᱭ ᱯᱟᱥ ᱜᱚᱫ ᱠᱟᱵᱚᱱ ᱠᱟᱱᱟ᱾ ᱛᱚ ᱱᱚᱣᱟ ᱫᱷᱚᱨᱢᱚ ᱡᱩᱫᱤ ᱢᱟᱱᱮ ᱥᱟᱨᱱᱟ ᱫᱷᱚᱨᱚᱢ ᱠᱤ ᱤᱭᱟᱹ ᱧᱟᱢ ᱞᱟᱜᱟᱱ ᱛᱮ, ᱟᱹᱫᱤᱵᱟᱹᱥᱤ ᱦᱚᱲ ᱠᱚ ᱫᱷᱚᱨᱚᱢ ᱧᱟᱢ ᱞᱟᱜᱟᱱ ᱛᱮ, ᱱᱚᱣᱟ ᱜᱮ ᱦᱩᱭᱩᱜ ᱠᱟᱱᱟ ᱵᱮᱥ ᱦᱚᱨ ᱫᱚ ᱦᱟᱸᱜ᱾ ᱡᱮᱢᱛᱤ ᱥᱚᱨᱠᱟᱨ ᱫᱚ ᱦᱟᱸᱜ, ᱥᱚᱨᱠᱟᱨ ᱯᱟᱦᱴᱟ ᱠᱷᱚᱱ ᱫᱚ ᱟᱵᱚ ᱫᱚ ᱵᱟᱭ ᱮᱢᱟ ᱵᱚᱱ ᱜᱮᱭᱟ ᱦᱟᱸᱜ ᱛᱤᱥ ᱦᱚᱸ᱾ ᱟᱵᱚᱨᱮᱱ, ᱪᱮᱫᱟᱜ ᱥᱮ ᱟᱵᱚᱨᱮᱱ ᱥᱟᱝᱥᱚᱫ ᱠᱚ ᱡᱟᱦᱟᱸᱭ ᱢᱮᱱᱟᱜ ᱠᱚᱣᱟ, ᱮᱢᱮᱞᱮ, ᱮᱢᱯᱤ ᱢᱮᱱᱟᱜ ᱠᱚᱣᱟ, ᱩᱱᱠᱩ ᱢᱟ ᱟᱵᱚᱣᱟᱜ ᱞᱟᱜᱟᱱ ᱢᱟ ᱵᱟᱠᱚ ᱠᱟᱹᱢᱤ ᱠᱟᱱᱟ᱾ ᱞᱟᱹᱭ ᱞᱮᱠᱷᱟᱱ ᱫᱚ ᱥᱮ ᱥᱚᱨᱠᱟᱨᱟᱜ ᱡᱟᱦᱟᱸ ᱜᱮ ᱢᱟᱱᱮ ᱜᱩᱞᱟᱢᱜᱤᱨᱤ ᱠᱟᱛᱮ ᱠᱚ ᱠᱟᱹᱢᱤ ᱠᱟᱱ ᱛᱟᱵᱚᱣᱟ᱾ ᱛᱚ ᱟᱵᱚ ᱞᱟᱜᱟᱱ ᱢᱟ ᱠᱷᱟᱹᱞᱤ ᱟᱵᱚ ᱴᱷᱮᱱ ᱠᱷᱚᱱ ᱵᱷᱳᱴ ᱵᱚ ᱤᱫᱤᱭᱮᱫᱼᱟ, ᱟᱵᱚ ᱞᱟᱜᱟᱱ ᱫᱚ ᱵᱟᱠᱚ ᱠᱟᱹᱢᱤ ᱠᱟᱱᱟ᱾ ᱛᱚ ᱱᱚᱣᱟ ᱫᱚ ᱟᱵᱚ ᱡᱩᱫᱤ ᱟᱵᱚ ᱫᱷᱚᱨᱚᱢ ᱥᱟᱨᱱᱟ ᱠᱳᱰ ᱡᱩᱫᱤ ᱧᱟᱢ ᱞᱟᱜᱟᱱ ᱛᱮ ᱡᱩᱫᱤ ᱟᱵᱚ ᱵᱚ ᱪᱮᱥᱴᱟᱭ ᱠᱷᱟᱱ ᱫᱚ, ᱱᱚᱣᱟ ᱫᱚ ᱤᱧᱤᱧ ᱵᱷᱟᱹᱵᱤᱭᱮᱫᱼᱟ, ᱱᱚᱣᱟ ᱫᱚ ᱢᱤᱫᱴᱟᱝ ᱜᱮ ᱦᱚᱨ ᱢᱮᱱᱟᱜᱼᱟ, ᱚᱱᱟ ᱦᱩᱭᱩᱜ ᱠᱟᱱᱟ ᱡᱩᱫᱤ ᱟᱵᱚ ᱡᱩᱫᱤ ᱫᱷᱟᱨᱱᱟ ᱨᱮᱵᱚ ᱟᱬᱜᱚᱱᱟ, ᱢᱟᱥ ᱵᱚ ᱟᱬᱜᱚᱱᱟ, ᱛᱚᱵᱮ ᱦᱚᱭᱛᱳ ᱟᱵᱚ ᱫᱷᱚᱨᱚᱢ ᱥᱟᱨᱱᱟ ᱠᱳᱰ ᱵᱚ ᱧᱟᱢ ᱫᱟᱲᱮᱭᱟᱜᱼᱟ᱾ ᱵᱟᱠᱷᱟᱱ ᱫᱚ ᱟᱨ ᱦᱚᱨ ᱠᱚᱫᱚ ᱵᱟᱝ ᱧᱮᱞᱚᱜ ᱠᱟᱱᱟ᱾ ᱡᱟᱦᱟᱸ ᱜᱮ ᱚᱱᱟ ᱥᱴᱮᱴ ᱜᱚᱵᱷᱚᱨᱱᱢᱮᱱᱴ ᱯᱟᱦᱴᱟ ᱠᱷᱚᱱ ᱟᱯᱨᱩᱵᱷᱟᱞ ᱠᱟᱛᱮ ᱡᱩᱫᱤ ᱯᱨᱮᱥᱤᱰᱮᱱᱴ ᱵᱚ ᱵᱷᱮᱡᱟᱭᱟ, ᱚᱱᱟ ᱦᱚᱸ ᱢᱤᱫᱴᱟᱝ ᱜᱟᱱᱚᱜ ᱜᱮᱭᱟ, ᱠᱤᱱᱛᱩ ᱚᱱᱟ ᱦᱚᱸ ᱥᱴᱮᱴ ᱜᱚᱵᱷᱚᱨᱱᱢᱮᱱᱴ ᱠᱷᱚᱱ ᱟᱯᱨᱩᱵᱷᱟᱞ ᱦᱚᱸ ᱟᱹᱰᱤ ᱢᱩᱥᱠᱤᱞ ᱜᱮᱭᱟ᱾ ᱟᱨ ᱡᱩᱫᱤ ᱟᱵᱚᱨᱮᱱ ᱥᱟᱝᱥᱚᱫ ᱠᱚ, ᱮᱢᱯᱤ ᱠᱚ ᱡᱩᱫᱤ ᱦᱟᱸᱰᱮ ᱯᱟᱨᱞᱤᱭᱟᱢᱮᱱᱴ ᱨᱮᱠᱚ ᱡᱩᱫᱤ ᱟᱠᱚ 270 ᱠᱷᱚᱱ ᱪᱮᱛᱟᱱ ᱜᱮ ᱡᱩᱫᱤ ᱠᱚ ᱵᱷᱳᱴ ᱠᱚ ᱮᱢᱟ ᱟᱵᱚᱣᱟᱜ ᱥᱟᱯᱳᱨᱴ ᱛᱮ, ᱚᱱᱟ ᱦᱚᱸ ᱜᱟᱱᱚᱜ ᱜᱮᱭᱟ᱾ ᱛᱚ ᱩᱱᱠᱩ 270 ᱪᱮᱛᱟᱱ ᱢᱟ ᱵᱟᱠᱚ ᱮᱢᱟ, ᱚᱱᱟ ᱦᱚᱸ᱾ ᱛᱚ ᱚᱱᱟ ᱵᱟᱨᱭᱟ ᱦᱚᱨ ᱢᱟ ᱵᱚᱱᱫ ᱞᱮᱠᱟ ᱜᱮ ᱴᱷᱤᱠᱟᱹᱜ ᱠᱟᱱᱟ᱾ ᱛᱚ ᱞᱟᱥᱴ ᱦᱚᱨ ᱦᱩᱭᱩᱜ ᱠᱟᱱᱟ ᱡᱮ ᱟᱵᱚ ᱪᱮᱫ ᱞᱮᱠᱟ ᱨᱮᱵᱚ ᱫᱷᱟᱨᱱᱟᱭᱟ, ᱫᱷᱟᱨᱱᱟ ᱠᱟᱛᱮ ᱢᱟᱥ ᱵᱚ ᱩᱰᱩᱠᱟ, ᱢᱟᱥ ᱩᱰᱩᱠ ᱠᱟᱛᱮ ᱤᱭᱟᱹ ᱵᱚ ᱤᱭᱟᱹ ᱞᱮᱠᱷᱟᱱ ᱦᱚᱭᱛᱳ 2021 ᱨᱮ ᱟᱵᱚ ᱦᱚᱸᱠᱚ ᱮᱢ ᱫᱟᱲᱮᱭᱟᱵᱚᱱᱟ, ᱪᱮᱫ ᱦᱚᱸ ᱤᱢᱯᱚᱥᱤᱵᱚᱞ ᱫᱚ ᱵᱟᱝ ᱠᱟᱱᱟ᱾ ᱟᱨ ᱟᱵᱚᱨᱮᱱ ᱦᱚᱲ ᱵᱟᱵᱚ ᱢᱮᱥᱟ ᱫᱟᱲᱮᱭᱟᱠᱚ ᱠᱟᱱᱟ, ᱪᱮᱫᱟᱜ ᱥᱮ ᱟᱵᱚᱨᱮᱱ ᱦᱚᱲ ᱟᱹᱰᱤ ᱜᱟᱱ ᱡᱟᱭᱜᱟ ᱨᱮᱠᱚ ᱰᱤᱥᱠᱨᱤᱢᱤᱱᱮᱴ ᱮᱫ ᱠᱚᱣᱟ᱾ ᱞᱟᱹᱭ ᱞᱮᱠᱷᱟᱱ ᱫᱚ ᱟᱵᱚ ᱟᱹᱫᱤᱵᱟᱹᱥᱤ ᱦᱚᱲ ᱠᱚ ᱚᱠᱟ ᱨᱮᱠᱚ ᱞᱟᱜᱟ ᱠᱮᱫ ᱠᱚᱣᱟ᱾ ᱱᱚᱜᱼᱚᱭ ᱦᱚᱞᱟ ᱢᱟᱦᱫᱮᱨ ᱜᱮ ᱡᱟᱦᱟᱸ ᱦᱩᱭᱱᱟ, ᱚᱱᱟ ᱳᱰᱤᱥᱟ ᱠᱚᱨᱮ ᱠᱷᱚᱱ ᱦᱚᱸ, ᱥᱤᱢᱲᱤᱯᱟᱲ ᱠᱚᱨᱮ ᱠᱷᱚᱱ ᱦᱚᱸ ᱟᱹᱰᱤ ᱜᱟᱱ ᱠᱚ ᱞᱟᱜᱟ ᱠᱮᱫ ᱠᱚᱣᱟ᱾ ᱦᱚᱨᱤᱭᱟᱱᱟ ᱠᱚᱨᱮ ᱠᱷᱚᱱ 11 ᱞᱟᱠᱷ ᱟᱹᱫᱤᱵᱟᱹᱥᱤ ᱠᱚ ᱞᱟᱜᱟ ᱠᱮᱫ ᱠᱚᱣᱟ᱾ ᱩᱱᱠᱩ ᱫᱚ ᱡᱚᱛᱚ ᱠᱚ ᱞᱟᱜᱟ ᱠᱮᱫ ᱠᱚᱣᱟ᱾ ᱩᱱᱠᱩ ᱫᱚ ᱚᱲᱟᱜ ᱦᱚᱸ ᱵᱟᱹᱪᱩᱜ ᱛᱟᱠᱚᱣᱟ, ᱠᱤ ᱡᱚᱢᱟᱜ ᱦᱚᱸ ᱵᱟᱹᱪᱩᱜ ᱟᱹᱱᱤᱡ, ᱪᱮᱫ ᱦᱚᱸ ᱵᱟᱹᱪᱩᱜ ᱟᱹᱱᱤᱡ᱾ ᱛᱚ ᱩᱱᱠᱩ ᱦᱚᱲ ᱦᱚᱸ ᱟᱵᱚ ᱟᱹᱫᱤᱵᱟᱹᱥᱤ ᱠᱟᱱᱟ ᱠᱚ, ᱠᱤᱱᱛᱩ ᱩᱱᱠᱩ ᱦᱚᱲ ᱟᱵᱚ ᱵᱟᱵᱚ ᱞᱟᱹᱭ ᱫᱟᱲᱮᱭᱟᱠᱚ ᱠᱟᱱᱟ ᱠᱤ ᱟᱵᱚᱣᱟᱜ ᱫᱷᱚᱨᱚᱢ ᱫᱚ ᱪᱮᱫ ᱠᱟᱱᱟ᱾ ᱛᱚ ᱩᱱᱠᱩᱣᱟᱜ ᱟᱠᱚᱣᱟᱜ ᱡᱮᱦᱮᱛᱩ ᱞᱟᱭᱤᱵᱷᱞᱤᱦᱩᱰ ᱨᱮ ᱟᱠᱚᱣᱟᱜ ᱤᱯᱷᱮᱠᱴ ᱯᱟᱲᱟᱜ ᱠᱟᱱᱟ, ᱟᱠᱚᱣᱟᱜ ᱡᱚᱢ ᱧᱩ ᱨᱮ ᱤᱭᱟᱹ ᱯᱟᱲᱟᱜ ᱠᱟᱱᱟ, ᱩᱱᱠᱩ ᱫᱚ ᱫᱷᱚᱨᱚᱢ ᱦᱚᱸᱠᱚ ᱦᱤᱲᱤᱧᱮᱫ ᱛᱟᱠᱚᱣᱟ᱾ ᱛᱚ ᱟᱵᱚ ᱩᱱᱠᱩ ᱫᱚ ᱢᱮᱱᱞᱤ ᱟᱵᱚ ᱟᱹᱫᱤᱵᱟᱹᱥᱤ ᱦᱚᱲ ᱠᱟᱱ ᱜᱮᱭᱟ ᱠᱚ, ᱟᱨ ᱯᱨᱟᱭ ᱛᱚ ᱥᱟᱨᱱᱟ ᱫᱷᱚᱨᱚᱢ ᱦᱚᱲ ᱠᱟᱱᱟ ᱠᱚ᱾ ᱡᱩᱫᱤ ᱟᱵᱚ ᱦᱚᱲ, ᱟᱵᱚ ᱠᱚ ᱡᱩᱫᱤ ᱩᱱᱠᱩ ᱦᱚᱲ ᱠᱚᱵᱚ ᱥᱟᱦᱟᱡᱽᱡᱚ ᱫᱟᱲᱮᱭᱟᱠᱚᱣᱟ, ᱜᱚᱲᱚ ᱥᱚᱯᱚᱦᱚᱫ ᱵᱚ ᱮᱢ ᱫᱟᱲᱮᱭᱟᱠᱚᱣᱟ, ᱛᱚ ᱦᱚᱭᱛᱳ ᱟᱠᱚ ᱦᱚᱸᱠᱚ ᱛᱤᱸᱜᱩ ᱠᱮᱴᱮᱡᱚᱜᱼᱟ ᱡᱮ ᱦᱚᱸ ᱥᱟᱨᱱᱟ ᱫᱷᱚᱨᱚᱢ ᱢᱮᱱᱟᱜᱼᱟ, ᱟᱞᱮᱭᱟᱜ ᱫᱷᱚᱨᱚᱢ ᱫᱚ ᱥᱟᱨᱱᱟ ᱠᱟᱱᱟ ᱢᱮᱱᱛᱮ᱾ ᱟᱨ ᱚᱱᱟ ᱥᱟᱶᱛᱮ ᱟᱵᱚᱨᱮᱱ ᱦᱚᱲ ᱢᱟ ᱡᱟᱦᱟᱸ ᱟᱵᱚ ᱵᱚᱸᱜᱟ ᱵᱩᱨᱩ ᱨᱮᱜᱮ ᱡᱟᱦᱟᱸ ᱠᱟᱰᱟ ᱰᱟᱹᱝᱨᱤ ᱵᱚ ᱵᱚᱸᱜᱟᱭᱮᱫ ᱠᱚᱣᱟ, ᱚᱱᱟ ᱵᱚᱸᱜᱟ ᱨᱮᱦᱚᱸ ᱟᱵᱚ ᱱᱤᱛᱚᱜ ᱛᱮ ᱵᱟᱹᱭ ᱵᱟᱹᱭ ᱛᱮᱠᱚ ᱢᱟᱱᱟᱭᱮᱫ ᱵᱚᱱᱟ ᱡᱮ ᱟᱞᱚᱯᱮ ᱵᱚᱸᱜᱟ ᱠᱚᱣᱟ᱾ ᱛᱮᱦᱮᱧ ᱡᱩᱫᱤ ᱢᱤᱫ ᱦᱚᱲ ᱠᱟᱰᱟ ᱰᱟᱹᱝᱨᱤ ᱡᱤᱞ ᱠᱚ ᱡᱚᱢᱮᱫ ᱠᱷᱟᱱ ᱫᱟᱞᱮᱫ ᱵᱚᱱᱟ ᱠᱚ᱾ ᱚᱸᱰᱮ ᱦᱚᱸ ᱟᱵᱚ ᱵᱚ ᱛᱷᱤᱨ ᱠᱚᱜ ᱠᱟᱱᱟ ᱵᱚ᱾ ᱢᱤᱫ ᱦᱚᱲ ᱠᱚ ᱫᱟᱞ ᱠᱮᱫᱮᱭᱟ, ᱟᱵᱚ ᱵᱚ ᱛᱷᱤᱨ ᱮᱱᱟ ᱵᱚ, ᱟᱨ ᱢᱤᱫ ᱦᱚᱲ ᱠᱚ ᱫᱟᱞᱮ ᱠᱟᱱᱟ, ᱟᱵᱚ ᱵᱚ ᱛᱷᱤᱨᱚᱜ ᱠᱟᱱᱟ ᱵᱚ᱾ ᱛᱚ ᱟᱵᱚ ᱡᱮᱦᱮᱛᱩ ᱱᱚᱣᱟ ᱫᱚ ᱨᱟᱭᱤᱴᱥ ᱠᱟᱱᱟ, ᱡᱟᱦᱟᱸᱭ ᱜᱮ ᱢᱤᱫᱴᱟᱝ ᱰᱟᱹᱝᱨᱤ ᱦᱚᱸᱭ ᱵᱚᱸᱜᱟ ᱫᱟᱲᱮᱭᱟᱜᱼᱟ, ᱠᱤ ᱵᱷᱤᱰᱤ ᱦᱚᱸᱭ ᱵᱚᱸᱜᱟ ᱫᱟᱲᱮᱭᱟᱜᱼᱟ, ᱠᱟᱰᱟ ᱦᱚᱸᱭ ᱵᱚᱸᱜᱟ ᱫᱟᱲᱮᱭᱟᱜᱼᱟ, ᱮᱴᱟᱜᱤᱡ ᱫᱟᱞ ᱫᱚ ᱵᱟᱠᱚ ᱫᱟᱫᱟᱞ ᱫᱟᱲᱮᱭᱟᱜᱼᱟ, ᱠᱤᱱᱛᱩ ᱠᱚ ᱫᱟᱞᱮᱫ ᱵᱚᱱᱟ, ᱟᱵᱚ ᱵᱚ ᱛᱷᱤᱨ ᱠᱚᱜ ᱠᱟᱱᱟ᱾ ᱚᱱᱮ ᱚᱸᱰᱮ ᱦᱚᱸ ᱟᱫᱚ ᱢᱤᱫ ᱦᱚᱲ ᱫᱟᱞ ᱞᱮᱱ, ᱛᱤᱥᱚᱜ ᱢᱤᱫ ᱦᱚᱲ ᱵᱚ ᱫᱟᱞ ᱵᱚ ᱡᱚᱢᱟ, ᱩᱱᱤ ᱫᱟᱞ ᱥᱮᱠᱮᱱᱰ ᱴᱟᱭᱤᱢ ᱫᱚ ᱩᱱᱤ ᱫᱚ ᱟᱫᱚ ᱩᱱᱤ ᱵᱚᱸᱜᱟ ᱦᱚᱸ ᱵᱟᱭ ᱪᱟᱞᱟᱜ ᱠᱟᱱᱟ ᱠᱤ ᱚᱱᱟ ᱡᱤᱞ ᱦᱚᱸ ᱵᱟᱭ ᱡᱚᱢᱮᱜᱼᱟ ᱵᱚᱛᱚᱨ ᱛᱮ᱾ ᱟᱹᱰᱤ ᱟᱹᱰᱤ ᱥᱟᱨᱦᱟᱣ ᱥᱩᱱᱟᱨᱟᱢ ᱜᱚᱢᱠᱮ, ᱴᱟᱭᱤᱢ ᱨᱮᱱᱟᱜ ᱚᱵᱷᱟᱵ ᱠᱟᱨᱚᱱ ᱛᱮ ᱟᱹᱰᱤ ᱟᱹᱰᱤ ᱥᱟᱨᱦᱟᱣ᱾ ᱟᱨ ᱟᱥᱟᱭᱟᱞᱤᱧ ᱛᱮᱦᱮᱧ ᱡᱟᱦᱟᱸ ᱜᱮ ᱱᱚᱣᱟ ᱵᱚᱱ ᱧᱮᱞ ᱠᱮᱫ, ᱪᱮ ᱱᱚᱣᱟ ᱵᱚᱱ ᱟᱸᱡᱚᱢ ᱠᱮᱫ, ᱛᱮᱦᱮᱧ ᱱᱚᱣᱟ ᱠᱳᱥᱤᱥ ᱢᱟ ᱱᱤᱡᱮ ᱱᱤᱡᱮ ᱠᱷᱮᱛᱨᱮ ᱨᱮ ᱤᱢᱯᱞᱤᱢᱮᱱᱴ᱾ ᱵᱟᱠᱚ ᱢᱮᱱᱟ, ᱮᱡᱩᱠᱮᱥᱚᱱ ᱪᱮ ᱤᱱᱯᱷᱚᱨᱢᱮᱥᱚᱱ ᱡᱟᱵ ᱧᱟᱢᱟᱢ, ᱯᱷᱤᱨ ᱚᱱᱟ ᱮᱡᱩᱠᱮᱥᱚᱱ ᱟᱨ ᱤᱱᱯᱷᱚᱨᱢᱮᱥᱚᱱ ᱨᱮᱱᱟᱝ ᱩᱯᱭᱳᱜᱤᱛᱟ ᱛᱟᱵ ᱦᱩᱭᱩᱜᱼᱟ, ᱡᱟᱵ ᱚᱱᱟ ᱨᱮᱱᱟᱝ ᱤᱢᱯᱞᱤᱢᱮᱱᱴᱮᱥᱚᱱ ᱦᱩᱭᱩᱜᱼᱟ᱾ ᱮᱱᱠᱷᱟᱱ ᱱᱤᱛᱚᱜ ᱟᱵᱚᱣᱟᱜ ᱠᱟᱹᱢᱤ ᱠᱟᱱᱟ ᱠᱤ ᱚᱱᱟ ᱡᱤᱱᱤᱥ ᱚᱠᱟ ᱞᱮᱠᱟ ᱛᱮᱵᱚᱱ ᱤᱢᱯᱞᱤᱢᱮᱱᱴᱟ, ᱟᱛᱳ ᱴᱚᱞᱟ ᱨᱮ ᱚᱠᱟ ᱞᱮᱠᱟ ᱛᱮᱵᱚᱱ ᱫᱩᱲᱩᱵᱼᱟ, ᱢᱟᱹᱡᱷᱤ ᱵᱮᱵᱚᱥᱛᱷᱟ ᱨᱮ, ᱢᱟᱱᱠᱤ ᱵᱮᱵᱚᱥᱛᱷᱟ ᱨᱮ, ᱢᱟᱱᱠᱤ ᱢᱩᱱᱰᱟ ᱵᱮᱵᱚᱥᱛᱷᱟ ᱨᱮ ᱫᱩᱲᱩᱵ ᱠᱟᱛᱮ ᱚᱱᱟ ᱵᱚᱱ ᱜᱟᱞᱢᱟᱨᱟᱣᱟ᱾ ᱟᱨ ᱚᱱᱟ ᱠᱚᱢ ᱥᱮ ᱠᱚᱢ ᱵᱷᱟᱨᱚᱛ ᱨᱮᱱᱟᱝ, ᱯᱩᱨᱟᱹ ᱵᱷᱟᱨᱚᱛ ᱠᱷᱚᱱ ᱟᱜᱟᱨ 10,000 ᱟᱹᱛᱩ ᱠᱷᱚᱱ ᱦᱚᱸ ᱡᱩᱫᱤ ᱞᱮᱴᱟᱨ ᱪᱟᱞᱟᱜᱼᱟ ᱥᱮ, ᱠᱳᱥᱤᱥ ᱢᱟ 10,000 ᱟᱹᱛᱩ ᱠᱷᱚᱱ ᱦᱚᱸ ᱞᱮᱴᱟᱨ ᱪᱟᱞᱟᱜ ᱢᱟ᱾ ᱟᱨ ᱱᱚᱣᱟ ᱨᱮᱱᱟᱜ ᱰᱤᱢᱟᱱᱰ ᱛᱟᱦᱮᱸ ᱫᱚᱨᱠᱟᱨᱚᱜ ᱠᱟᱱᱟ ᱦᱟᱨᱮᱠ ᱟᱹᱛᱩ ᱠᱷᱚᱱ, ᱦᱟᱨᱮᱠ ᱢᱟᱹᱡᱷᱤ ᱴᱷᱮᱱ ᱠᱷᱚᱱ, ᱦᱟᱨᱮᱠ ᱯᱟᱨᱜᱟᱱᱟ ᱴᱷᱮᱱ ᱠᱷᱚᱱ᱾ ᱢᱟᱹᱡᱷᱤ ᱦᱚᱸ ᱟᱵᱚᱭᱤᱡ ᱜᱮ, ᱯᱟᱨᱜᱟᱱᱟ ᱠᱚᱦᱚᱸ ᱟᱵᱚᱭᱤᱡ ᱜᱮ, ᱫᱟᱵᱟᱣ ᱮᱢ ᱦᱩᱭᱩᱜᱼᱟ᱾ MLA, MP ᱠᱚᱦᱚᱸ ᱱᱚᱣᱟ ᱫᱟᱵᱟᱣ ᱮᱢ ᱦᱩᱭᱩᱜᱼᱟ᱾ ᱪᱷᱮᱛᱨᱚ ᱨᱮ ᱡᱟᱦᱟᱸᱭ ᱡᱟᱦᱟᱸᱭ ᱱᱤᱡᱮ ᱱᱤᱡᱮ ᱪᱷᱮᱛᱨᱚ ᱨᱮᱱ ᱠᱟᱱᱟ ᱠᱚ, MLA, MP ᱦᱚᱸ ᱫᱟᱵᱟᱣ ᱮᱢ ᱦᱩᱭᱩᱜᱼᱟ᱾ ᱪᱷᱮᱛᱨᱚ ᱡᱟᱦᱟᱸ ᱞᱮᱠᱟ ᱥᱟᱱᱛᱟᱲ MP, MLA ᱠᱚᱢ ᱥᱮ ᱠᱚᱢ 19 ᱴᱤ ᱢᱮᱱᱟᱜ ᱠᱚᱣᱟ, ᱥᱟᱱᱛᱟᱲ MLA, MP ᱨᱟᱡᱽ ᱥᱚᱵᱷᱟ ᱨᱮ ᱟᱨ ᱞᱳᱠ ᱥᱚᱵᱷᱟ ᱨᱮ ᱢᱮᱥᱟ ᱠᱟᱛᱮ, ᱢᱟᱱᱮ 19 ᱴᱤ ᱵᱟᱝ ᱨᱮᱦᱚᱸ 15-16 ᱴᱤ ᱢᱮᱱᱟᱜ ᱠᱚᱣᱟ ᱥᱟᱱᱛᱟᱲ ᱫᱚ, ᱢᱟᱱᱮ ᱵᱤᱦᱟᱨ ᱠᱷᱚᱱ ᱥᱮ ᱡᱷᱟᱲᱠᱷᱚᱸᱰ ᱠᱷᱚᱱ ᱥᱮ ᱩᱲᱤᱥᱥᱟ ᱠᱷᱚᱱ ᱥᱮ ᱵᱟᱝᱜᱟᱞ ᱠᱷᱚᱱ ᱥᱮ ᱟᱥᱟᱢ ᱠᱷᱚᱱ ᱢᱮᱥᱟᱢᱤᱥᱤ ᱠᱟᱛᱮ ᱡᱩᱫᱤ ᱨᱟᱡᱽ ᱥᱚᱵᱷᱟ ᱟᱨ ᱞᱳᱠ ᱥᱚᱵᱷᱟ ᱨᱮᱵᱚᱱ ᱧᱮᱞ ᱞᱮᱠᱷᱟᱱ ᱰᱷᱮᱨ ᱥᱟᱱᱛᱟᱲ ᱠᱚᱢᱭᱩᱱᱤᱴᱤ ᱠᱷᱚᱱ ᱢᱮᱱᱟᱜ ᱠᱚᱣᱟ, ᱟᱨᱚ ᱞᱟᱲᱠᱟ ᱠᱚ, ᱢᱩᱰᱟᱹ ᱠᱚ, ᱩᱨᱟᱣ ᱠᱚ, ᱟᱹᱫᱤᱵᱟᱹᱥᱤ ᱠᱚ ᱟᱹᱰᱤ ᱰᱷᱮᱨ ᱢᱮᱱᱟᱜ ᱠᱚᱣᱟ᱾ ᱵᱟᱹᱠᱤ ᱥᱚᱢᱟᱡᱽ ᱨᱮᱱ ᱦᱚᱲ ᱥᱟᱶ ᱦᱚᱸ ᱠᱳᱚᱨᱰᱤᱱᱮᱥᱚᱱ ᱦᱩᱭᱩᱜ ᱠᱟᱱᱟ, ᱩᱱᱠᱩ ᱠᱚᱦᱚᱸ ᱵᱩᱡᱷᱟᱹᱣ ᱨᱮᱱᱟᱜ ᱵᱚᱱ ᱪᱮᱥᱴᱟᱭᱟ᱾ ᱟᱹᱞᱤᱧᱟᱜ ᱯᱩᱨᱟᱹ ᱟᱥᱟ ᱛᱟᱦᱮᱱ ᱠᱟᱱᱟ ᱠᱤ ᱵᱟᱹᱠᱤ ᱡᱟᱦᱟᱸ ᱛᱤᱱᱟᱹᱜ ᱜᱮ ᱟᱨᱚ ᱥᱚᱢᱩᱫᱟᱭ ᱢᱮᱱᱟᱜ ᱠᱚᱣᱟ, ᱱᱩᱠᱩ ᱥᱚᱢᱩᱫᱟᱭ ᱥᱟᱶ ᱦᱚᱸ ᱚᱱᱟ ᱜᱟᱞᱢᱟᱨᱟᱣ ᱨᱮᱱᱟᱜ ᱪᱮᱥᱴᱟ ᱦᱩᱭᱩᱜ ᱠᱟᱱᱟ, ᱛᱟᱠᱤ ᱩᱱᱠᱩ ᱥᱚᱢᱟᱡᱽ ᱨᱮᱱ ᱦᱚᱲ ᱥᱟᱶ ᱦᱚᱸ, ᱚᱱᱟ ᱥᱟᱢᱟᱡᱤᱠ ᱦᱚᱲ ᱥᱟᱶ ᱜᱟᱞᱢᱟᱨᱟᱣ ᱠᱟᱛᱮ ᱧᱟᱯᱟᱢ ᱨᱮᱱᱟᱜ ᱦᱚᱸ ᱪᱮᱥᱴᱟᱜ ᱠᱟᱱᱟ᱾ ᱟᱨ ᱦᱤᱡᱩᱜ ᱠᱟᱱ ᱫᱤᱱ, ᱟᱹᱞᱤᱧ ᱞᱤᱧ ᱟᱥᱟᱭᱟ ᱱᱮᱠᱥᱴ ᱡᱟᱦᱟᱸ ᱥᱮᱥᱚᱱ ᱛᱟᱦᱮᱱᱟ ᱦᱤᱡᱩᱜ ᱠᱟᱱ ᱟᱜᱚᱥᱴ ᱢᱟᱹᱦᱱᱟᱹ ᱨᱮ ᱡᱟᱦᱟᱸ ᱵᱟᱨᱭᱟ ᱯᱮᱭᱟ ᱥᱮᱥᱚᱱ ᱛᱟᱦᱮᱱᱟ, ᱱᱚᱣᱟ ᱫᱚ ᱥᱟᱱᱛᱟᱲ ᱥᱚᱢᱟᱡᱽ ᱨᱮᱱ ᱯᱟᱨᱴᱤᱥᱤᱯᱮᱴ ᱦᱚᱸᱠᱚ ᱛᱟᱦᱮᱱᱟ, ᱟᱥᱟᱢᱤᱥ ᱯᱟᱨᱴᱤᱥᱤᱯᱮᱴ ᱦᱚᱸᱠᱚ ᱛᱟᱦᱮᱱᱟ, ᱟᱨ ᱡᱟᱦᱟᱸ ᱵᱷᱤᱞ ᱡᱟᱦᱟᱸ ᱯᱟᱨᱴᱤᱥᱤᱯᱮᱴ ᱢᱮᱱᱟᱜ ᱠᱚᱣᱟ, ᱱᱩᱠᱩ ᱦᱚᱸᱠᱚ ᱛᱟᱦᱮᱱᱟ, ᱜᱚᱸᱰ ᱡᱟᱦᱟᱸ ᱢᱮᱱᱟᱜ ᱠᱚᱣᱟ, ᱱᱩᱠᱩ ᱦᱚᱸᱠᱚ ᱛᱟᱦᱮᱱᱟ᱾ ᱟᱨ ᱱᱚᱣᱟ ᱨᱮ ᱡᱮᱛᱮ ᱦᱚᱲ ᱫᱚ ᱯᱟᱨᱴᱤᱥᱤᱯᱮᱴ ᱨᱮᱱᱟᱜ ᱢᱚᱠᱟ ᱵᱟᱵᱚᱱ ᱧᱟᱢᱟ᱾ ᱱᱚᱣᱟ ᱨᱮ ᱡᱟᱦᱟᱸ ᱵᱤᱦᱟᱨ, ᱵᱮᱝᱜᱚᱞ, ᱟᱥᱟᱢ, ᱳᱰᱤᱥᱟ ᱡᱟᱦᱟᱸ ᱴᱤᱢ ᱵᱮᱱᱟᱣ ᱟᱠᱟᱱᱟ, ᱩᱱᱠᱩ ᱴᱤᱢ ᱴᱷᱮᱱ ᱞᱤᱧ ᱟᱥᱟᱭᱟ ᱡᱟᱦᱟᱸ ᱜᱮ ᱟᱯᱮ ᱥᱚᱢᱯᱚᱨᱠ ᱢᱟ, ᱦᱮᱸ ᱥᱮ, ᱩᱲᱤᱥᱥᱟ ᱨᱮ ᱥᱚᱢᱯᱚᱨᱠ, ᱩᱲᱤᱥᱥᱟ ᱠᱷᱚᱱ ᱢᱟᱱ ᱞᱮ 10 ᱡᱚᱱ ᱵᱚᱱ ᱛᱟᱦᱮᱱᱟ, ᱟᱞᱮ ᱡᱷᱟᱲᱠᱷᱚᱸᱰ ᱠᱷᱚᱱ 10 ᱡᱚᱱ ᱞᱮ ᱛᱟᱦᱮᱱᱟ, ᱵᱤᱦᱟᱨ ᱠᱷᱚᱱ 10 ᱡᱚᱱ ᱠᱚ ᱛᱟᱦᱮᱱᱟ, ᱵᱟᱝᱜᱟᱞ ᱠᱷᱚᱱ 10 ᱡᱚᱱ ᱠᱚ ᱛᱟᱦᱮᱱᱟ, ᱟᱥᱟᱢ ᱠᱷᱚᱱ 10 ᱡᱚᱱ ᱥᱟᱱᱛᱟᱲ ᱠᱚ ᱛᱟᱦᱮᱱᱟ, ᱴᱷᱤᱠ ᱜᱮᱭᱟ᱾ ᱤᱥᱠᱮ ᱵᱟᱫ ᱜᱚᱸᱰ ᱠᱚ, ᱩᱱᱠᱩ ᱦᱚᱸ ᱟᱠᱚᱣᱟᱜ ᱥᱴᱮᱴ, ᱡᱟᱦᱟᱸ ᱛᱤᱱᱟᱹᱜ ᱥᱴᱮᱴ ᱨᱮ ᱢᱮᱱᱟᱜ ᱠᱚᱣᱟ, ᱡᱩᱫᱤ ᱪᱷᱚᱛᱤᱥᱜᱚᱲ ᱨᱮ ᱜᱚᱸᱰ ᱢᱮᱱᱟᱜ ᱠᱚᱣᱟ, ᱩᱱᱠᱩ ᱜᱚᱸᱰ, ᱡᱷᱟᱲᱠᱷᱚᱸᱰ ᱨᱤᱱᱤᱡ ᱜᱚᱸᱰ, ᱤᱥᱠᱮ ᱵᱟᱫ ᱵᱤᱦᱟᱨ ᱨᱤᱱᱤᱡ ᱜᱚᱸᱰ, ᱢᱚᱫᱷᱭᱚ ᱯᱨᱚᱫᱮᱥ ᱨᱤᱱᱤᱡ, ᱜᱩᱡᱽᱨᱟᱴ ᱨᱤᱱᱤᱡ, ᱨᱟᱡᱚᱥᱛᱷᱟᱱ ᱨᱤᱱᱤᱡ, ᱱᱩᱠᱩ, ᱤᱥᱠᱮ ᱵᱟᱫ ᱵᱷᱤᱞ ᱦᱚᱸ ᱡᱟᱦᱟᱸ ᱡᱟᱦᱟᱸ ᱨᱮ ᱢᱮᱱᱟᱜ ᱠᱚᱣᱟ, ᱱᱩᱠᱩ ᱡᱮᱛᱮ ᱠᱚᱢᱭᱩᱱᱤᱴᱤ ᱥᱟᱶ ᱟᱹᱞᱤᱧᱟᱜ ᱜᱟᱞᱢᱟᱨᱟᱣ ᱪᱟᱞᱟᱜ ᱠᱟᱱᱟ, ᱡᱟᱦᱟᱸ ᱥᱳᱥᱟᱞ ᱠᱚᱢᱭᱩᱱᱤᱴᱤ, ᱧᱮᱞᱟ, ᱚᱨᱜᱟᱱᱟᱭᱡᱮᱥᱚᱱ ᱠᱚᱢᱭᱩᱱᱤᱴᱤ ᱫᱚ ᱵᱟᱝ ᱜᱮ, ᱥᱳᱥᱟᱞ ᱠᱚᱢᱭᱩᱱᱤᱴᱤ, ᱡᱟᱦᱟᱸᱭ ᱥᱟᱢᱟᱡᱤᱠ ᱵᱮᱵᱚᱥᱛᱷᱟ, ᱵᱷᱤᱞ ᱨᱮᱦᱚᱸ ᱪᱮᱠᱟᱜ ᱠᱟᱱᱟ, ᱩᱱᱠᱩ ᱮᱱᱟᱝ ᱨᱮ ᱢᱮᱱ ᱠᱮᱫ ᱞᱮᱠᱟ ᱨᱟᱡᱽᱱᱤᱛᱤᱠ ᱦᱚᱲ ᱠᱚ ᱚᱨᱮᱫ ᱠᱚᱣᱟ᱾ ᱥᱟᱢᱟᱡᱤᱠ ᱦᱚᱲ ᱫᱚᱠᱚ ᱴᱷᱤᱠ ᱜᱮᱭᱟ, ᱥᱟᱢᱟᱡᱤᱠ ᱦᱚᱲ ᱫᱚ ᱱᱚᱣᱟ ᱠᱚ ᱢᱮᱱᱟ ᱠᱤ ᱯᱩᱨᱟᱹ ᱮᱱᱴᱟᱭᱟᱨ ᱵᱷᱟᱨᱚᱛ ᱨᱮᱱ ᱦᱚᱲ ᱵᱚ ᱡᱩᱢᱤᱫᱚᱜᱼᱟ, ᱡᱟᱦᱟᱸᱭ ᱜᱮ ᱡᱟᱦᱮᱨ ᱵᱚᱸᱜᱟᱜ ᱦᱚᱲ ᱠᱟᱱᱟ ᱵᱚᱱ, ᱩᱱᱠᱩᱣᱟᱜ ᱢᱮᱱ ᱦᱚᱸ ᱱᱚᱣᱟ ᱠᱟᱱᱟ, ᱟᱞᱮ ᱦᱚᱸ ᱡᱟᱦᱮᱨ ᱨᱮᱜᱮ ᱞᱮ ᱵᱚᱸᱜᱟᱜ ᱠᱟᱱᱟ, ᱟᱯᱮ ᱦᱚᱸ ᱡᱟᱦᱮᱨ ᱨᱮᱜᱮ ᱯᱮ ᱵᱚᱸᱜᱟᱜ ᱠᱟᱱᱟ, ᱢᱮᱱᱠᱷᱟᱱ ᱟᱞᱮᱭᱟᱜ ᱟᱫᱷᱟᱨ ᱛᱮ ᱱᱚᱛᱮ ᱞᱮ ᱠᱚᱭᱟ, ᱚᱱᱛᱮ ᱨᱮᱱ ᱚᱱᱛᱮᱱᱟᱜ ᱟᱫᱷᱟᱨ ᱛᱮ᱾ ᱟᱨ ᱥᱟᱨᱱᱟ ᱫᱚ ᱪᱮᱠᱟᱜ ᱠᱟᱱᱟ, ᱮᱱᱴᱟᱭᱟᱨ ᱡᱮᱛᱮ ᱟᱹᱫᱤᱵᱟᱹᱥᱤ ᱚᱞᱨᱮᱰᱤ ᱠᱚ, ᱟᱨ ᱡᱟᱦᱟᱸ ᱛᱟᱠ ᱨᱟᱦᱟ ᱥᱟᱣᱟᱞ ᱵᱟᱝᱜᱟᱞ ᱨᱮᱱᱟᱜ, ᱵᱟᱝᱜᱟᱞ ᱨᱮᱱᱟᱜ ᱯᱨᱚᱵᱞᱮᱢ ᱥᱚᱨᱴ ᱟᱣᱩᱴ ᱟᱠᱟᱱᱟ᱾ ᱮᱱᱟᱝ ᱜᱚᱝᱠᱮ ᱛᱤᱠᱤᱱ ᱡᱟᱦᱟᱸ ᱠᱤᱱ ᱢᱮᱱ ᱠᱮᱜᱼᱟ ᱠᱤ ᱵᱟᱝᱜᱟᱞ ᱨᱮᱱᱟᱜ ᱯᱨᱚᱵᱞᱮᱢ ᱦᱩᱭᱩᱜ ᱠᱟᱱᱟ, ᱵᱟᱝᱜᱟᱞ ᱨᱮ ᱯᱨᱚᱵᱞᱮᱢ ᱵᱟᱹᱱᱩᱜ ᱟᱹᱱᱤᱡ᱾ ᱛᱚ ᱵᱟᱝᱜᱟᱞ ᱨᱮᱱᱟᱜ ᱡᱟᱦᱟᱸ ᱥᱟᱹᱨᱤ ᱫᱷᱚᱨᱚᱢ ᱡᱟᱦᱟᱸ ᱦᱩᱭᱩᱜ ᱠᱟᱱᱟ, ᱥᱟᱹᱨᱤ ᱫᱷᱚᱨᱚᱢ is the separate from, separate ᱫᱚ ᱟᱹᱫᱤᱵᱟᱹᱥᱤ ᱞᱟᱹᱜᱤᱫ, ᱢᱟᱱᱮ ᱥᱟᱱᱛᱟᱲ ᱥᱚᱢᱟᱡᱽ ᱞᱟᱹᱜᱤᱫ ᱠᱟᱱᱟ᱾ ᱠᱷᱟᱱ ᱟᱵᱚᱣᱟᱜ ᱠᱟᱭ ᱠᱟᱱᱟ ᱮᱱᱴᱟᱭᱟᱨ ᱯᱩᱨᱟᱹ ᱵᱷᱟᱨᱚᱛ ᱨᱮᱱ ᱟᱹᱫᱤᱵᱟᱹᱥᱤ ᱠᱚ ᱞᱟᱹᱜᱤᱫ ᱠᱚᱭ ᱠᱟᱱᱟ᱾ ᱥᱟᱨᱱᱟ ᱫᱚ ᱪᱤᱠᱟᱹᱭᱮᱱᱟ, ᱯᱩᱨᱟᱹ ᱮᱱᱴᱟᱭᱟᱨ ᱵᱷᱟᱨᱚᱛ ᱨᱮᱱ ᱟᱹᱫᱤᱵᱟᱹᱥᱤ, ᱮᱱᱟᱝ ᱡᱟᱦᱟᱸ ᱞᱮᱠᱟ 860 ᱴᱤ ᱵᱤᱱ ᱢᱮᱱᱮᱜᱼᱟ, 860 ᱴᱤ ᱟᱹᱫᱤᱵᱟᱹᱥᱤ ᱞᱟᱹᱜᱤᱫ ᱠᱟᱱᱟ ᱱᱚᱣᱟ ᱫᱚ, ᱡᱟᱦᱟᱸ ᱛᱤᱱᱟᱹᱜ ᱜᱮ ᱡᱟᱦᱮᱨ ᱵᱚᱸᱜᱟ ᱱᱩᱠᱩ ᱞᱟᱹᱜᱤᱫ ᱠᱟᱱᱟ᱾ ᱮᱱᱠᱷᱟᱱ ᱵᱟᱝᱜᱟᱞ ᱨᱮᱱᱟᱜ ᱥᱚᱢᱚᱥᱭᱟ ᱦᱚᱸ ᱪᱟᱵᱟᱭᱮᱱᱟ᱾ ᱡᱟᱦᱟᱸᱭ ᱜᱮ ᱵᱟᱝᱜᱟᱞ ᱨᱮᱱ ᱥᱟᱨᱱᱟ, ᱢᱟᱱᱮ ᱥᱟᱹᱨᱤ ᱜᱨᱩᱯ ᱠᱚ ᱡᱟᱦᱟᱸ ᱜᱮ ᱢᱮᱱᱟᱜ ᱠᱚᱣᱟ, ᱥᱟᱹᱨᱤ ᱫᱷᱚᱨᱚᱢ ᱠᱚ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱠᱚ ᱥᱟᱶ ᱦᱚᱸ ᱚᱱᱟ ᱥᱚᱢᱚᱭ ᱥᱚᱢᱚᱭ ᱨᱮ ᱰᱤᱵᱮᱴ ᱦᱩᱭᱩᱜ ᱠᱟᱱ ᱜᱮᱭᱟ, ᱜᱟᱞᱢᱟᱨᱟᱣ ᱦᱩᱭᱩᱜ ᱠᱟᱱᱟ ᱠᱤ ᱮᱱᱴᱟᱭᱟᱨ ᱥᱟᱱᱛᱟᱲ ᱥᱚᱢᱟᱡᱽ ᱞᱟᱹᱜᱤᱫ ᱮᱢ ᱠᱚᱭᱮᱫ ᱠᱚᱣᱟ ᱥᱮ ᱮᱱᱴᱟᱭᱟᱨ ᱟᱹᱫᱤᱵᱟᱹᱥᱤ ᱞᱟᱹᱜᱤᱫ? ᱡᱩᱫᱤ ᱟᱹᱫᱤᱵᱟᱹᱥᱤ ᱞᱟᱹᱜᱤᱫ ᱮᱢ ᱠᱚᱭᱮᱫ ᱠᱚᱣᱟ, ᱮᱱᱠᱷᱟᱱ ᱢᱟ ᱥᱟᱹᱨᱤ ᱫᱷᱚᱨᱚᱢ ᱵᱟᱝ ᱦᱩᱭᱩᱜ ᱠᱟᱱᱟ᱾ ᱞᱮᱠᱤᱱ ᱚᱱᱟ ᱢᱟ ᱥᱮᱯᱟᱨᱮᱴ ᱥᱟᱱᱛᱟᱲ ᱞᱟᱹᱜᱤᱫ ᱠᱟᱱᱟ᱾ ᱠᱷᱟᱱ ᱥᱟᱱᱛᱟᱲ ᱞᱟᱹᱜᱤᱫ ᱫᱷᱚᱨᱚᱢ ᱫᱚ ᱵᱟᱭ ᱫᱚᱨᱠᱟᱨ᱾ ᱦᱩᱭ ᱫᱟᱲᱮᱭᱟᱜᱼᱟ ᱡᱟᱵ ᱥᱟᱱᱛᱟᱲ ᱞᱟᱹᱜᱤᱫ ᱛᱟᱦᱮᱱᱟ, ᱩᱱ ᱫᱚ ᱟᱞᱟᱜᱽ ᱟᱵᱚᱱ, ᱵᱷᱤᱱᱟᱹ ᱡᱤᱱᱤᱥ ᱠᱟᱱᱟ, ᱞᱮᱠᱤᱱ ᱱᱤᱛᱚᱜ ᱮᱱᱴᱟᱭᱟᱨ ᱤᱱᱰᱤᱭᱟ ᱞᱟᱹᱜᱤᱫ ᱠᱟᱱᱟ᱾ ᱠᱷᱟᱱ ᱱᱚᱝᱠᱟᱛᱮ ᱡᱮᱛᱮ ᱢᱚᱴᱟᱢᱩᱴᱤ ᱦᱚᱲ ᱠᱚ ᱨᱮᱰᱤ ᱤᱫᱤᱜ ᱠᱟᱱᱟ ᱵᱟᱹᱭ ᱵᱟᱹᱭᱛᱮ᱾ ᱥᱟᱢᱟᱡᱤᱠ ᱵᱮᱵᱚᱥᱛᱷᱟ ᱨᱮ ᱡᱟᱦᱟᱸ ᱠᱟᱹᱢᱤᱭᱟᱵᱚᱱ, ᱡᱩᱫᱤ ᱠᱚᱲᱟ ᱠᱚ ᱥᱟᱢᱟᱡᱤᱠ ᱵᱮᱵᱚᱥᱛᱷᱟ ᱛᱮ ᱱᱤᱡᱮ ᱱᱤᱡᱮ ᱪᱷᱮᱛᱨᱚ ᱨᱮᱵᱚᱱ ᱠᱮᱴᱮᱡᱟ, ᱱᱤᱡᱮᱨ ᱱᱤᱡᱮᱨ ᱟᱹᱛᱩ ᱨᱮ ᱢᱟᱹᱡᱷᱤ ᱠᱚ ᱞᱟᱹᱜᱤᱫ ᱵᱚᱱ ᱠᱟᱹᱢᱤᱭᱟ, ᱱᱤᱡᱮᱨ ᱱᱤᱡᱮᱨ ᱠᱚᱲᱟ ᱠᱚ, ᱚᱱᱟ ᱵᱟᱠᱚ ᱢᱮᱱᱟ, ᱴᱚᱞᱟ ᱠᱷᱚᱱ ᱵᱟᱠᱚ ᱢᱮᱱᱟ, ᱚᱲᱟᱜ ᱠᱷᱚᱱ ᱴᱚᱞᱟ, ᱟᱨ ᱴᱚᱞᱟ ᱠᱷᱚᱱ ᱯᱷᱤᱨ ᱟᱹᱛᱩ, ᱯᱷᱤᱨ ᱟᱹᱛᱩ ᱠᱷᱚᱱ ᱯᱩᱲᱥᱤ ᱠᱷᱚᱱ ᱯᱷᱤᱨ ᱯᱤᱲ ᱪᱮ ᱛᱚᱨᱚᱯ, ᱯᱷᱤᱨ ᱛᱚᱨᱚᱯ ᱠᱷᱚᱱ ᱫᱮᱥ ᱫᱤᱥᱚᱢ᱾ ᱱᱚᱝᱠᱟ ᱡᱩᱫᱤ ᱵᱚᱱ ᱠᱟᱹᱢᱤᱭᱟ, ᱮᱱᱠᱷᱟᱱ ᱦᱤᱡᱩᱜ ᱠᱟᱱ ᱠᱤᱪᱷᱩ ᱫᱤᱱ ᱵᱷᱤᱛᱤᱨ ᱨᱮᱜᱮ ᱱᱚᱣᱟ ᱡᱤᱱᱤᱥ ᱠᱚ ᱠᱚᱢᱯᱞᱤᱴᱚᱜᱼᱟ, ᱟᱨ ᱱᱚᱣᱟ ᱡᱤᱱᱤᱥ ᱠᱚ ᱠᱚᱢᱯᱞᱤᱴ ᱠᱟᱛᱮ ᱟᱵᱚ ᱵᱚᱱ ᱯᱩᱨᱟᱹᱣ ᱫᱟᱲᱮᱭᱟᱜᱼᱟ᱾ ᱟᱫᱚ ᱟᱥᱟᱭᱟᱹᱧ, ᱪᱚᱞᱚ, ᱛᱮᱦᱮᱧᱟᱜ ᱥᱮᱥᱚᱱ ᱟᱹᱰᱤ ᱱᱟᱯᱟᱭ ᱜᱮ ᱪᱟᱞᱟᱣ ᱮᱱᱟ, ᱛᱤᱱ ᱥᱮᱥᱚᱱ, ᱟᱨ ᱛᱮᱦᱮᱧᱟᱜ ᱱᱚᱣᱟ ᱫᱚ ᱢᱩᱪᱟᱹᱫ ᱥᱮᱥᱚᱱ ᱛᱟᱦᱮᱸᱜᱼᱟ᱾ ᱟᱨ ᱡᱟᱦᱟᱸᱭ ᱠᱚ ᱡᱩᱫᱤ ᱵᱟᱵᱚᱱ ᱨᱚᱲ ᱫᱟᱲᱮᱭᱟᱫᱟ, ᱩᱱᱠᱩ ᱴᱷᱮᱱ ᱤᱠᱟᱹ ᱞᱤᱧ ᱠᱷᱚᱡᱚᱜᱼᱟ᱾ ᱟᱨ ᱟᱥᱟᱭᱟᱞᱤᱧ ᱟᱨᱚ ᱱᱮᱠᱥᱴ ᱴᱟᱭᱤᱢ ᱱᱚᱝᱠᱟ ᱜᱮ ᱵᱚᱱ ᱡᱳᱜᱟᱡᱳᱜᱟ᱾ ᱟᱨᱚ ᱦᱤᱡᱩᱜ ᱨᱚᱵᱤᱵᱟᱨ ᱨᱮ ᱱᱚᱣᱟ ᱯᱟᱥᱣᱟᱨᱰ ᱫᱚ ᱵᱟᱝ ᱪᱮᱧᱡᱚᱜᱼᱟ᱾ ᱟᱨ ᱱᱚᱣᱟ ᱯᱟᱥᱣᱟᱨᱰ ᱫᱚ ᱟᱹᱛᱷᱟᱹᱲᱤ ᱦᱚᱲ ᱟᱞᱚ ᱵᱚᱱ ᱮᱢᱟ ᱠᱚᱢᱟ᱾ ᱱᱚᱣᱟ ᱯᱟᱥᱣᱟᱨᱰ ᱫᱚ ᱩᱱᱠᱩ ᱠᱚᱲᱟ ᱜᱤᱫᱽᱨᱟᱹ ᱜᱮ ᱟᱸᱡᱚᱢ ᱫᱟᱵᱮᱱ? ᱩᱱᱠᱩ, ᱦᱮᱸ, ᱦᱮᱞᱳ᱾ ᱥᱩᱠᱩᱢᱟᱨ ᱫᱟ, ᱜᱚᱝᱠᱮ, ᱟᱹᱞᱤᱧ ᱫᱚ ᱦᱤᱡᱩᱜ ᱥᱮᱥᱚᱱ ᱦᱮᱸ, ᱦᱮᱞᱳ᱾ ᱟᱸᱡᱚᱢᱚᱜ ᱠᱟᱱᱟ, ᱢᱮᱱ ᱵᱤᱱ᱾ ᱟᱸᱡᱚᱢ ᱮᱫᱟ ᱵᱮᱱ? ᱦᱮᱸ, ᱟᱸᱡᱚᱢ ᱨᱚᱲ ᱫᱟᱹᱧ᱾ ᱢᱮᱱᱮᱫ ᱛᱟᱦᱮᱱᱟᱞᱤᱧ ᱠᱤ ᱡᱮ ᱯᱟᱥᱣᱟᱨᱰ ᱦᱮᱱᱟᱜᱼᱟ ᱱᱚᱣᱟ ᱢᱤᱴᱤᱝ ᱨᱮᱱᱟᱜ, ᱛᱚ ᱚᱱᱟ ᱫᱚ 12/12 ᱚᱱᱠᱟᱞᱤᱧ ᱧᱮᱞ ᱮᱫᱟ, ᱰᱮᱴ ᱚᱯᱷ ᱵᱟᱨᱛᱷ ᱞᱮᱠᱟ᱾ ᱛᱚ ᱟᱵᱮᱱᱟᱜ ᱱᱚᱣᱟ ᱫᱚ ᱰᱮᱴ ᱚᱯᱷ ᱵᱟᱨᱛᱷ ᱠᱟᱱᱟ᱾ ᱟᱫᱚ ᱱᱚᱣᱟ ᱯᱟᱥᱣᱟᱨᱰ ᱫᱚ ᱦᱟᱹᱴᱤᱧ ᱨᱮᱱᱟᱝ ᱫᱚ ᱵᱟᱝ ᱠᱟᱱᱟ᱾ ᱟᱫᱚ ᱱᱚᱣᱟ ᱯᱟᱥᱣᱟᱨᱰ ᱫᱚ ᱦᱟᱸᱜ ᱡᱚᱨᱩᱨᱤ ᱯᱟᱲᱟᱜ ᱠᱷᱟᱱ ᱮᱱᱠᱷᱟᱱ ᱪᱮᱧᱡᱽ ᱦᱩᱭᱩᱜᱼᱟ᱾ ᱵᱟᱝ, ᱢᱮᱱᱮᱫ ᱛᱟᱦᱮᱱᱟᱞᱤᱧ, ᱡᱩᱫᱤ ᱱᱚᱣᱟ ᱫᱚ ᱟᱵᱮᱱᱟᱜ ᱰᱮᱴ ᱚᱯᱷ ᱵᱟᱨᱛᱷ ᱠᱟᱱᱟ, ᱛᱚ ᱟᱵᱮᱱ ᱫᱚ ᱯᱟᱥᱣᱟᱨᱰ ᱵᱚᱫᱞᱤ ᱵᱮᱱ, ᱱᱚᱣᱟ ᱫᱚ ᱟᱞᱚ ᱵᱮᱱ ᱫᱚᱦᱚ ᱛᱟᱹᱱᱤᱜᱟ᱾ ᱱᱚᱣᱟ ᱜᱮ ᱢᱮᱱ ᱨᱮᱱᱟᱜ ᱛᱟᱦᱮᱸ ᱠᱟᱱ ᱛᱟᱹᱞᱤᱧᱟ᱾ ᱱᱚᱣᱟ ᱫᱚ ᱦᱟᱸᱜ ᱵᱚᱫᱚᱞᱚᱜᱼᱟ, ᱦᱤᱡᱩᱜᱟᱜ ᱢᱤᱴᱤᱝ ᱨᱮᱫᱚ ᱵᱚᱫᱚᱞᱚᱜᱼᱟ᱾ ᱟᱨ ᱟᱥᱟᱭᱟᱞᱤᱧ, ᱡᱟᱦᱟᱸ ᱛᱤᱱᱟᱹᱜ ᱜᱮ ᱦᱚᱲᱟᱜ ᱢᱮᱱᱟᱜ ᱵᱚᱱᱟ ᱦᱳᱣᱟᱴᱥᱮᱯ ᱨᱮ, ᱡᱮᱛᱮ ᱦᱚᱲᱟᱜ ᱱᱤᱡᱮ ᱯᱟᱨᱥᱚᱱᱟᱞ ᱰᱤᱴᱮᱞ ᱦᱟᱞᱠᱟ ᱧᱩᱛᱩᱢ ᱚᱞ ᱠᱟᱛᱮ ᱡᱩᱫᱤ ᱟᱹᱞᱤᱧᱟᱜ ᱡᱟᱦᱟᱸ 90 ᱱᱟᱢᱵᱟᱨ ᱠᱟᱱᱟ, ᱱᱚᱣᱟ ᱨᱮᱵᱚᱱ ᱵᱷᱮᱡᱟ ᱫᱟᱲᱮᱭᱟᱜᱼᱟ, ᱮᱱᱠᱷᱟᱱ ᱚᱱᱟ ᱫᱚ ᱥᱮᱯᱟᱨᱮᱴ ᱦᱚᱲ ᱵᱚᱱ ᱤᱭᱟᱹᱭᱟ, 9031092111, ᱱᱚᱣᱟ ᱱᱚᱢᱵᱚᱨ ᱨᱮ ᱟᱵᱚ ᱡᱮᱛᱮ ᱦᱚᱲ ᱦᱳᱣᱟᱴᱥᱮᱯ ᱱᱚᱣᱟ ᱵᱚᱱ ᱡᱳᱜᱟᱡᱳᱜᱽ ᱫᱟᱲᱮᱭᱟᱜᱼᱟ, ᱵᱚᱱ ᱜᱟᱞᱢᱟᱨᱟᱣ ᱫᱟᱲᱮᱭᱟᱜᱼᱟ᱾ ᱛᱚ ᱪᱚᱞᱚ ᱢᱟ, ᱛᱮᱦᱮᱧᱟᱜ ᱫᱚ ᱱᱤᱝᱠᱟᱹ ᱫᱷᱟᱨᱟ ᱜᱮ ᱢᱤᱴᱤᱝ ᱞᱟᱹᱜᱤᱫ ᱥᱟᱱᱟᱢ ᱠᱚ ᱦᱮᱡ ᱥᱮᱴᱮᱨ ᱟᱠᱟᱱ ᱵᱚᱭᱦᱟ ᱠᱚ, ᱯᱩᱨᱟᱹ ᱵᱷᱟᱨᱚᱛ ᱫᱤᱥᱚᱢ ᱨᱮᱱ ᱢᱚᱬᱮ ᱜᱚᱴᱮᱡ, ᱵᱟᱝ, ᱛᱩᱨᱩᱭ ᱜᱚᱴᱮᱡ ᱥᱴᱮᱴ ᱨᱮᱱ ᱡᱟᱦᱟᱸ ᱛᱤᱱᱟᱹᱜ ᱜᱮᱵᱚᱱ ᱥᱮᱴᱮᱨ ᱞᱮᱱᱟ, ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱨ ᱡᱟᱦᱟᱸ ᱛᱤᱱᱟᱹᱜ ᱜᱮ ᱛᱮᱦᱮᱧ ᱵᱚᱱ ᱪᱮᱫ ᱠᱮᱭᱟ ᱠᱤ ᱟᱹᱛᱩ ᱠᱷᱚᱱ ᱞᱮᱴᱟᱨ ᱪᱟᱞᱟᱜ ᱢᱟ, ᱤᱱᱟᱹ ᱩᱭᱦᱟᱹᱨ ᱠᱤ ᱟᱹᱛᱩ ᱢᱟᱹᱡᱷᱤ ᱵᱟᱵᱟ ᱴᱷᱮᱱ ᱠᱷᱚᱱ ᱫᱩᱲᱩᱵ ᱢᱤᱫ ᱠᱟᱛᱮ ᱚᱱᱟ ᱞᱮᱴᱟᱨ ᱪᱟᱞᱟᱜ ᱢᱟ, ᱚᱴᱳᱢᱮᱴᱤᱠᱞᱤ ᱚᱱᱟ ᱨᱮᱱᱟᱜ ᱠᱟᱹᱡ ᱡᱟᱦᱟᱸ ᱵᱟᱝ ᱡᱟᱦᱟᱸ ᱯᱨᱚᱵᱷᱟᱣ ᱯᱟᱲᱟᱜ ᱜᱮᱭᱟ᱾ ᱵᱷᱟᱨᱚᱛ ᱨᱮᱱᱟᱝ ᱟᱜᱟᱨ ᱯᱟᱸᱪᱴᱤ ᱥᱴᱮᱴ ᱠᱷᱚᱱ ᱟᱹᱛᱩ ᱠᱷᱚᱱ ᱡᱩᱫᱤ ᱞᱮᱴᱟᱨ ᱪᱟᱞᱟᱜᱼᱟ, ᱮᱱᱠᱷᱟᱱ ᱰᱮᱯᱷᱤᱱᱮᱴᱞᱤ ᱚᱱᱟ ᱨᱮᱱᱟᱝ ᱯᱨᱚᱵᱷᱟᱣ ᱯᱟᱲᱟᱜᱼᱟ᱾ ᱪᱟᱦᱮ ᱥᱴᱮᱴ ᱜᱚᱨᱢᱮᱱᱴ ᱨᱮ ᱪᱮ ᱥᱮᱱᱴᱨᱟᱞ ᱪᱟᱞᱟᱜᱼᱟ, ᱭᱟ ᱥᱮᱱᱴᱨᱟᱞ ᱜᱚᱨᱢᱮᱱᱴ ᱨᱮ, ᱵᱤᱭᱩᱨᱳᱠᱨᱮᱥᱤ ᱨᱮ, ᱡᱟᱦᱟᱸ ᱨᱮᱜᱮ ᱞᱮᱴᱟᱨ ᱪᱟᱞᱟᱜ ᱢᱟ, ᱰᱤᱢᱟᱱᱰ ᱫᱚᱦᱚᱭ ᱢᱟ, ᱟᱹᱛᱩ ᱠᱷᱚᱱ ᱰᱤᱢᱟᱱᱰ ᱫᱚᱦᱚᱭ ᱢᱟ ᱠᱤ ᱟᱞᱮ ᱱᱚᱣᱟ ᱡᱤᱱᱤᱥ ᱞᱮ ᱫᱚᱦᱚᱭᱟ᱾ ᱟᱨ ᱠᱳᱥᱤᱥ ᱯᱮ ᱥᱟᱨᱱᱟ ᱡᱩᱫᱤ ᱵᱚᱱ ᱫᱚᱦᱚᱭᱟ, ᱮᱱᱠᱷᱟᱱ ᱟᱨᱦᱚᱸ ᱥᱩᱵᱤᱫᱷᱟᱜᱼᱟ᱾ ᱮᱱᱠᱷᱟᱱ ᱱᱚᱣᱟ ᱡᱤᱱᱤᱥ ᱫᱚᱦᱚ ᱨᱮᱱᱟᱜ ᱵᱚᱱ ᱪᱮᱥᱴᱟᱭ ᱢᱟ᱾ ᱟᱨ ᱟᱥᱟᱭᱟᱞᱤᱧ, ᱢᱩᱪᱟᱹᱫ ᱵᱮᱲᱟ ᱨᱮ 1 ᱢᱤᱱᱤᱴ ᱥᱟᱨᱮᱡ ᱟᱠᱟᱱᱟ, ᱢᱚᱱᱮ ᱟᱞᱚᱵᱚᱱ ᱠᱷᱟᱴᱚᱭ ᱢᱟ᱾ ᱟᱨ ᱱᱚᱝᱠᱟ ᱜᱮ ᱡᱳᱜᱟᱡᱳᱜᱽ, ᱟᱨ ᱡᱟᱦᱟᱸᱭ ᱠᱚ ᱯᱟᱨᱥᱚᱱᱟᱞᱤ ᱡᱩᱫᱤ ᱟᱹᱞᱤᱧ ᱥᱟᱶ ᱜᱟᱞᱢᱟᱨᱟᱣ ᱥᱟᱱᱟ ᱵᱚᱱᱟ, ᱮᱱᱠᱷᱟᱱ ᱯᱨᱚᱛᱮᱠ ᱫᱤᱱ ᱦᱮᱞᱳ᱾ ᱟᱫᱚ ᱢᱩᱪᱟᱹᱫ ᱵᱮᱲᱟ ᱨᱮ ᱡᱚᱦᱟᱨ᱾ ᱟᱨ ᱡᱟᱦᱟᱸᱭ ᱠᱚ ᱡᱩᱫᱤ ᱯᱟᱨᱥᱚᱱᱟᱞᱤ ᱜᱟᱞᱢᱟᱨᱟᱜ ᱥᱟᱱᱟ ᱵᱚᱱᱟ, ᱮᱱᱠᱷᱟᱱ ᱟᱹᱞᱤᱧᱟᱜ ᱣᱟᱴᱥᱮᱯ ᱢᱮᱱᱟᱜᱼᱟ, ᱣᱟᱴᱥᱮᱯ ᱨᱮ ᱣᱟᱴᱥᱮᱯ ᱢᱟ, ᱟᱨ ᱥᱤᱰᱩᱞ ᱴᱟᱭᱤᱢ ᱨᱮᱵᱚᱱ ᱜᱟᱞᱢᱟᱨᱟᱜᱼᱟ᱾ ᱟᱨ ᱱᱤᱭᱟᱹ ᱠᱚ ᱢᱮᱱ ᱠᱟᱛᱮ ᱜᱮ ᱥᱟᱱᱟᱢ ᱠᱚᱴᱷᱮᱱ ᱛᱮᱦᱮᱧ ᱫᱚ ᱤᱠᱟᱹ ᱞᱤᱧ ᱠᱷᱚᱡᱚᱜ ᱠᱟᱱᱟ, ᱢᱮᱱ ᱵᱮᱥ ᱢᱮᱱ ᱵᱟᱹᱲᱤᱡ᱾ ᱟᱨ ᱢᱟ ᱱᱟᱯᱟᱭ ᱛᱟᱦᱮᱱ ᱢᱟ, ᱵᱮᱥ ᱛᱮ ᱛᱟᱦᱮᱱ ᱢᱟ, ᱵᱩᱜᱤ ᱛᱮ ᱛᱟᱦᱮᱱ ᱢᱟ᱾ ᱟᱨ ᱴᱷᱟᱹᱠᱩᱨ ᱜᱚᱢᱠᱮ ᱛᱟᱹᱠᱤᱱ ᱪᱮᱫ ᱪᱚ ᱢᱮᱱ ᱥᱟᱱᱟᱭᱮᱫ ᱠᱤᱱᱟ ᱛᱟᱦᱮᱸᱫ, ᱟᱫᱚ ᱟᱥᱟᱭᱟᱞᱤᱧ ᱴᱷᱟᱹᱠᱩᱨ ᱜᱚᱢᱠᱮ ᱢᱩᱪᱟᱹᱫ ᱵᱮᱲᱟ ᱨᱮ ᱟᱹᱵᱤᱱ ᱦᱚᱸ ᱢᱤᱫ ᱵᱟᱨ ᱠᱟᱛᱷᱟ ᱵᱤᱱ ᱨᱚᱲ᱾ ᱦᱮᱞᱳ, ᱦᱚᱸ, ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱡᱚᱦᱟᱨ, ᱡᱚᱦᱟᱨ ᱜᱮ᱾ ᱦᱮᱞᱳ᱾ ᱦᱮᱸ, ᱢᱮᱱ ᱵᱤᱱ᱾ ᱦᱚᱸ, ᱟᱹᱞᱤᱧ ᱴᱷᱟᱹᱠᱩᱨ ᱦᱟᱸᱥᱫᱟᱜ ᱞᱤᱧ ᱢᱮᱱᱮᱫᱼᱟ᱾ ᱦᱮᱞᱳ᱾ ᱦᱮᱸ, ᱢᱮᱱ ᱵᱤᱱ, ᱟᱸᱡᱚᱢᱮᱫᱼᱟ ᱞᱤᱧ᱾ ᱦᱮᱞᱳ᱾ ᱦᱚᱸ, ᱟᱹᱞᱤᱧᱟᱜ ᱟᱥᱟ ᱪᱮ ᱟᱨᱦᱚᱸ ᱱᱚᱣᱟ ᱡᱚ ᱱᱤᱛᱚᱜ ᱦᱮᱸ, ᱴᱷᱟᱹᱠᱩᱨ, ᱢᱮᱱ ᱢᱮ, ᱴᱷᱟᱹᱠᱩᱨ, ᱟᱸᱡᱚᱢᱚᱜ ᱠᱟᱱᱟ᱾ ᱟᱫᱚ ᱡᱳᱜᱟᱡᱳᱜᱽ ᱢᱟ ᱟᱹᱞᱤᱧᱟᱜ ᱣᱟᱴᱥᱮᱯ ᱱᱟᱢᱵᱟᱨ ᱨᱮ, ᱴᱟᱭᱤᱢ ᱮᱠᱫᱚᱢ ᱪᱟᱵᱟᱜ ᱞᱟᱹᱜᱤᱫ᱾ ᱟᱥᱟᱭᱟᱞᱤᱧ ᱡᱟᱦᱟᱸ ᱜᱮ ᱛᱮᱦᱮᱧᱟᱜ 2 ᱜᱷᱚᱱᱴᱟ ᱨᱮᱱᱟᱜ ᱡᱟᱦᱟᱸ ᱥᱮᱥᱚᱱ ᱛᱟᱦᱮᱸᱜᱼᱟ, 10 ᱵᱟᱡᱮ ᱠᱷᱚᱱ 12 ᱵᱟᱡᱮ ᱦᱟᱹᱵᱤᱡ, ᱚᱱᱟ ᱥᱮᱥᱚᱱ ᱠᱚᱢᱯᱞᱤᱴᱚᱜ ᱠᱟᱱᱟ᱾ ᱟᱨ ᱡᱳᱜᱟᱡᱳᱜᱽ ᱨᱮ ᱛᱟᱦᱮᱱ ᱢᱟ᱾ ᱟᱨ ᱣᱟᱴᱥᱮᱯ ᱨᱮ, ᱟᱹᱞᱤᱧᱟᱜ ᱣᱟᱴᱥᱮᱯ ᱨᱮ ᱦᱟᱛᱟᱣ ᱠᱟᱛᱮ ᱱᱤᱡᱮᱨ ᱱᱤᱡᱮᱨ ᱛᱮ ᱯᱟᱥᱣᱟᱨᱰ ᱛᱟᱵᱚ ᱦᱟᱛᱟᱣ ᱢᱟ, ᱟᱨ ᱛᱟᱠᱤ ᱡᱚᱛᱚ ᱦᱚᱲᱟᱜ ᱱᱚᱢᱵᱚᱨ ᱱᱟᱜ ᱵᱟᱹᱞᱤᱧ ᱥᱮᱵᱷ ᱟᱠᱟᱫᱼᱟ᱾ ᱜᱚᱝᱠᱮ᱾ ᱦᱮᱸ, ᱢᱟ ᱢᱮᱱ ᱵᱤᱱ᱾ ᱜᱚᱝᱠᱮ, ᱟᱵᱮᱱᱟᱜ ᱱᱚᱢᱵᱚᱨ ᱵᱟᱝ ᱞᱟᱜᱟᱜ ᱠᱟᱱᱟ ᱯᱷᱳᱱ ᱠᱚᱫᱚ, ᱡᱮ 12 ᱱᱚᱢᱵᱚᱨ᱾